ᱦᱟᱭ, ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱡᱚᱦᱟᱨ ᱜᱮ ᱡᱚᱛᱚ ᱥᱟᱱᱟᱢ ᱠᱚᱜᱮ, ᱡᱟᱦᱟᱸᱭ ᱠᱚ ᱞᱟᱭᱤᱵᱷ ᱨᱮ ᱱᱤᱛᱚᱜ ᱢᱮᱱᱟᱜ ᱯᱮᱭᱟ, ᱟᱨ ᱩᱥᱟᱹᱨᱟ ᱜᱮ ᱦᱤᱡᱩᱜ ᱛᱟᱵᱚᱱ ᱯᱮ᱾ ᱢᱩᱨᱢᱩ 02, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ, ᱢᱩᱨᱢᱩ 02? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱢᱩᱨᱢᱩ 02, ᱵᱟᱢ ᱞᱟᱹᱭ ᱞᱮᱜᱼᱟ ᱪᱮᱫ ᱞᱮᱠᱟ ᱢᱮᱱᱟᱜ ᱢᱮᱭᱟ? ভাত খাই। ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱚᱡᱚᱭ ᱠᱩᱢᱟᱨ, ᱦᱮᱞᱳ, ᱚᱡᱚᱭ ᱠᱩᱢᱟᱨ, ᱚᱠᱟ ᱠᱷᱚᱱᱮᱢ ᱞᱟᱹᱭᱮᱜᱼᱟ? ᱚᱡᱚᱭ ᱠᱩᱢᱟᱨ᱾ ᱟᱪᱪᱷᱟ, ᱵᱤᱦᱟᱨ ᱠᱷᱚᱱᱮᱢ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱪᱮᱫ ᱮᱢ ᱪᱤᱠᱟᱹᱭ ᱜᱮᱭᱟ? ᱪᱮᱫᱟᱜ, ᱠᱳᱱᱳ ᱯᱨᱚᱵᱞᱮᱢ ᱦᱩᱭᱩᱜ ᱠᱟᱱ ᱛᱟᱢᱟ? ᱦᱮᱸ᱾ ᱴᱤᱵᱷᱤ ᱜᱟᱱᱟ ᱵᱚᱱᱫᱚ ᱠᱚᱨᱚ᱾ ᱡᱟᱦᱟᱸ ᱪᱮᱱᱮᱞ ᱠᱚ ᱵᱟᱝ ᱦᱤᱡᱩᱜ ᱠᱟᱱᱟ, ᱡᱷᱚᱛᱚ ᱪᱮᱱᱮᱞ ᱦᱤᱡᱩᱜᱼᱟ ᱱᱟᱜ᱾ ᱵᱩᱡᱷᱟᱹᱣ ᱠᱮᱜᱼᱟᱢ? ᱵᱚᱞᱪᱤ ᱡᱮ ᱴᱤᱵᱷᱤ ᱜᱟᱱᱟ ᱵᱚᱞᱮ ᱡᱮ ᱪᱚᱞᱵᱮ ᱱᱟ᱾ @Adivasi, ᱟᱨ ᱤᱧ ᱫᱚ ᱥᱤᱝᱜᱮᱞ ᱜᱤᱭᱟᱹᱧ, ᱦᱮᱸ ᱥᱮ᱾ ᱟᱢ ᱫᱚ ᱚᱠᱟ ᱠᱷᱚᱱᱮᱢ ᱞᱟᱹᱭᱮᱜᱼᱟ? ᱟᱢ ᱫᱚ ᱚᱠᱟ ᱠᱷᱚᱱᱮᱢ ᱞᱟᱹᱭᱮᱜᱼᱟ? ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ, ᱚᱡᱚᱭ ᱠᱩᱢᱟᱨ᱾ ᱨᱩᱯᱪᱟᱸᱫᱽ ᱥᱚᱨᱮᱱ, ᱡᱚᱦᱟᱨ ᱜᱮ᱾ ᱟᱨ ᱧᱩᱛᱩᱢ ᱫᱚ ᱱᱤᱛ ᱦᱚᱸ ᱵᱟᱹᱧ ᱞᱟᱹᱭ ᱟᱠᱟᱫ ᱛᱤᱧᱟᱹ, ᱢᱟᱱᱮ ᱤᱧᱟᱹᱜ ᱧᱩᱛᱩᱢ ᱪᱮᱫ ᱠᱟᱱᱟ ᱢᱮᱱᱛᱮ᱾ ᱥᱚᱢᱚᱭ ᱦᱮᱡ ᱞᱮᱱᱠᱷᱟᱱ ᱟᱯᱮ ᱠᱚ ᱥᱟᱞᱟᱜ ᱱᱤᱭᱟᱹ ᱠᱚ ᱡᱤᱱᱤᱥ ᱤᱧ ᱥᱮᱭᱟᱨᱟ ᱱᱟᱜ, ᱚᱱᱟ ᱚᱠᱛᱚ ᱟᱨ ᱥᱚᱢᱚᱭ ᱜᱮ ᱠᱟᱹᱴᱤᱡ ᱤᱧ ᱥᱮᱴᱮᱨ ᱦᱚᱪᱚᱣᱟᱜ ᱠᱟᱱᱟ᱾ ᱥᱚᱢᱟᱭ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ, ᱥᱚᱢᱟᱭ ᱪᱟᱢᱩᱱᱰᱟ? ᱦᱳᱭ᱾ ᱟᱨ ᱨᱩᱯᱪᱟᱸᱫᱽ ᱥᱚᱨᱮᱱ, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱟᱪᱪᱷᱟ, @Adivasi, ᱪᱟᱞᱟᱜ ᱦᱩᱭᱩᱜᱼᱟ ᱱᱟᱜ, ᱥᱚᱢᱚᱭ ᱚᱱᱠᱟ ᱵᱟᱝ ᱧᱟᱢ ᱟᱠᱟᱱᱟ᱾ ᱵᱟᱹᱵᱩ ᱡᱟᱜᱚᱱ ᱚᱯᱷᱤᱥᱤᱭᱟᱞ, ᱥᱟᱹᱜᱩᱱ ᱫᱟᱨᱟᱢ ᱤᱧᱟᱹᱜ LB ᱨᱮ᱾ ᱵᱟᱹᱧ ᱵᱩᱡᱷᱟᱹᱣ ᱞᱮᱜᱼᱟ, ᱪᱮᱫ ᱮᱢ ᱞᱟᱹᱭ ᱠᱮᱜᱼᱟ, ᱵᱟᱹᱵᱩ ᱡᱟᱜᱚᱱ? ᱤᱧ ᱫᱚ ᱱᱟᱯᱟᱭ ᱜᱤᱭᱟᱹᱧ, ᱚᱡᱚᱭ ᱠᱩᱢᱟᱨ, ᱟᱢ ᱪᱮᱫ ᱞᱮᱠᱟ ᱢᱮᱱᱟᱜ ᱢᱮᱭᱟ? ᱟᱪᱪᱷᱟ, ᱵᱳᱠᱟᱨᱳ ᱠᱷᱚᱱ ᱵᱤᱱ ᱞᱟᱹᱭᱮᱜᱼᱟ, ᱪᱮᱫ ᱠᱚᱵᱤᱱ ᱪᱤᱠᱟᱹᱭ ᱜᱮᱭᱟ, ᱨᱩᱯᱪᱟᱸᱫᱽ ᱥᱚᱨᱮᱱ? ᱥᱟᱹᱜᱩᱱ ᱵᱮᱥᱨᱟ, ᱥᱟᱹᱜᱩᱱ ᱫᱟᱨᱟᱢ ᱟᱹᱞᱤᱧᱟᱜ LB ᱨᱮ᱾ ᱥᱚᱢᱟᱭ, ᱞᱟᱹᱭᱮᱜᱼᱟ ᱞᱤᱧ ᱛᱚ, ᱟᱹᱞᱤᱧ ᱢᱟᱞᱤᱧ ᱨᱚᱯᱚᱲ ᱠᱟᱱ ᱜᱮᱭᱟ, ᱵᱟᱴ ᱟᱹᱵᱤᱱ ᱜᱮ ᱪᱮᱫ ᱦᱚᱸ ᱵᱟᱹᱵᱤᱱ ᱞᱟᱹᱭᱮᱜᱼᱟ᱾ ᱠᱩᱞᱤ ᱠᱮᱫ ᱵᱤᱱᱟᱞᱤᱧ ᱡᱮ ᱪᱮᱫ ᱞᱮᱠᱟ ᱢᱮᱱᱟᱜ ᱵᱤᱱᱟ ᱥᱚᱢᱟᱭ? ᱟᱪᱪᱷᱟ, ᱟᱥᱤᱥ ᱥᱚᱨᱮᱱ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱚᱵᱚᱥᱥᱳᱭ, @adibasi, ᱚᱵᱚᱥᱥᱳᱭ, ᱥᱚᱢᱚᱭ ᱠᱚ ᱦᱮᱡ ᱞᱮᱱᱠᱷᱟᱱ, ᱟᱨ ᱟᱯᱮ ᱠᱚᱦᱚᱸ ᱵᱟᱯᱮ ᱦᱮᱡ ᱞᱮᱱᱠᱷᱟᱱ ᱫᱚ ᱱᱟᱜ ᱪᱮᱫ ᱞᱮᱠᱟᱛᱮ ᱱᱟᱜ ᱤᱧ ᱚᱱᱟ ᱫᱚᱧ ᱴᱷᱤᱠ ᱟᱯᱮᱭᱟ᱾ ᱥᱟᱢᱤᱨ ᱠᱩᱢᱟᱨ ᱢᱩᱨᱢᱩ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ ᱥᱟᱢᱤᱨ? ᱠᱟᱹᱢᱤ ᱠᱚᱫᱚ ᱵᱟᱹᱵᱤᱱ ᱠᱟᱹᱢᱤ ᱜᱮᱭᱟ ᱨᱩᱯᱪᱟᱸᱫᱽ? ᱵᱟᱝᱜᱮ ᱥᱤᱵᱞᱟᱞ, ᱱᱚᱛᱮ ᱫᱚ ᱫᱟᱜ ᱵᱟᱭ ᱫᱟᱜᱮᱜᱼᱟᱭ, ᱟᱞᱮ ᱥᱮᱱ ᱫᱚ ᱜᱚᱨᱚᱢ ᱜᱮ ᱵᱩᱡᱷᱟᱹᱜ ᱠᱟᱱᱟ, ᱫᱟᱜ ᱦᱚᱸ ᱵᱟᱝᱜᱮ, ᱫᱟᱜ ᱦᱚᱸ ᱵᱟᱝᱟ᱾ ᱟᱥᱤᱥ, ᱟᱪᱪᱷᱟ, ᱡᱷᱟᱲᱠᱷᱚᱸᱰ ᱠᱷᱚᱱ, ᱟᱹᱰᱤ ᱱᱟᱯᱟᱭ᱾ ᱟᱥᱤᱥ, ᱪᱮᱫ ᱮᱢ ᱪᱤᱠᱟᱹᱭ ᱜᱮᱭᱟ? ᱥᱟᱹᱜᱩᱱ ᱵᱮᱥᱨᱟ, ᱪᱮᱫ ᱦᱚᱸ ᱜᱮ ᱵᱟᱝ ᱜᱮ, ᱟᱯᱮ ᱠᱚ ᱥᱟᱞᱟᱜ ᱞᱟᱭᱤᱵᱷ ᱨᱤᱧ ᱨᱚᱯᱚᱲ ᱠᱟᱱᱟ᱾ ᱟᱨ ᱞᱟᱭᱤᱵᱷ ᱨᱮ ᱠᱤᱪᱷᱩ ᱠᱤᱪᱷᱩ ᱠᱟᱛᱷᱟ ᱢᱮᱱᱟᱜ ᱟᱹᱱᱤᱡ, ᱡᱮᱴᱟ ᱟᱯᱮ ᱠᱚ ᱥᱟᱞᱟᱜ ᱢᱟᱱᱮ ᱰᱤᱥᱠᱟᱥ ᱥᱟᱱᱟᱧᱟ, ᱡᱮ ᱠᱩᱠᱞᱤ ᱦᱚᱸ ᱫᱚᱦᱚ ᱥᱟᱱᱟᱧᱟ, ᱡᱮᱴᱟ ᱤᱧ ᱵᱟᱹᱧ ᱵᱟᱰᱟᱭᱟ, ᱥᱮᱴᱟ ᱟᱯᱮ ᱴᱷᱮᱱ ᱠᱷᱚᱱ ᱵᱟᱲᱟᱭ ᱨᱮᱱᱟᱜ ᱪᱮᱥᱴᱟᱭ ᱤᱧ ᱟᱨᱠᱤ᱾ ᱟᱞᱮ ᱫᱚ ᱪᱮᱫ ᱦᱚᱸ ᱜᱮ ᱵᱟᱝ ᱜᱮ, ᱵᱮᱠᱟᱨ ᱜᱮᱭᱟᱞᱮ᱾ ᱪᱮᱫ ᱦᱚᱸ ᱵᱟᱝ ᱜᱮ, ᱱᱤᱛᱚᱜ ᱡᱷᱚᱛᱚ ᱦᱚᱲ ᱚᱲᱟᱜ ᱨᱮ, ᱢᱟᱱᱮ, ᱵᱟᱨᱦᱮ ᱥᱮᱫ ᱨᱮᱠᱚ ᱫᱩᱲᱩᱵ ᱟᱠᱟᱱᱟ᱾ ᱛᱮᱦᱮᱧ ᱫᱚ ᱫᱚᱢᱮ ᱜᱮ ᱠᱟᱹᱴᱤᱡ, ᱪᱮᱫ ᱤᱧ ᱞᱟᱹᱭᱟ, ᱟᱞᱮ ᱱᱚᱛᱮᱱᱟᱜ ᱚᱭᱮᱫᱟᱨ ᱫᱚ ᱠᱷᱩᱵ ᱜᱮ ᱠᱷᱟᱨᱟᱯ ᱜᱮᱭᱟ, ᱫᱟᱜ ᱦᱚᱸ ᱵᱟᱹᱪᱩᱜ ᱟᱠᱟᱜᱼᱟ᱾ ᱥᱚᱢᱟᱭ ᱡᱟᱢᱩᱱᱰᱟ, ᱤᱧ ᱫᱚ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱫᱚ ᱪᱮᱫ ᱠᱚᱵᱤᱱ ᱪᱤᱠᱟᱹᱭᱮᱫᱼᱟ ᱥᱚᱢᱟᱭ? ᱨᱤᱭᱟ ᱢᱩᱨᱢᱩ, ᱨᱤᱭᱟ ᱢᱩᱨᱢᱩ ᱥᱚᱨᱴ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱟᱢ ᱚᱠᱟ ᱠᱷᱚᱱᱮᱢ ᱞᱟᱹᱭᱮᱫᱼᱟ? ᱨᱟᱡᱮᱥ ᱥᱚᱨᱮᱱ, ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱨᱩᱯᱪᱟᱸᱫᱽ ᱥᱚᱨᱮᱱ, ᱠᱟᱹᱢᱤ ᱵᱟᱰᱟᱭ ᱜᱮ ᱵᱚᱞᱛᱮ, ᱢᱟᱱᱮ ᱪᱮᱫ ᱠᱚᱵᱤᱱ ᱠᱟᱹᱢᱤ ᱜᱮᱭᱟ? ᱟᱢᱤᱱ ᱦᱮᱢᱵᱨᱚᱢ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱫᱼᱟ? ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱯᱮ᱾ ᱥᱟᱢᱤᱨ ᱠᱩᱢᱟᱨ, ᱟᱪᱪᱷᱟ, ᱥᱟᱢᱤᱨ ᱠᱩᱢᱟᱨ, ᱪᱮᱫ ᱠᱚᱢ ᱪᱤᱠᱟᱹᱭ ᱜᱮᱭᱟ? ᱥᱩᱱᱟᱨᱟᱢ ᱥᱤᱝ, ᱡᱚᱦᱟᱨ ᱜᱮ᱾ ᱦᱳᱭ᱾ ᱡᱚᱦᱟᱨ ᱜᱮ᱾ ᱟᱪᱪᱷᱟ, ᱰᱤᱭᱩᱴᱤ ᱨᱮ ᱢᱮᱱᱟᱜ ᱵᱤᱱᱟ? ᱟᱫᱚ ᱛᱮᱦᱮᱧᱟᱜ ᱰᱤᱭᱩᱴᱤ ᱫᱚ ᱛᱤᱱᱟᱹᱜ ᱠᱷᱚᱱ ᱛᱟᱵᱤᱱ? ᱨᱩᱯᱪᱟᱸᱫᱽ ᱥᱚᱨᱮᱱ, ᱚᱲᱟᱜ ᱨᱮᱫᱚ ᱴᱳᱴᱟᱞ ᱯᱷᱮᱢᱮᱞᱤ ᱜᱮ ᱢᱮᱱᱟᱜ ᱞᱮᱭᱟ, ᱡᱚᱭᱮᱱᱴ ᱯᱷᱮᱢᱮᱞᱤ ᱠᱟᱱᱟᱞᱮ᱾ ᱟᱭᱳ ᱵᱟᱵᱟ ᱛᱤᱠᱤᱱ ᱢᱮᱱᱟᱭᱟ, ᱤᱧ ᱢᱮᱱᱟᱹᱧᱟ, ᱜᱚᱲᱚᱢ ᱵᱩᱰᱷᱤ, ᱜᱚᱲᱚᱢ ᱵᱩᱰᱷᱤ, ᱦᱟᱛᱚᱢ ᱵᱩᱰᱷᱤ, ᱟᱨ ᱵᱟᱨᱭᱟ ᱵᱚᱭᱦᱟ ᱢᱮᱱᱟᱜ ᱠᱤᱱᱟ, ᱵᱟᱹᱦᱩ ᱛᱤᱠᱤᱱ ᱢᱮᱱᱟᱜ ᱠᱤᱱᱟ, ᱡᱷᱚᱛᱚ ᱠᱚᱜᱮ᱾ ᱨᱟᱡᱮᱥ ᱥᱚᱨᱮᱱ, ᱟᱪᱪᱷᱟ, ᱢᱚᱡᱽ ᱜᱮ, ᱢᱚᱡᱽ ᱜᱮ ᱛᱟᱦᱮᱱ ᱛᱟᱵᱚ ᱯᱮ᱾ ᱟᱨ ᱥᱟᱹᱜᱩᱱ ᱵᱮᱥᱨᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱚᱠᱟ ᱠᱷᱚᱱᱮᱢ ᱞᱟᱹᱭᱮᱜᱼᱟ? ᱳᱭᱮᱥᱴ ᱵᱮᱝᱜᱚᱞ᱾ ᱟᱪᱪᱷᱟ, ᱳᱭᱮᱥᱴ ᱵᱮᱝᱜᱚᱞ ᱦᱩᱜᱽᱞᱤ ᱠᱷᱚᱱᱮᱢ ᱞᱟᱹᱭᱮᱜᱼᱟ᱾ ᱦᱩᱜᱽᱞᱤ ᱰᱤᱥᱴᱨᱤᱠᱴ ᱵᱟ? ᱟᱹᱰᱤ ᱱᱟᱯᱟᱭ ᱠᱟᱛᱷᱟ ᱠᱟᱱᱟ᱾ ᱟᱯᱮ ᱚᱱᱛᱮ ᱢᱟ ᱡᱟᱹᱥᱛᱤ ᱯᱚᱨᱚᱵᱽ, ᱢᱟᱱᱮ ᱡᱟᱹᱥᱛᱤ ᱯᱷᱟᱝᱥᱚᱱ ᱠᱚ, ᱯᱨᱳᱜᱨᱟᱢ ᱠᱚ ᱦᱩᱭᱩᱜ ᱜᱮᱭᱟ ᱵᱟ ᱥᱮ? ᱨᱤᱭᱟ ᱢᱩᱨᱢᱩ ᱥᱚᱨᱴ᱾ ᱴᱟᱴᱟ IPL, ᱡᱚᱦᱟᱨ ᱜᱮ ᱴᱟᱴᱟ IPL, ᱚᱠᱟ ᱠᱷᱚᱱᱮᱢ ᱞᱟᱹᱭᱮᱜᱼᱟ? ᱨᱮᱝᱜᱳ ᱵᱟᱨᱱᱟ, ᱡᱚᱦᱟᱨ ᱜᱮ᱾ ᱢᱚᱫᱚᱱ ᱢᱟᱱᱰᱤ, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱵᱟᱝ ᱜᱮ, ᱠᱷᱟᱱᱟ ᱡᱚᱢ ᱠᱚᱫᱚ ᱵᱟᱝ ᱦᱩᱭ ᱠᱟᱱᱟ ᱥᱚᱢᱟᱭ᱾ ᱟᱹᱵᱤᱱ ᱵᱤᱱ ᱡᱚᱢ ᱠᱮᱜᱼᱟ ᱥᱮ ᱪᱮᱫ? ᱟᱪᱪᱷᱟ, ᱪᱮᱫ ᱦᱚᱸ ᱵᱟᱝ ᱜᱮ᱾ ᱟᱨ ᱯᱟᱲᱦᱟᱣ ᱠᱚᱫᱚ ᱥᱟᱢᱤᱨ, ST, 3 ST᱾ ᱟᱪᱪᱷᱟ, ᱱᱟᱢᱟᱞ ᱫᱤᱥᱚᱢ ᱨᱮ᱾ ᱚᱵᱚᱥᱥᱳᱭ, ᱱᱟᱢᱟᱞ ᱫᱤᱥᱚᱢ ᱫᱚ ᱢᱤᱢᱤᱫᱴᱮᱱ ᱡᱟᱭᱜᱟ ᱨᱮᱫᱚ ᱚᱱᱠᱟ ᱜᱮ, ᱟᱞᱮ ᱱᱚᱛᱮ ᱦᱚᱸ ᱚᱱᱠᱟ ᱦᱩᱭᱩᱜ ᱜᱮᱭᱟ᱾ ᱡᱤᱵᱚᱱ ᱠᱩᱢᱟᱨ, ᱡᱚᱦᱟᱨ ᱜᱮ᱾ ᱫᱟᱠᱟ ᱠᱚᱫᱚ ᱵᱟᱞᱮ ᱡᱚᱢ ᱟᱠᱟᱫ ᱱᱤᱛ ᱦᱚᱸ᱾ ᱥᱟᱹᱜᱩᱱ ᱵᱮᱥᱨᱟ, ᱦᱳᱭ᱾ ᱢᱟᱢᱟᱱᱤ, ᱢᱟᱢᱟᱱᱤ ᱨᱟᱦᱟ, ᱵᱟᱹᱧ ᱵᱟᱲᱟᱭ ᱛᱟᱢᱟ ᱪᱮᱫ ᱛᱟᱢ ᱧᱩᱛᱩᱢ, ᱵᱟᱴ ᱵᱟᱲᱟᱭ ᱨᱮᱱᱟᱜ ᱤᱧ ᱪᱮᱥᱴᱟᱭᱟ ᱟᱢᱟᱜ ᱯᱩᱨᱟᱹ ᱧᱩᱛᱩᱢ ᱪᱮᱫ ᱠᱟᱱ ᱛᱟᱢᱟ ᱟᱨ ᱚᱠᱟ ᱠᱷᱚᱱᱮᱢ ᱞᱟᱹᱭᱮᱜᱼᱟ? ᱦᱮᱢᱟᱞ, ᱟᱞᱮ ᱫᱤᱥᱚᱢ ᱫᱚ ᱩᱲᱤᱥᱥᱟ, ᱟᱞᱮ ᱫᱤᱥᱚᱢ ᱫᱚ ᱦᱩᱭᱩᱜ ᱠᱟᱱᱟ ᱩᱲᱤᱥᱥᱟ ᱠᱟᱱᱟ, ᱦᱮᱸ ᱥᱮ? ᱩᱲᱤᱥᱥᱟ᱾ ᱟᱨ ᱡᱟᱦᱟᱸ ᱨᱮ ᱢᱮᱱᱟᱜ ᱞᱮᱭᱟ ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ᱾ ᱤᱧ ᱫᱚ ᱳᱭᱮᱥᱴ ᱵᱮᱝᱜᱚᱞ ᱨᱤᱱ ᱠᱟᱹᱱᱟᱹᱧ᱾ ᱦᱳᱭ᱾ ᱟᱪᱪᱷᱟ, ᱩᱲᱤᱥᱥᱟ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱩᱲᱤᱥᱥᱟ ᱢᱟ ᱟᱹᱞᱤᱧᱟᱜ ᱫᱤᱥᱚᱢ ᱚᱲᱟᱜ ᱠᱟᱱ ᱛᱟᱹᱞᱤᱧᱟ᱾ ᱟᱨ ᱡᱚᱦᱟᱨ ᱜᱮ ᱡᱤ ᱦᱟᱸᱥᱫᱟ᱾ ᱴᱟᱴᱟ, ᱢᱟᱱᱮ ᱡᱟᱢᱥᱮᱫᱽᱯᱩᱨ ᱴᱟᱴᱟ, ᱚᱸᱰᱮ ᱵᱤᱱ ᱛᱟᱦᱮᱱ ᱜᱮᱭᱟ, ᱴᱟᱴᱟ IPL? Sunil, ᱡᱚᱦᱟᱨ ᱜᱮ᱾ ᱥᱟᱱᱛᱟᱱ ᱥᱚᱨᱮᱱ, ᱡᱚᱦᱟᱨ ᱜᱮ᱾ ᱥᱚᱢᱚᱭ ᱟᱹᱞᱤᱧ ᱫᱚ ᱪᱮᱫ ᱦᱚᱸ ᱵᱟᱝ ᱜᱮ, ᱟᱹᱞᱤᱧ ᱫᱚ ᱱᱤᱛᱚᱜ ᱪᱮᱫ ᱦᱚᱸ ᱵᱟᱝᱟ, ᱵᱮᱠᱟᱨ ᱜᱮᱭᱟᱞᱤᱧ᱾ ᱟᱨ ᱡᱚᱵ ᱨᱮᱱᱟᱜ ᱠᱟᱹᱴᱤᱡ ᱯᱨᱤᱯᱟᱨᱮᱥᱚᱱ ᱦᱩᱭᱩᱜ ᱠᱟᱱᱟ, ᱚᱱᱟᱜᱮ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱯᱮ ᱴᱷᱮᱱ ᱠᱷᱚᱱ ᱵᱟᱲᱟᱭ ᱨᱮᱱᱟᱜ ᱤᱧ ᱪᱮᱥᱴᱟᱭᱟ ᱡᱮ ᱚᱠᱚᱭ ᱠᱚ ᱚᱠᱟ ᱡᱚᱵ ᱞᱟᱹᱜᱤᱫ ᱯᱮ ᱯᱨᱤᱯᱟᱨᱮᱥᱚᱱᱚᱜ ᱠᱟᱱᱟ, ᱠᱟᱹᱴᱤᱡ ᱞᱟᱹᱭ ᱛᱟᱵᱚ ᱯᱮ᱾ ᱟᱨ ᱤᱧ ᱦᱚᱧ ᱠᱷᱚᱡᱟ ᱡᱮ ᱠᱟᱹᱴᱤᱡ ᱥᱮᱭᱟᱨ ᱞᱟᱹᱜᱤᱫ᱾ ᱵᱤᱱᱚᱱᱫᱟ ᱥᱚᱨᱮᱱ, ᱡᱚᱦᱟᱨ ᱜᱮ᱾ ᱟᱪᱪᱷᱟ, ᱡᱤᱵᱚᱱ ᱠᱩᱢᱟᱨ, ᱤᱧᱟᱹᱜ ᱠᱣᱟᱞᱤᱯᱷᱤᱠᱮᱥᱚᱱ ᱫᱚ ᱡᱟᱹᱥᱛᱤ ᱫᱚ ᱵᱟᱝ ᱜᱮ, ᱡᱟᱥᱴ MA ᱛᱟᱠ᱾ ᱡᱟᱹᱥᱛᱤ ᱫᱚ ᱟᱫᱚ ᱵᱟᱹᱧ ᱯᱟᱲᱦᱟᱣ ᱠᱟᱱᱟ᱾ ᱤᱧᱟᱹᱜ ᱟᱹᱛᱩ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱟᱨ ᱱᱚᱣᱟ ᱡᱟᱦᱟᱸ ᱢᱮᱱ ᱠᱚᱞᱭᱟᱱᱤ ᱵᱟ ᱢᱮᱱ ᱮᱢᱥ ᱯᱮ ᱟᱸᱡᱚᱢ ᱟᱠᱟᱫᱼᱟ, ᱚᱱᱟ ᱥᱩᱨ ᱥᱩᱨ ᱜᱮ᱾ ᱥᱩᱱᱤᱞ ᱠᱩᱢᱟᱨ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱵᱟᱝ ᱜᱮ, ᱚᱱᱟ ᱫᱚ ᱵᱟᱹᱧ ᱵᱟᱲᱟᱭᱟ ᱱᱟᱜ, ᱪᱟᱸᱫᱚ ᱵᱚᱸᱜᱟ ᱛᱤᱥᱮ ᱴᱷᱤᱠ ᱟᱠᱟᱫᱼᱟᱭ ᱥᱮ ᱛᱤᱥᱚᱜ ᱮ ᱴᱷᱤᱠᱟᱭ, ᱨᱩᱯᱪᱟᱸᱫᱽ ᱥᱚᱨᱮᱱ᱾ ᱛᱚᱵᱮ ᱞᱟᱭᱤᱯᱷ ᱨᱮ ᱡᱩᱫᱤ ᱵᱟ ᱱᱚᱣᱟ ᱡᱚᱛᱚ ᱫᱤᱱ ᱡᱤᱣᱤ ᱤᱧ ᱛᱟᱦᱮᱱᱟ ᱱᱟᱜ, ᱛᱚᱛᱚ ᱫᱤᱱ ᱫᱚ ᱱᱟᱜ ᱯᱟᱪᱮᱫ ᱯᱮ ᱧᱮᱞ ᱧᱟᱢᱟ᱾ ᱦᱳᱭ, ᱵᱮᱠᱟᱨ ᱜᱤᱭᱟᱹᱧ᱾ ᱥᱚᱢᱟᱭ, ᱵᱮᱠᱟᱨ ᱜᱤᱭᱟᱹᱧ ᱞᱟᱹᱭ ᱜᱟᱱᱚᱜᱼᱟ᱾ ᱱᱟᱯᱟᱭ ᱜᱤᱭᱟᱹᱧ ᱥᱩᱱᱤᱞ, ᱟᱹᱵᱤᱱ ᱪᱮᱫ ᱞᱮᱠᱟ ᱢᱮᱱᱟᱜ ᱵᱤᱱᱟ? ᱟᱹᱰᱤ ᱱᱟᱯᱟᱭ ᱠᱟᱛᱷᱟ᱾ ᱢᱟᱱᱮ ᱚᱸᱰᱮ ᱵᱤᱱ ᱥᱟᱨᱵᱷᱤᱥ ᱜᱮᱭᱟ ᱥᱮ ᱪᱮᱫ? ᱥᱟᱨᱵᱷᱤᱥ ᱜᱮᱭᱟ ᱵᱤᱱ ᱴᱟᱴᱟ IPL? Jiten ᱢᱟᱱᱰᱤ, ᱡᱚᱦᱟᱨ ᱜᱮ᱾ ᱥᱚᱨᱜᱚᱢ ᱥᱚᱨᱮᱱ, ᱡᱚᱦᱟᱨ ᱜᱮ᱾ ᱦᱮᱢᱟᱞ, ᱦᱮᱸ, ᱱᱟᱯᱟᱭ ᱜᱮ᱾ ᱟᱯᱮ ᱠᱚᱜᱮ ᱪᱮᱫ ᱞᱮᱠᱟ ᱢᱮᱱᱟᱜ ᱯᱮᱭᱟ? ᱵᱟᱯᱮ ᱞᱟᱹᱭ ᱞᱮᱜᱼᱟ ᱡᱮ ᱤᱧᱟᱹᱜ ᱮᱱᱥᱟᱨ, ᱡᱮ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱚᱠᱚᱭ ᱚᱠᱟ ᱡᱚᱵ ᱞᱟᱹᱜᱤᱫ ᱯᱮ ᱯᱨᱤᱯᱟᱨᱮᱥᱚᱱᱚᱜ ᱠᱟᱱᱟ, ᱠᱟᱹᱴᱤᱡ ᱟᱯᱮ ᱴᱷᱮᱱ ᱠᱷᱚᱱ ᱵᱟᱲᱟᱭ ᱨᱮᱱᱟᱜ ᱤᱧ ᱪᱮᱥᱴᱟᱭᱟ, ᱟᱨ ᱞᱟᱹᱭ ᱛᱟᱵᱚ ᱯᱮ ᱠᱟᱹᱡ᱾ ᱥᱟᱱᱛᱟᱱ ᱥᱚᱨᱮᱱ, ᱵᱟᱹᱧ ᱵᱩᱡᱷᱟᱹᱣ ᱞᱮᱜᱼᱟ᱾ ᱪᱮᱫ ᱵᱤᱱ ᱞᱟᱹᱭ ᱠᱮᱜᱼᱟ? ᱵᱤᱡᱚᱭ ᱫᱟᱵᱤᱱ ᱵᱚᱞᱛᱮ? ᱦᱳᱭ, ᱚᱵᱚᱥᱥᱳᱭ ᱟᱯᱮ ᱠᱚᱴᱷᱮᱱ ᱱᱤᱭᱟᱹ ᱵᱟᱰᱟᱭ ᱨᱮᱱᱟᱜ ᱤᱧ ᱪᱮᱥᱴᱟᱭᱟ᱾ ᱦᱮᱸ, ᱢᱚᱡᱽ ᱨᱮᱜᱮ ᱛᱟᱦᱮᱱ ᱛᱟᱵᱚ ᱯᱮ᱾ ᱦᱮᱢᱟᱞ, ᱦᱮᱢᱟᱞ, ᱟᱢ ᱫᱚ ᱚᱠᱟ ᱠᱷᱚᱱᱮᱢ ᱞᱟᱹᱭᱮᱜᱼᱟ? ᱟᱪᱪᱷᱟ, ᱡᱟᱢᱥᱮᱫᱽᱯᱩᱨ ᱠᱷᱚᱱᱮᱢ ᱞᱟᱹᱭᱮᱜᱼᱟ, ᱨᱟᱡᱮᱥ᱾ ᱚᱵᱚᱥᱥᱳᱭ, ᱚᱵᱚᱥᱥᱳᱭ, ᱨᱟᱡᱮᱥ ᱥᱚᱨᱮᱱ᱾ ᱪᱟᱞᱟᱜ ᱨᱮᱱᱟᱜ ᱤᱪᱪᱷᱟᱹ ᱢᱮᱱᱟᱜ ᱛᱤᱧᱟ ᱚᱱᱟ ᱡᱟᱭᱜᱟᱴᱟᱜ, ᱢᱟᱱᱮ, ᱞᱟᱹᱭ ᱜᱮᱭᱟ ᱠᱚ ᱛᱚ, ᱵᱟ, ᱡᱟᱦᱟᱸᱭ ᱠᱚ ᱤᱭᱩᱴᱤᱭᱩᱵᱟᱨ ᱠᱚ ᱢᱮᱱᱟᱜ ᱠᱚᱣᱟ, ᱩᱱᱠᱩᱣᱟᱜ ᱵᱷᱤᱰᱤᱭᱳ ᱠᱚᱦᱚᱸᱧ ᱧᱮᱞ ᱜᱮᱭᱟ᱾ ᱟᱹᱰᱤ ᱱᱟᱯᱟᱭ ᱱᱟᱯᱟᱭ ᱡᱟᱭᱜᱟ ᱟᱨ ᱯᱞᱮᱥ ᱢᱮᱱᱟᱜ ᱟᱹᱱᱤᱡ᱾ ᱨᱩᱯᱪᱟᱸᱫᱽ ᱥᱚᱨᱮᱱ, ᱥᱚᱢᱚᱭ ᱦᱮᱡ ᱞᱮᱱᱠᱷᱟᱱ ᱚᱱᱟ ᱦᱚᱸ ᱱᱟᱜ ᱯᱟᱪᱮᱫ ᱪᱚᱝ ᱦᱩᱭᱩᱜ ᱜᱮ ᱪᱚᱝ᱾ ᱨᱩᱯᱪᱟᱸᱫᱽ ᱥᱚᱨᱮᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱥᱩᱫᱷᱤᱨ ᱵᱟᱥᱠᱮ, ᱥᱩᱨᱮᱥ ᱳᱨᱟᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱚᱠᱟ ᱠᱷᱚᱱ? JMK, ᱱᱟᱯᱟᱭ ᱜᱮ ᱢᱤᱱᱟᱹᱧᱟ᱾ ᱟᱢ ᱚᱠᱟ ᱠᱷᱚᱱᱮᱢ ᱞᱟᱹᱭᱮᱜᱼᱟ? ᱵᱤᱱᱯᱩᱨ᱾ ᱟᱪᱪᱷᱟ, ᱵᱤᱱᱯᱩᱨ, ᱚᱱᱟ ᱫᱚ ᱚᱠᱟ ᱡᱟᱭᱜᱟ ᱠᱟᱱᱟ? ᱦᱮᱢᱟᱞ, ᱢᱤᱫᱴᱟᱝ ᱯᱷᱮᱢᱟᱥ ᱡᱟᱭᱜᱟ ᱞᱟᱹᱭ ᱵᱤᱱ ᱥᱮ᱾ Thank you. ᱪᱮᱥᱴᱟᱭᱟᱹᱧ ᱡᱮ ᱥᱚᱢᱚᱭ ᱡᱮ ᱡᱟᱛᱮ ᱵᱷᱤᱰᱤᱭᱳ ᱠᱚᱦᱚᱸ ᱡᱟᱛᱮ ᱵᱷᱟᱹᱜᱤ ᱴᱷᱤᱠ ᱡᱟᱛᱮ, ᱪᱮᱫ ᱤᱧ ᱞᱟᱹᱭᱟ, ᱥᱩᱴ ᱵᱟ ᱟᱯᱞᱳᱰ ᱪᱮᱥᱴᱟᱭᱟᱹᱧ ᱚᱱᱟ ᱥᱮ᱾ ᱟᱹᱰᱤ ᱟᱹᱰᱤ ᱥᱟᱨᱦᱟᱣ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱥᱩᱫᱷᱤᱨ ᱥᱚᱨᱮᱱ, ᱥᱩᱨᱮᱥ᱾ ᱥᱚᱢᱵᱚᱞᱯᱩᱨ, ᱩᱲᱤᱥᱥᱟ ᱥᱚᱢᱵᱚᱞᱯᱩᱨ᱾ ᱟᱪᱪᱷᱟ, ᱩᱲᱤᱥᱥᱟ ᱥᱚᱢᱵᱚᱞᱯᱩᱨ ᱵᱟ? ᱟᱪᱪᱷᱟ, ᱛᱟᱦᱞᱮ ᱩᱲᱤᱥᱥᱟ ᱫᱤᱥᱚᱢ ᱨᱤᱱ ᱥᱩᱨ ᱥᱩᱨ ᱜᱮ ᱠᱟᱱᱟᱢ᱾ ᱥᱩᱫᱷᱤᱨ ᱵᱟᱥᱠᱮ, ᱵᱟᱝᱜᱮ, ᱱᱚᱣᱟ ᱫᱚ ᱢᱤᱫᱴᱟᱝ, ᱪᱮᱫ ᱤᱧ ᱞᱟᱹᱭᱟ, ᱡᱷᱚᱛᱚ ᱠᱚᱜᱮ, ᱤᱧᱟᱹᱜ ᱵᱚᱞᱚ, ᱟᱢᱟᱜ ᱵᱚᱞᱚ, ᱱᱤᱭᱟᱹ ᱠᱚ ᱡᱟᱭᱜᱟ ᱨᱮᱫᱚ ᱱᱚᱣᱟ ᱠᱚ ᱠᱟᱛᱷᱟ ᱫᱚ ᱟᱞᱳᱪᱚᱱᱟ ᱵᱟ ᱞᱟᱹᱭ ᱨᱮᱱᱟᱜ ᱩᱪᱤᱛ ᱫᱚ ᱵᱟᱝ ᱠᱟᱱ ᱛᱤᱧᱟ᱾ ᱵᱟ ᱟᱹᱵᱤᱱ ᱦᱚᱸ ᱵᱟᱝ ᱠᱟᱱ ᱛᱟᱹᱵᱤᱱᱟ᱾ ᱱᱤᱭᱟᱹ ᱫᱚ ᱢᱤᱫᱴᱟᱝ ᱯᱞᱟᱴᱯᱷᱚᱨᱢ ᱠᱟᱱᱟ᱾ ᱱᱚᱰᱮ ᱫᱚ ᱥᱩᱫᱷᱩ ᱤᱧ ᱥᱩᱫᱷᱩ ᱫᱚ ᱵᱟᱝᱟ, ᱡᱟᱦᱟᱸᱭ ᱦᱚᱲ ᱠᱚ ᱢᱮᱱᱟᱜ ᱠᱚᱣᱟ ᱱᱚᱰᱮ ᱫᱚ, ᱡᱷᱚᱛᱚ ᱦᱚᱲ ᱜᱮᱠᱚ ᱧᱮᱞᱮᱫᱼᱟ ᱠᱚ ᱥᱮ᱾ ᱛᱚ ᱱᱚᱣᱟ ᱡᱟᱭᱜᱟ ᱠᱚᱨᱮ ᱫᱚ ᱤᱧ ᱫᱩᱧ ᱢᱚᱱᱮᱭᱟ ᱡᱮ ᱱᱚᱣᱟ ᱠᱚ ᱠᱟᱛᱷᱟ ᱵᱟᱝ ᱟᱞᱳᱪᱚᱱᱟ ᱜᱮ ᱵᱮᱴᱟᱨᱟ, ᱵᱟᱴ ᱟᱹᱵᱤᱱᱟᱜ ᱡᱟᱦᱟᱸ ᱢᱚᱱᱮ ᱨᱮᱱᱟᱜ ᱠᱟᱛᱷᱟ, ᱡᱟᱦᱟᱸᱭ ᱠᱚᱜᱮ ᱡᱟᱦᱟᱸᱭ ᱢᱚᱱᱮ ᱨᱮᱱᱟᱜ ᱠᱟᱛᱷᱟ ᱠᱚ ᱢᱮᱱᱟᱜ ᱛᱟᱯᱮᱭᱟ ᱥᱮ, ᱞᱟᱹᱭ ᱛᱟᱵᱚ ᱯᱮ, ᱵᱟᱴ ᱚᱱᱠᱟ ᱱᱤᱝᱠᱟᱹ ᱫᱚ ᱡᱮ ᱯᱨᱚᱯᱳᱡᱽ ᱱᱤᱝᱠᱟᱹ ᱠᱚᱫᱚ ᱵᱟᱝ ᱩᱪᱤᱛ, ᱤᱧᱟᱹᱜ ᱢᱚᱛᱮ ᱛᱮ ᱞᱟᱹᱭᱟᱭ᱾ ᱛᱚ ᱟᱯᱮ ᱠᱚ ᱵᱟᱹᱧ ᱵᱟᱰᱟᱭᱟ ᱱᱟᱜ ᱪᱮᱫᱟᱜ ᱚᱱᱠᱟ ᱯᱮ ᱞᱟᱹᱭᱮᱫ ᱛᱟᱵᱚᱣᱟ᱾ ᱥᱩᱨᱮᱥ, ᱟᱪᱪᱷᱟ᱾ ᱥᱤᱞᱫᱟᱹ ᱫᱤᱥᱚᱢ, ᱥᱤᱞᱫᱟᱹ ᱫᱤᱥᱚᱢ ᱢᱟᱱᱮ ᱡᱟᱦᱟᱸ ᱨᱮ ᱯᱟᱴᱟᱵᱤᱸᱫᱟᱹ ᱦᱩᱭᱩᱜ ᱜᱮᱫᱚ ᱚᱱᱟ, ᱦᱮᱢᱟᱞ? RF Soren, ᱡᱚᱦᱟᱨ ᱜᱮ᱾ ᱦᱳᱭ, ᱚᱵᱚᱥᱥᱳᱭ ᱪᱮᱥᱴᱟᱭᱟᱹᱧ ᱡᱮ ᱥᱚᱢᱚᱭ ᱡᱮ ᱵᱷᱤᱰᱤᱭᱳ ᱡᱟᱛᱮ ᱟᱨᱚ ᱵᱮᱥᱴ ᱠᱳᱣᱟᱞᱤᱴᱤ ᱡᱟᱛᱮ ᱟᱹᱜᱩ ᱫᱟᱲᱮᱭᱟᱜ ᱢᱟᱹᱧ, ᱪᱮᱥᱴᱟᱭᱟᱹᱧ᱾ Thank you, ᱥᱚᱢᱟᱭ ᱢᱟᱹᱡᱷᱤ, ᱥᱚᱢᱟᱭ ᱡᱟᱢᱩᱱᱰᱟ᱾ ST ᱢᱟᱛᱟᱞ, ᱡᱚᱦᱟᱨ ᱜᱮ᱾ ST ᱢᱟᱛᱟᱞ, ᱚᱠᱟ ᱠᱷᱚᱱᱮᱢ ᱞᱟᱹᱭᱮᱜᱼᱟ? ᱥᱚᱧᱡᱚᱭ ᱠᱤᱥᱠᱩ, ᱡᱚᱦᱟᱨ ᱜᱮ᱾ ᱥᱟᱱᱛᱟᱞᱤ, ᱡᱚᱦᱟᱨ ᱜᱮ᱾ ᱪᱮᱫ ᱠᱚᱢ ᱪᱤᱠᱟᱹᱭᱮᱫ ᱛᱟᱦᱮᱸᱫ? ᱥᱟᱱᱛᱟᱞᱤ TV, ᱢᱟᱫᱷᱚᱵ᱾ ST TV, ᱪᱮᱫ ᱮᱢ ᱪᱤᱠᱟᱹᱭᱮᱫ ᱛᱟᱦᱮᱸᱫ? ᱱᱟᱯᱟᱭ ᱨᱮᱜᱮ ᱢᱤᱱᱟᱹᱧᱟ ᱤᱧ ᱫᱚ, ᱟᱯᱮ ᱠᱚ ᱪᱮᱫ ᱞᱮᱠᱟ ᱢᱮᱱᱟᱜ ᱯᱮᱭᱟ? RF, ᱟᱢ ᱫᱚ ᱚᱠᱟ ᱠᱷᱚᱱᱮᱢ ᱞᱟᱹᱭᱮᱜᱼᱟ? ST ᱢᱟᱛᱟᱞ, ᱟᱪᱪᱷᱟ, ᱜᱤᱨᱤᱫᱷᱮᱱ ᱥᱮ, ᱟᱹᱰᱤ ᱱᱟᱯᱟᱭ ᱠᱟᱛᱷᱟ ᱠᱟᱱᱟ ᱚᱱᱟ ᱢᱟ᱾ ᱥᱩᱨᱮᱥ, ᱥᱩᱨᱮᱥ, ᱟᱪᱪᱷᱟ, ᱡᱚᱦᱟᱨ ᱜᱮ᱾ Thank you, ᱫᱟᱫᱟ, ᱥᱩᱨᱮᱥ ᱫᱟ᱾ ᱵᱟᱹᱵᱩ ᱵᱞᱚᱜ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱥᱚᱧᱡᱚᱭ ᱠᱤᱥᱠᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ST ᱢᱟᱛᱟᱞ ᱴᱩᱰᱩ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ᱾ ᱟᱢ ᱚᱠᱟ ᱠᱷᱚᱱᱮᱢ ᱞᱟᱹᱭᱮᱜᱼᱟ? ᱦᱳᱭ᱾ ᱵᱟᱝᱜᱮ ᱦᱮᱢᱟᱞ, ᱵᱟᱹᱧ ᱦᱮᱡ ᱟᱠᱟᱱᱟ, ᱥᱮᱱ ᱦᱚᱸ ᱵᱟᱹᱧ ᱥᱮᱱ ᱟᱠᱟᱱᱟ᱾ ᱚᱱᱟ ᱥᱚᱢᱚᱭ ᱟᱨ ᱚᱠᱛᱚ ᱜᱮ ᱵᱟᱹᱧ ᱧᱟᱢ ᱟᱠᱟᱫᱼᱟ ᱥᱮ᱾ ᱥᱚᱢᱚᱭ ᱟᱨ ᱚᱠᱛᱚ ᱜᱮ ᱚᱵᱷᱟᱵ ᱛᱤᱧ᱾ ᱥᱚᱢᱚᱭ ᱟᱨ ᱚᱠᱛᱚ ᱡᱩᱫᱤ ᱛᱟᱦᱮᱸ ᱠᱚᱜ ᱛᱤᱧᱟ, ᱡᱚᱠᱷᱚᱱ ᱥᱚᱢᱚᱭ ᱛᱟᱦᱮᱸ ᱞᱮᱱ ᱛᱤᱧᱟ, ᱛᱚᱠᱷᱚᱱ ᱪᱟᱞᱟᱣ ᱵᱟᱹᱧ, ᱢᱟᱱᱮ, ᱛᱚᱠᱷᱚᱱ, ᱢᱟᱱᱮ, ᱪᱮᱫ ᱤᱧ ᱞᱟᱹᱭᱟ, ᱛᱚᱠᱷᱚᱱ ᱤᱧᱟᱹᱜ ᱟᱹᱰᱤᱜᱟᱱ ᱠᱤᱪᱷᱩ ᱜᱮ ᱞᱟᱭᱤᱯᱷ ᱨᱮ ᱪᱟᱹᱞᱩᱜ ᱠᱟᱱ ᱛᱟᱦᱮᱸᱫ, ᱚᱱᱟ ᱠᱷᱟᱹᱛᱤᱨ ᱵᱟᱹᱧ ᱪᱟᱞᱟᱣ ᱫᱟᱲᱮ ᱟᱠᱟᱫᱼᱟ᱾ ᱟᱨ ᱡᱚᱠᱷᱚᱱ ᱥᱚᱢᱚᱭ ᱡᱚᱠᱷᱚᱱ ᱵᱟᱝ ᱛᱟᱦᱮᱸ ᱞᱮᱱ ᱛᱤᱧᱟ, ᱛᱚ ᱛᱚᱠᱷᱚᱱ ᱥᱩᱡᱳᱜᱽ ᱦᱮᱡ ᱞᱮᱱ ᱛᱤᱧᱟ᱾ ᱡᱚᱱ ᱦᱮᱢᱵᱨᱚᱢ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱟᱢ ᱚᱠᱟ ᱠᱷᱚᱱ? ᱵᱟᱝᱜᱮ, ᱟᱨ ᱮᱯᱷ ᱥᱚᱨᱮᱱ, ᱟᱹᱵᱤᱱ ᱚᱠᱟ ᱠᱷᱚᱱ ᱵᱤᱱ ᱞᱟᱹᱭᱮᱫᱼᱟ? ᱵᱟᱹᱵᱤᱱ ᱞᱟᱹᱭ ᱞᱮᱫᱼᱟ᱾ ᱥᱩᱨᱮᱥ ᱢᱟᱱᱰᱤ, ᱵᱤᱦᱟᱨ ᱠᱷᱚᱱ, ᱟᱹᱰᱤ ᱱᱟᱯᱟᱭ ᱠᱟᱛᱷᱟ᱾ ᱟᱨ ᱯᱟᱲᱦᱟᱣ ᱠᱚᱫᱚ, ᱟᱪᱪᱷᱟ, ᱥᱟᱱᱛᱟᱞᱤ ᱴᱤᱵᱷᱤ, ᱟᱢ ᱢᱟ ᱞᱟᱭᱤᱵᱷ ᱨᱮᱢ ᱦᱤᱡᱩᱜ ᱜᱮᱭᱟ, ᱢᱤᱫᱴᱟᱝ ᱠᱚᱥᱪᱮᱱ ᱛᱟᱦᱮᱸ ᱞᱮᱱᱟ, ᱡᱮᱴᱟ ᱦᱩᱭᱩᱜ ᱠᱟᱱᱟ ᱡᱮ ᱡᱟᱦᱟᱸᱭ ᱠᱚ ᱱᱚᱰᱮ ᱟᱹᱰᱤ ᱜᱟᱱ ᱜᱮ ᱢᱮᱱᱟᱜ ᱵᱚᱱᱟ ᱡᱮ ᱚᱞᱚᱜ ᱯᱟᱲᱦᱟᱣ ᱠᱟᱱᱟ ᱵᱚᱱ ᱠᱚᱢ ᱵᱮᱥᱤ ᱨᱮᱦᱚᱸ, ᱛᱚ ᱚᱠᱚᱭ ᱠᱚ ᱚᱠᱟ ᱡᱚᱵ ᱞᱟᱹᱜᱤᱫ ᱯᱮ ᱯᱨᱤᱯᱟᱨᱮᱥᱚᱱᱚᱜ ᱠᱟᱱᱟ, ᱠᱟᱹᱴᱤᱡ ᱟᱯᱮ ᱠᱷᱚᱱ, ᱢᱟᱱᱮ, ᱟᱯᱮ ᱴᱷᱮᱱ ᱠᱷᱚᱱ ᱚᱵᱚᱥᱥᱳᱭ ᱵᱟᱰᱟᱭ ᱨᱮᱱᱟᱜ ᱤᱧ ᱪᱮᱥᱴᱟᱭᱟ᱾ ᱥᱚᱧᱡᱚᱭ ᱠᱤᱥᱠᱩ, ᱟᱹᱰᱤ ᱟᱹᱰᱤ, ᱟᱪᱪᱷᱟ, thank U. ᱦᱮᱢᱟᱞ ᱡᱮ ᱟᱨ, ᱦᱮᱢᱟᱞ, ᱯᱚᱨᱮᱨ ᱵᱚᱪᱷᱚᱨ ᱫᱚ ᱚᱠᱟᱨᱮ? ᱱᱚᱜᱼᱚᱭ ᱛᱟᱨᱟ ᱱᱟᱜ ᱱᱤᱭᱟᱹ ᱥᱮᱨᱢᱟ ᱯᱟᱴᱟᱵᱤᱸᱫᱟᱹ ᱢᱟ ᱱᱚᱣᱟ ᱪᱮᱫ ᱠᱚ ᱞᱟᱹᱭᱟ, ᱱᱚᱣᱟ ᱫᱩᱨᱜᱟᱹ ᱯᱩᱡᱟᱹ ᱡᱚᱠᱷᱚᱡ ᱜᱮᱛᱚ ᱦᱩᱭᱩᱜ ᱜᱮᱭᱟ ᱱᱟᱜ᱾ ᱥᱩᱨᱮᱥ ᱫᱟ, ᱟᱹᱰᱤ ᱟᱹᱰᱤ ᱥᱟᱨᱦᱟᱣ᱾ ᱥᱩᱨᱮᱥ ᱫᱟ, ᱟᱹᱵᱤᱱ ᱫᱚ ᱪᱮᱫ ᱵᱤᱱ ᱪᱤᱠᱟᱹᱭ ᱜᱮᱭᱟ? ᱟᱪᱪᱷᱟ, ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱮᱥ ᱴᱤ ᱥᱟᱱᱛᱟᱞᱤ, ᱵᱟᱝ ᱜᱮ, ᱵᱟᱝ ᱦᱩᱭ ᱠᱟᱱᱟ᱾ ᱠᱩᱞᱤ ᱠᱮᱫ ᱢᱤᱭᱟᱹᱧ ᱮᱥ ᱴᱤ ᱴᱤᱵᱷᱤ, ᱡᱟᱦᱟᱸ ᱠᱟᱛᱷᱟ, ᱚᱱᱟ ᱨᱮᱱᱟᱜ ᱮᱱᱥᱟᱨ ᱵᱟᱢ ᱮᱢᱟᱫᱤᱧᱟ, ᱡᱮᱦᱮᱛᱩ ᱟᱢ ᱞᱟᱭᱤᱵᱷ ᱨᱮ ᱠᱚᱱᱴᱤᱱᱤᱭᱩ ᱦᱤᱡᱩᱜ ᱠᱟᱱᱟᱢ, ᱚᱱᱟ ᱠᱷᱟᱹᱛᱤᱨ ᱤᱧ ᱠᱩᱞᱤ ᱠᱮᱫ ᱢᱮᱭᱟ᱾ ᱟᱨ ᱡᱟᱦᱟᱸᱭ ᱱᱟᱣᱟ ᱠᱚᱠᱚ ᱦᱤᱡᱩᱜ ᱠᱟᱱᱟ, ᱩᱱᱠᱩ ᱫᱚ ᱩᱱᱟᱹᱜ ᱮᱱᱥᱟᱨ ᱵᱟᱠᱚ ᱮᱢᱚᱜᱼᱟ, ᱵᱟᱴ ᱡᱟᱦᱟᱸᱭ ᱢᱟᱨᱮ ᱦᱚᱲ ᱠᱚ, ᱩᱱᱠᱩ ᱫᱚᱯᱮ ᱦᱤᱡᱩᱜ ᱠᱟᱱ ᱜᱮᱭᱟ᱾ ᱛᱚ ᱤᱧ ᱠᱷᱚᱡᱟ ᱡᱮ ᱟᱯᱮ ᱴᱷᱮᱱ ᱠᱷᱚᱱ ᱱᱚᱣᱟ ᱮᱱᱥᱟᱨ ᱵᱟᱰᱟᱭ ᱨᱮᱱᱟᱜ᱾ ᱡᱚᱱ, ᱟᱪᱪᱷᱟ, ᱜᱤᱨᱤ, ᱟᱹᱰᱤ ᱱᱟᱯᱟᱭ᱾ ᱪᱮᱫ ᱠᱚᱵᱤᱱ ᱪᱤᱠᱟᱹᱭ ᱜᱮᱭᱟ, ᱡᱚᱱ ᱦᱮᱢᱵᱨᱚᱢ? ᱟᱨᱱᱮᱥ ᱥᱚᱨᱮᱱ, ᱡᱚᱦᱟᱨ ᱜᱮ᱾ ᱟᱹᱰᱤ ᱟᱹᱰᱤ ᱥᱟᱨᱦᱟᱣ ᱟᱨ ᱟᱹᱰᱤ ᱟᱹᱰᱤ ᱥᱟᱨᱦᱟᱣ ᱟᱨ ᱥᱩᱨᱮᱥ ᱫᱟ, ᱟᱪᱪᱷᱟ᱾ ᱪᱮᱫ ᱠᱚᱵᱤᱱ ᱪᱤᱠᱟᱹᱭ ᱜᱮᱭᱟ? ᱵᱟᱹᱵᱤᱱ ᱞᱟᱹᱭ ᱞᱮᱜᱼᱟ ᱥᱩᱨᱮᱥ ᱫᱟ᱾ ᱟᱪᱪᱷᱟ, ᱡᱷᱟᱲᱠᱷᱚᱸᱰ ᱠᱷᱚᱱ, ᱱᱟᱯᱟᱭ ᱠᱟᱛᱷᱟ ᱠᱟᱱᱟ᱾ ᱵᱟᱝ ᱜᱮ, ᱫᱟᱠᱟ ᱠᱚᱫᱚ ᱵᱟᱞᱮ ᱡᱚᱢ ᱟᱠᱟᱜᱼᱟ᱾ ᱤᱧ ᱫᱚ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱥᱩᱨᱮᱥ ᱴᱩᱰᱩ᱾ HVVB, thank. ᱟᱪᱪᱷᱟ, ᱥᱟᱱᱛᱟᱞᱤ ᱴᱤᱵᱷᱤ, ᱤᱧ ᱞᱟᱹᱭᱮᱜᱼᱟ ᱡᱮ ᱟᱢ ᱢᱟ ᱯᱨᱟᱭ ᱞᱟᱭᱤᱵᱷ ᱨᱮᱢ ᱦᱤᱡᱩᱜ ᱜᱮᱭᱟ ᱛᱚ, ᱛᱚ ᱱᱤᱭᱟᱹ ᱠᱟᱛᱷᱟᱧ ᱞᱟᱹᱭᱮᱜᱼᱟ ᱡᱮ ᱡᱟᱦᱟᱸᱭ ᱠᱚ ᱢᱟᱱᱮ ᱢᱟᱨᱮ ᱦᱚᱲ ᱠᱚ ᱞᱟᱭᱤᱵᱷ ᱨᱮᱯᱮ ᱦᱤᱡᱩᱜ ᱠᱟᱱᱟ, ᱯᱨᱟᱭ ᱟᱢ ᱦᱚᱸᱢ ᱦᱤᱡᱩᱜ ᱜᱮᱭᱟ, ᱛᱚ ᱱᱤᱭᱟᱹ ᱠᱟᱛᱷᱟ ᱤᱧ ᱟᱯᱮ ᱴᱷᱮᱱ ᱠᱩᱠᱞᱤ ᱛᱟᱦᱮᱸ ᱞᱮᱱ ᱛᱤᱧᱟ ᱡᱮ ᱚᱠᱚᱭ ᱚᱠᱟ ᱡᱚᱵ ᱞᱟᱹᱜᱤᱫ ᱯᱮ ᱯᱨᱤᱯᱟᱨᱮᱥᱚᱱᱚᱜ ᱠᱟᱱᱟ? ᱤᱧ ᱫᱚ ᱱᱚᱣᱟ ᱠᱟᱛᱷᱟᱧ ᱞᱟᱹᱭᱮᱜᱼᱟ᱾ ST ᱢᱟᱛᱟᱞ, ST ᱢᱟᱛᱟᱞ ᱢᱤᱫᱴᱟᱝ ᱛᱟᱦᱮᱸ ᱞᱮᱱᱟᱭ᱾ ᱟᱪᱪᱷᱟ, ᱦᱮᱞᱳ, ST ᱢᱟᱛᱟᱞ, ᱦᱮᱞᱳ᱾ ᱡᱚᱱ ᱦᱮᱢᱵᱨᱚᱢ, ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ᱾ ᱯᱟᱲᱦᱟᱣ ᱠᱚᱫᱚᱧ ᱟᱲᱟᱜ ᱜᱤᱰᱤ ᱟᱠᱟᱫᱼᱟ, ᱱᱤᱛᱚᱜ ᱟᱯᱮ ᱠᱚ ᱥᱟᱞᱟᱜ ᱤᱭᱩᱴᱤᱭᱩᱵ ᱨᱮ ᱢᱤᱱᱟᱹᱧᱟ, ᱵᱟᱴ, ᱦᱮᱸ ᱥᱮ᱾ ᱢᱚᱱᱳᱡᱽ ᱵᱟᱥᱠᱮ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱢᱚᱱᱳᱡᱽ ᱵᱟᱥᱠᱮ? ᱵᱮᱥᱨᱟ ᱵᱚᱭᱮᱥ, ᱟᱪᱪᱷᱟ, ᱱᱟᱯᱟᱭ ᱜᱮ᱾ ᱟᱢ ᱪᱮᱫ ᱞᱮᱠᱟ ᱢᱮᱱᱟᱢᱟ? ST ᱢᱟᱛᱟᱞ ᱴᱩᱰᱩ, ST ᱢᱟᱛᱟᱞ, ᱟᱹᱰᱤ ᱜᱟᱱ ᱛᱮᱦᱮᱧ ᱢᱟ ST ᱢᱟᱛᱟᱞ ᱵᱚᱞᱮ ᱯᱮ ᱦᱤᱡᱩᱜ ᱠᱟᱱᱟ᱾ ᱚᱠᱟ ᱠᱷᱚᱱ ᱯᱮ ᱦᱤᱡᱩᱜ ᱠᱟᱱᱟ, ᱠᱟᱹᱴᱤᱡ ᱯᱮ ᱞᱟᱹᱭᱟ᱾ ST ᱢᱟᱛᱟᱞ, ᱚᱠᱟ ᱠᱷᱚᱱᱮᱢ ᱞᱟᱹᱭᱮᱜᱼᱟ? ᱵᱟᱝ ᱜᱮ, ᱡᱚᱱ ᱦᱮᱢᱵᱨᱚᱢ, ᱵᱟᱝ ᱜᱮ, ᱥᱤᱝᱜᱮᱞ ᱜᱤᱭᱟᱹᱧ, ᱥᱤᱝᱜᱮᱞ ᱜᱤᱭᱟᱹᱧ᱾ ᱟᱨ ᱱᱤᱭᱟᱹ ᱠᱚ, ᱥᱟᱱᱛᱟᱞᱤ ᱴᱤᱵᱷᱤ, ᱱᱚᱣᱟ ᱫᱚ ᱛᱤᱱᱟᱹᱜ ᱫᱤᱱ ᱠᱷᱚᱱ, ᱢᱟᱱᱮ, ᱟᱢᱟᱜ, ᱢᱟᱱᱮ, ᱱᱚᱣᱟ ᱯᱨᱮᱠᱴᱤᱥ ᱨᱮ ᱵᱟ ᱯᱨᱤᱯᱟᱨᱮᱥᱚᱱ ᱨᱮ ᱢᱮᱱᱟᱜ ᱢᱮᱭᱟ? ᱛᱤᱱᱟᱹᱜ ᱵᱚᱪᱷᱚᱨ ᱫᱷᱚᱨᱮ ᱱᱚᱣᱟ ᱪᱤᱱᱛᱟᱹ ᱵᱷᱟᱵᱽᱱᱟ, ᱥᱟᱱᱛᱟᱞᱤ ᱴᱤᱵᱷᱤ? ᱥᱤᱱ, ᱢᱩᱵᱷᱤ ᱪᱟᱹᱞᱩᱜ ᱠᱟᱱᱟ, ᱧᱮᱞᱮᱫᱼᱟ ᱠᱚ᱾ ᱪᱮᱫ ᱢᱩᱵᱷᱤ ᱤᱧ ᱦᱚᱸ ᱩᱱᱟᱹᱜ ᱵᱟᱹᱧ ᱜᱩᱨᱩᱛᱛᱚ ᱟᱠᱟᱫᱼᱟ ᱟᱨ ᱤᱢᱯᱚᱨᱴᱮᱱᱴ ᱦᱚᱸ ᱵᱟᱹᱧ ᱢᱚᱱᱮ ᱟᱠᱟᱫᱼᱟ ᱡᱮ ᱪᱮᱫ ᱢᱩᱵᱷᱤ ᱠᱚ ᱪᱟᱹᱞᱩ ᱟᱠᱟᱫᱼᱟ ᱱᱟᱜ᱾ ᱢᱩᱨᱢᱩ ᱵᱟᱭᱟᱨ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱢᱚᱱᱳᱡᱽ ᱵᱟᱥᱠᱮ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ? RF Soren, ᱤᱭᱩᱴᱤᱭᱩᱵᱽ ᱵᱟᱫ ᱠᱟᱛᱮ ᱫᱚ ᱱᱟᱜ ᱪᱮᱫ ᱦᱚᱸ ᱜᱮ ᱵᱟᱝ ᱜᱮ ᱞᱟᱭᱤᱯᱷ ᱨᱮ ᱚᱱᱠᱟ, ᱦᱮᱸ ᱥᱮ᱾ ᱢᱟᱱᱮ ᱯᱟᱲᱦᱟᱣ ᱠᱚ ᱦᱩᱭᱩᱜ ᱠᱟᱱᱟ, ᱤᱱᱟᱹᱜᱮ᱾ ᱫᱟᱠᱟ ᱠᱚᱫᱚ ᱵᱟᱝ ᱡᱚᱢ ᱦᱩᱭ ᱠᱟᱱᱟ, ᱡᱚᱱ ᱦᱮᱢᱵᱨᱚᱢ, ᱦᱮᱸ ᱥᱮ? ᱟᱯᱮ ᱯᱮ ᱡᱚᱢ ᱠᱮᱜᱼᱟ ᱥᱮ ᱪᱮᱫ? ᱚᱱᱛᱮ ᱫᱚ ᱞᱚᱜᱚᱱ ᱜᱮᱯᱮ ᱡᱚᱢ ᱜᱮᱭᱟ ᱥᱮ? RF Soren, ᱵᱟᱝ ᱜᱮ, ᱪᱮᱫ ᱦᱚᱸ ᱵᱟᱝ ᱪᱤᱠᱟᱹ ᱦᱩᱭᱩᱜ ᱜᱮᱭᱟ ᱚᱱᱠᱟ᱾ ᱢᱟᱱᱮ ᱡᱚᱵ ᱨᱮᱱᱟᱜ ᱜᱮ ᱥᱩᱫᱷᱩ ᱯᱨᱤᱯᱟᱨᱮᱥᱚᱱ ᱦᱩᱭᱩᱜ ᱜᱮᱭᱟ, ᱟᱨ ᱪᱮᱫ ᱦᱚᱸ ᱵᱟᱝ ᱜᱮ᱾ ᱟᱨ ᱱᱤᱛᱚᱜ ᱫᱚ ᱴᱤᱭᱩᱥᱚᱱ ᱠᱚᱦᱚᱸᱧ ᱵᱟᱹᱭ ᱵᱟᱹᱭ ᱛᱤᱧ ᱵᱟᱹᱜᱤ ᱪᱟᱵᱟᱭᱮᱫ ᱠᱚᱣᱟ ᱱᱟᱜ, ᱡᱮᱦᱮᱛᱩ ᱤᱧᱟᱹᱜ ᱨᱮ ᱴᱟᱭᱤᱢ ᱵᱟᱹᱧ ᱮᱢ ᱫᱟᱲᱮᱭᱟᱜ ᱠᱟᱱᱟ, ᱚᱱᱟ ᱠᱷᱟᱹᱛᱤᱨ᱾ KM ᱵᱟᱹᱵᱩ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱞᱚᱠᱥᱢᱚᱱ ᱠᱤᱥᱠᱩ, ᱡᱚᱦᱟᱨ ᱜᱮ᱾ ᱟᱪᱪᱷᱟ, ᱢᱤᱫ ᱥᱟᱞ ᱦᱩᱭᱱᱟ᱾ ᱟᱨ ᱛᱟᱦᱞᱮ ᱱᱟᱜ ᱞᱚᱜᱚᱱ ᱜᱮ ᱱᱟᱜ ᱚᱱᱟ ᱡᱟᱦᱟᱸ ᱛᱟᱢ ᱟᱥᱟ ᱵᱟ ᱤᱪᱪᱷᱟᱹ, ᱞᱚᱜᱚᱱ ᱜᱮ ᱱᱟᱜ᱾ ᱟᱪᱪᱷᱟ, ᱟᱢ ᱱᱚᱣᱟ ᱟᱨᱢᱤ ᱜᱮ ᱪᱮᱫᱟᱜ ᱮᱢ ᱠᱷᱚᱡᱽ ᱠᱮᱜᱼᱟ ᱡᱮ ᱱᱚᱣᱟ ᱜᱮ, ᱱᱚᱣᱟ ᱞᱟᱹᱜᱤᱫ ᱜᱮ ᱯᱨᱤᱯᱟᱨᱮᱥᱚᱱ ᱦᱩᱭᱩᱜᱼᱟ, ᱥᱟᱱᱛᱟᱞᱤ ᱴᱤᱵᱷᱤ? ᱥᱩᱨᱮᱥ, ᱟᱞᱮ ᱫᱚᱞᱮ ᱯᱮ ᱵᱚᱭᱦᱟᱜ ᱟᱞᱮ, ᱤᱧ ᱢᱤᱱᱟᱹᱧᱟ, ᱤᱧ ᱵᱟᱨᱭᱟ ᱵᱚᱭᱦᱟ ᱢᱮᱱᱟᱜ ᱠᱤᱱᱟ, ᱦᱮᱸ ᱥᱮ᱾ ᱢᱚᱱᱳᱡᱽ ᱵᱟᱥᱠᱮ, ᱤᱧᱟᱹᱜ ᱧᱩᱛᱩᱢ ᱱᱤᱛ ᱦᱚᱸ ᱵᱟᱹᱧ ᱞᱟᱹᱭ ᱠᱟᱜᱼᱟ ᱤᱭᱩᱴᱤᱭᱩᱵᱽ ᱪᱮᱱᱮᱞ ᱨᱮ, ᱛᱚ ᱚᱱᱟ ᱠᱷᱟᱹᱛᱤᱨ ᱫᱚ ᱤᱧ ᱠᱟᱹᱴᱤᱡ ᱥᱚᱢᱚᱭᱤᱧ ᱠᱷᱚᱡᱟ, ᱟᱨ ᱚᱱᱟ ᱥᱚᱢᱚᱭ ᱵᱟᱝ ᱦᱮᱡ ᱟᱠᱟᱱ ᱛᱤᱧᱟᱹ ᱤᱧᱟᱹᱜ᱾ ᱡᱚᱠᱷᱚᱱ ᱦᱤᱡᱩᱜᱼᱟ, ᱛᱚ ᱚᱵᱚᱥᱥᱳᱭ ᱟᱯᱮ ᱠᱚᱴᱷᱮᱱ ᱱᱟᱜ ᱱᱤᱭᱟᱹ ᱠᱚ ᱡᱤᱱᱤᱥᱤᱧ ᱥᱮᱭᱟᱨᱟ ᱞᱚᱜᱚᱱ ᱜᱮ ᱟᱨ ᱩᱥᱟᱹᱨᱟ ᱜᱮ᱾ ᱛᱚ ᱤᱱᱟᱹ ᱛᱟᱠ ᱛᱮ ᱠᱟᱹᱴᱤᱡ ᱛᱟᱺᱜᱤ ᱨᱮ ᱛᱟᱦᱮᱸ ᱦᱟᱛᱟᱲᱚᱜ ᱛᱟᱵᱚ ᱯᱮ᱾ ᱡᱤᱛ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱡᱤᱛ? ᱦᱚᱯᱱᱟ ᱥᱚᱨᱮᱱ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ, ᱦᱚᱯᱱᱟ? ᱦᱮᱸ, ᱢᱟ ᱞᱟᱹᱭ ᱢᱮ, ᱪᱮᱫ ᱠᱟᱛᱷᱟ ᱞᱟᱹᱭ ᱥᱟᱱᱟᱭᱮᱫ ᱢᱮᱭᱟ? SM, ᱡᱚᱦᱟᱨ ᱜᱮ, SM᱾ ᱚᱠᱟ ᱠᱷᱚᱱᱮᱢ ᱞᱟᱹᱭᱮᱜᱼᱟ? ᱦᱮᱸ, ᱢᱚᱡᱽ ᱜᱮ ᱛᱟᱦᱮᱱ ᱛᱟᱵᱚ ᱯᱮ᱾ ᱟᱨ ᱡᱤᱛ, ᱟᱪᱪᱷᱟ, ᱤᱧ ᱫᱚ ᱡᱤᱛ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱚᱠᱟ ᱠᱷᱚᱱ? ᱡᱚᱱ ᱦᱮᱢᱵᱨᱚᱢ, ᱚᱲᱟᱜ ᱨᱮᱫᱚ ᱤᱧ ᱢᱤᱱᱟᱹᱧᱟ, ᱟᱭᱳ, ᱵᱟᱵᱟ, ᱟᱨ ᱦᱟᱛᱚᱢ ᱵᱩᱰᱷᱤ, ᱜᱚᱲᱚᱢ ᱵᱩᱰᱷᱤ, ᱵᱟᱨᱭᱟ ᱵᱩᱰᱷᱤ ᱛᱟᱹᱠᱤᱱ ᱢᱮᱱᱟᱜ ᱠᱤᱱᱟ᱾ ᱛᱟᱨᱯᱚᱨ ᱤᱧ ᱢᱤᱱᱟᱹᱧᱟ, ᱵᱷᱟᱭᱯᱳ ᱢᱮᱱᱟᱭᱟ, ᱠᱟᱠᱟ, ᱦᱚᱯᱚᱱ ᱵᱟ, ᱡᱷᱚᱛᱚ ᱠᱚᱜᱮ ᱢᱮᱱᱟᱜ ᱞᱮᱭᱟ᱾ ᱵᱟᱴ ᱠᱟᱠᱟ ᱫᱚ ᱠᱟᱹᱴᱤᱡ ᱥᱮᱯᱟᱨᱮᱴ ᱟᱠᱟᱱᱟᱭ, ᱠᱤᱱᱛᱩ ᱢᱤᱫ ᱴᱷᱮᱱ ᱜᱮ ᱱᱟᱜ, ᱦᱮᱸ ᱥᱮ᱾ ᱢᱩᱨᱢᱩ ᱵᱟᱭᱟᱨ, ᱵᱟᱝᱟ, ᱟᱞᱮ ᱥᱮᱱ ᱫᱚ ᱵᱟᱭ ᱫᱟᱜᱮᱜᱼᱟᱭ ᱱᱚᱛᱮ᱾ ᱡᱷᱟᱲᱠᱷᱚᱸᱰ ᱠᱷᱚᱱ᱾ ᱪᱮᱫ ᱠᱚᱢ ᱪᱤᱠᱟᱹᱭ ᱜᱮᱭᱟ? ᱥᱚᱢᱚᱭ, ᱵᱟᱹᱧ ᱵᱟᱰᱟᱭᱟ ᱪᱮᱫᱟᱜ, ᱚᱱᱟ ᱠᱷᱟᱹᱛᱤᱨ ᱜᱮ ᱦᱚᱭᱛᱳ, ᱡᱮ ᱱᱚᱝᱠᱟ ᱢᱟᱱᱩᱥ ᱥᱟᱞᱟᱜ ᱤᱧ ᱵᱟᱰᱟᱭᱟ ᱡᱮ ᱥᱚᱵ ᱥᱚᱢᱚᱭ ᱵᱷᱟᱹᱜᱤ ᱵᱮᱵᱚᱦᱟᱨ ᱛᱟᱦᱮᱸ ᱫᱚᱨᱠᱟᱨ, ᱵᱟᱴ ᱚᱱᱟ ᱵᱮᱵᱚᱦᱟᱨ ᱨᱮ ᱢᱟᱱᱩᱥ ᱱᱤᱭᱟᱹ ᱦᱚᱸ ᱵᱟᱹᱧ ᱵᱟᱰᱟᱭᱟ ᱡᱮ ᱵᱷᱟᱹᱜᱤ ᱡᱤᱱᱤᱥ ᱞᱟᱹᱭ ᱞᱮᱱᱠᱷᱟᱱ ᱦᱚᱸ ᱡᱮ ᱱᱮᱜᱮᱴᱤᱵᱷ ᱜᱮᱠᱚ ᱠᱚᱢᱮᱱᱴ ᱟᱠᱚ, ᱱᱤᱭᱟᱹ ᱫᱚ ᱵᱟᱹᱧ ᱵᱟᱰᱟᱭ ᱛᱟᱦᱮᱸᱫ᱾ ᱤᱧ ᱵᱟᱰᱟᱭᱟᱹᱧ ᱡᱮ ᱡᱮᱴᱟ ᱵᱷᱟᱹᱜᱤ ᱡᱤᱱᱤᱥ ᱦᱚᱸᱢ ᱞᱟᱹᱭᱟ, ᱦᱚᱭᱛᱳ ᱚᱱᱟ ᱟᱹᱰᱤ ᱱᱟᱯᱟᱭ ᱠᱚᱢᱮᱱᱴ ᱜᱮ ᱦᱤᱡᱩᱜ ᱜᱮᱭᱟ᱾ ᱫᱮᱵᱚᱱᱫᱚᱨ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱵᱟᱝᱜᱮ, ᱫᱟᱠᱟ ᱠᱚᱫᱚ ᱵᱟᱝ ᱡᱚᱢ ᱦᱩᱭ ᱠᱟᱱᱟ, ᱪᱚᱨᱚᱱ ᱢᱩᱨᱢᱩ᱾ ᱟᱨ ᱟᱯᱮ ᱯᱮ ᱡᱚᱢ ᱠᱮᱜᱼᱟ ᱥᱮ ᱪᱮᱫ? ᱵᱟᱹᱧ ᱵᱟᱰᱟᱭᱟ ᱡᱚᱱ, ᱚᱠᱟ ᱠᱟᱛᱷᱟ, ᱡᱟᱦᱟᱸ ᱠᱟᱛᱷᱟ ᱟᱢᱮᱢ ᱞᱟᱹᱭᱮᱜᱼᱟ ᱱᱟᱜ, ᱵᱟᱹᱧ ᱵᱟᱰᱟᱭᱟ, ᱚᱱᱟ ᱫᱚ ᱟᱢᱟᱜ ᱢᱚᱱᱮ ᱦᱩᱭ ᱠᱟᱱ ᱛᱟᱢᱟ᱾ ᱢᱚᱫᱷᱚᱱ ᱢᱩᱨᱢᱩ, ᱫᱚᱢᱮ ᱜᱮ ᱱᱚᱛᱮ ᱫᱚ, ᱟᱞᱮ ᱱᱚᱛᱮ ᱫᱚᱢᱮ ᱜᱮ ᱩᱫᱽᱜᱟᱹᱨ ᱠᱟᱱᱟ ᱟᱨ ᱚᱱᱠᱟ ᱜᱮ ᱥᱤᱛᱩᱝ ᱦᱚᱸ ᱵᱩᱡᱷᱟᱹᱜ ᱠᱟᱱᱟ, ᱠᱤᱱᱛᱩ ᱫᱟᱜ ᱫᱚ ᱵᱟᱭ ᱫᱟᱜᱮᱜᱼᱟᱭ᱾ ᱟᱪᱪᱷᱟ, ᱪᱮᱫ ᱦᱚᱸ ᱜᱮ ᱵᱟᱝ ᱜᱮ᱾ ᱛᱤᱱᱟᱹᱜ ᱵᱚᱭᱦᱟᱜ ᱟᱯᱮ ᱟᱯᱮ ᱫᱚ, ᱡᱤᱛ? ᱫᱮᱵᱮᱱ ᱴᱩᱰᱩ, ᱪᱮᱫ ᱦᱚᱸ ᱜᱮ ᱵᱟᱝᱟ, ᱟᱯᱮ ᱠᱚ ᱥᱟᱞᱟᱜ ᱞᱟᱭᱤᱵᱷ ᱨᱤᱧ ᱨᱚᱯᱚᱲ ᱠᱟᱱᱟ᱾ ᱟᱨ ᱟᱯᱮ ᱠᱚ ᱪᱮᱫ ᱯᱮ ᱪᱤᱠᱟᱹᱭᱮᱜᱼᱟ? ᱠᱟᱹᱢᱤ ᱠᱚᱫᱚ ᱵᱟᱝ ᱜᱮ, ᱠᱟᱹᱢᱤ ᱞᱟᱹᱜᱤᱫ ᱜᱮ ᱪᱮᱥᱴᱟ ᱦᱩᱭᱩᱜ ᱠᱟᱱᱟ᱾ ᱟᱞᱮ ᱥᱮᱱ ᱫᱚ ᱞᱚᱞᱚ ᱜᱮ ᱡᱟᱹᱥᱛᱤ, ᱨᱮᱭᱟᱲ ᱚᱭᱮᱫᱟᱨ, ᱢᱟᱱᱮ ᱡᱮ ᱪᱮᱫ ᱤᱧ ᱞᱟᱹᱭᱟ, ᱚᱭᱮᱫᱟᱨ ᱠᱷᱩᱵ ᱮᱠᱴᱟ ᱵᱟᱝ ᱵᱷᱟᱹᱜᱤᱭᱟ ᱟᱞᱮ ᱥᱮᱱ ᱫᱚ, ᱞᱚᱠᱥᱢᱚᱱ ᱠᱤᱥᱠᱩ᱾ ᱡᱚᱱ ᱦᱮᱢᱵᱨᱚᱢ, ᱟᱞᱮ ᱥᱮᱱ ᱫᱚ ᱱᱚᱛᱮ ᱫᱚ ᱵᱟᱯᱞᱟ ᱠᱚᱫᱚ ᱟᱯᱟᱛᱚᱛᱚ ᱪᱟᱵᱟ ᱟᱠᱟᱱᱟ ᱱᱟᱜ᱾ ᱟᱫᱚ ᱱᱤᱛᱚᱜ ᱱᱟᱜ ᱟᱨᱚ ᱡᱟᱦᱟᱸ ᱯᱚᱨᱚᱵᱽ ᱠᱚ ᱦᱤᱡᱩᱜ ᱠᱟᱱᱟ, ᱚᱱᱟ ᱯᱚᱨᱚᱵᱽ ᱠᱚᱜᱮ ᱱᱟᱜ ᱦᱩᱭᱩᱜᱼᱟ ᱱᱤᱛᱚᱜ ᱫᱚ᱾ ᱢᱚᱫᱚᱱ ᱢᱩᱨᱢᱩ, ᱟᱹᱞᱤᱧ ᱫᱚ ᱦᱩᱭᱩᱜ ᱠᱟᱱᱟᱞᱤᱧ ᱱᱟᱜ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱡ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱢᱟᱱᱰᱤ ᱵᱨᱳ ᱵᱨᱟᱫᱟᱨᱥ, ᱡᱚᱦᱟᱨ ᱜᱮ᱾ ᱥᱚᱢᱟᱭ ᱡᱮᱢᱚᱱ ᱫᱚ ᱡᱩᱫᱤ ᱞᱟᱹᱭ ᱠᱟᱜ ᱟᱹᱧ ᱛᱚ, ᱡᱩᱫᱤ ᱠᱳᱱᱳ ᱠᱤᱪᱷᱩ ᱨᱚᱯᱚᱲ ᱥᱟᱱᱟᱭᱮᱫ ᱵᱤᱱᱟ, ᱛᱟᱦᱚᱞᱮ ᱠᱷᱟᱱ ᱫᱚ ᱡᱟᱦᱟᱸ ᱱᱚᱣᱟ, ᱢᱟᱱᱮ ᱤᱭᱩᱴᱤᱭᱩᱵ ᱪᱮᱱᱮᱞ ᱨᱮ ᱤᱧᱟᱹᱜ ᱯᱷᱮᱥᱵᱩᱠ ᱨᱮᱱᱟᱜ ᱞᱤᱝᱠ ᱤᱧ ᱮᱢ ᱠᱟᱜᱼᱟ, ᱚᱸᱰᱮ ᱡᱚᱭᱮᱱᱚᱜ ᱵᱤᱱ᱾ ᱦᱳᱭ᱾ ᱛᱮᱦᱮᱧ ᱫᱚ ᱵᱷᱟᱵᱤᱱᱤ ᱵᱩᱨᱩ, ᱛᱮᱦᱮᱧ ᱫᱚ ᱱᱟᱜ ᱞᱮ ᱩᱛᱩ ᱠᱟᱜᱼᱟ, ᱪᱮᱫ ᱠᱚ ᱞᱟᱹᱭᱟ, ᱵᱤᱞᱤ ᱞᱮ ᱩᱛᱩ ᱠᱟᱜᱼᱟ ᱛᱮᱦᱮᱧ ᱫᱚ᱾ ᱵᱟᱝ, ᱴᱷᱤᱠ ᱜᱮᱭᱟ, ᱢᱟᱱᱮ ᱱᱚᱣᱟ ᱫᱚ ᱪᱮᱫ ᱯᱩᱭᱞᱩ ᱠᱷᱚᱱ ᱜᱮ, ᱡᱚᱠᱷᱚᱱ ᱦᱩᱰᱤᱧ, ᱢᱟᱱᱮ ᱦᱩᱰᱤᱧ ᱠᱷᱚᱱ ᱜᱮ ᱱᱤᱭᱟᱹ ᱪᱤᱱᱛᱟᱹ ᱵᱷᱟᱵᱽᱱᱟ ᱛᱟᱦᱮᱸ ᱞᱮᱱ ᱛᱟᱢᱟ ᱥᱮ ᱢᱟᱱᱮ ᱟᱨᱢᱤ ᱨᱮᱱᱟᱜ ᱢᱤᱫᱴᱟᱝ ᱟᱹᱰᱤ ᱜᱟᱱ ᱠᱤᱪᱷᱩ ᱩᱫᱽᱫᱮᱥᱥᱚ ᱛᱟᱦᱮᱱᱟ ᱡᱮ ᱵᱟᱝᱟ ᱤᱧ ᱫᱚ ᱟᱨᱢᱤ ᱨᱮᱜᱮ ᱡᱚᱭᱮᱱᱚᱜ ᱟᱹᱧ ᱵᱟ ᱡᱚᱭᱮᱱ ᱨᱮᱱᱟᱜ ᱤᱧ ᱪᱮᱥᱴᱟᱭᱟ, ᱢᱤᱫᱴᱟᱝ ᱠᱟᱨᱚᱱ ᱛᱟᱦᱮᱱᱟ, ᱚᱱᱟ ᱠᱟᱨᱚᱱ ᱠᱟᱹᱴᱤᱡ ᱞᱟᱹᱭ ᱢᱮ᱾ ᱥᱩᱠᱩᱞ ᱴᱩᱰᱩ, ᱟᱹᱵᱤᱱ ᱢᱟ ᱞᱟᱭᱤᱵᱷ ᱨᱮᱵᱤᱱ ᱦᱮᱡ ᱟᱠᱟᱱ ᱜᱮᱭᱟ ᱟᱨ ᱵᱟᱹᱵᱤᱱ ᱵᱟᱰᱟᱭᱟ ᱡᱮ ᱤᱧ ᱚᱠᱚᱭ ᱠᱟᱹᱱᱟᱹᱧ ᱢᱮᱱᱛᱮ᱾ ᱵᱟᱹᱵᱩᱨᱟᱢ ᱢᱟᱱᱰᱤ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱢᱟᱱᱮ ᱛᱤᱱᱟᱹᱜ ᱫᱚᱯᱮ ᱵᱨᱟᱫᱟᱨᱥ ᱟᱨ ᱛᱤᱱᱟᱹᱜ ᱫᱚᱯᱮ ᱥᱤᱥᱴᱟᱨᱟ, ᱡᱤᱛ? ᱟᱨᱮᱯ ᱥᱚᱨᱮᱱ, ᱚᱵᱚᱥᱥᱳᱭ ᱪᱮᱥᱴᱟᱭᱟᱹᱧ ᱡᱮ ᱟᱨᱚ ᱡᱟᱛᱮ ᱱᱟᱯᱟᱭ ᱵᱷᱤᱰᱤᱭᱳ, ᱢᱟᱱᱮ ᱞᱚᱝ ᱵᱷᱤᱰᱤᱭᱳ ᱟᱯᱞᱳᱰ ᱨᱮᱱᱟᱜ᱾ ᱵᱟᱹᱧ ᱵᱩᱡᱷᱟᱹᱣ ᱞᱮᱜᱼᱟ ᱦᱮᱢᱟᱞ, ᱳᱭᱮᱥᱴ ᱵᱮᱝᱜᱚᱞ ᱨᱮ ᱪᱮᱫ ᱞᱮᱠᱟᱛᱤᱧ ᱯᱮᱲᱟᱜᱼᱟ ᱵᱚᱞᱛᱮ? ᱢᱟᱱᱮ ᱛᱷᱟᱱᱟ ᱨᱮ, ᱚᱠᱟ ᱛᱷᱟᱱᱟ ᱨᱮ ᱵᱟᱝ? ᱚᱱᱟᱢ ᱠᱩᱞᱤᱧ ᱠᱟᱱᱟ? ᱟᱪᱪᱷᱟ, ᱡᱷᱟᱲᱠᱷᱚᱸᱰ ᱠᱷᱚᱱᱮᱢ ᱞᱟᱹᱭᱮᱜᱼᱟ, ᱢᱚᱫᱚᱱ ᱢᱩᱨᱢᱩ᱾ ᱱᱟᱯᱟᱭ ᱜᱤᱭᱟᱹᱧ ᱵᱟᱹᱵᱩᱨᱟᱢ, ᱟᱢ ᱪᱮᱫ ᱞᱮᱠᱟ ᱢᱮᱱᱟᱜ ᱢᱮᱭᱟ? ᱢᱟᱱᱰᱤ ᱵᱨᱟᱫᱟᱨᱥ ᱚᱵᱚᱥᱥᱳᱭ ᱪᱟᱞᱟᱜ ᱦᱩᱭᱩᱜᱼᱟ ᱱᱟᱜ, ᱵᱟᱹᱧ ᱪᱟᱞᱟᱣ ᱠᱟᱱᱟ᱾ ᱠᱩᱠᱢᱩ ᱢᱟ ᱟᱹᱰᱤ ᱜᱟᱱ ᱜᱮ ᱢᱮᱱᱟᱜᱼᱟ ᱟᱹᱱᱤᱡ, ᱵᱟᱴ ᱚᱱᱟ ᱠᱩᱠᱢᱩ ᱜᱮ ᱵᱟᱹᱧ ᱯᱩᱨᱚᱱ ᱫᱟᱲᱮᱭᱟᱜ ᱠᱟᱱᱟ ᱡᱮ ᱛᱤᱥᱚᱜ ᱚᱱᱟ ᱢᱟᱱᱮ ᱠᱩᱠᱢᱩ ᱠᱚ ᱞᱚᱜᱚᱱ ᱯᱩᱨᱚᱱᱚᱜᱼᱟ᱾ ᱟᱞᱮ ᱥᱮᱱ ᱫᱚ ᱱᱟᱜ ᱟᱵᱚ ᱥᱟᱱᱛᱟᱲ ᱠᱚᱣᱟᱜ ᱢᱮᱞᱟ ᱠᱚᱦᱚᱸ ᱦᱩᱭᱩᱜᱼᱟ ᱟᱨ ᱫᱤᱠᱩ ᱠᱚᱣᱟᱜ ᱦᱚᱸ ᱦᱩᱭᱩᱜᱼᱟ᱾ ᱡᱮᱦᱮᱛᱩ ᱳᱭᱮᱥᱴ ᱵᱮᱝᱜᱚᱞ ᱨᱮᱫᱚ ᱡᱟᱹᱥᱛᱤ ᱢᱟᱱᱮ ᱱᱩᱠᱩ ᱪᱮᱫ ᱞᱟᱹᱭᱟᱢ, ᱫᱤᱠᱩ ᱠᱚᱣᱟᱜ ᱜᱮ, ᱵᱟᱴ ᱠᱤᱪᱷᱩ ᱠᱤᱪᱷᱩ ᱯᱨᱳᱜᱨᱟᱢ ᱢᱮᱱᱟᱜᱼᱟ ᱱᱤᱡ ᱱᱚᱰᱮ ᱥᱚᱵ ᱛᱷᱮᱠᱮ ᱯᱷᱮᱢᱟᱥ ᱯᱨᱳᱜᱨᱟᱢ, ᱛᱚ ᱚᱱᱟ ᱯᱨᱳᱜᱨᱟᱢ ᱫᱚᱠᱚ ᱟᱹᱰᱤ ᱡᱷᱟᱹᱞ ᱡᱷᱟᱹᱞ ᱨᱮᱱ ᱠᱚ ᱦᱤᱡᱩᱜ ᱜᱮᱭᱟ ᱠᱚ᱾ ᱡᱮᱢᱚᱱ ᱱᱚᱜᱼᱚᱭ ᱨᱟᱛ ᱮᱱᱮᱡ ᱦᱤᱡᱩᱜ ᱠᱟᱱᱟ ᱱᱟᱜ, ᱛᱟᱨᱯᱚᱨ ᱡᱟᱦᱟᱸ 30 ᱡᱩᱱ ᱡᱮᱴᱟ ᱯᱨᱳᱜᱨᱟᱢ ᱦᱩᱭᱩᱜᱼᱟ, ᱚᱱᱟ 1 ᱡᱩᱞᱟᱭ ᱠᱚ ᱠᱚᱨᱟᱣ ᱠᱟᱜᱼᱟ ᱱᱟᱜ᱾ ᱯᱨᱤᱛᱷᱤ ᱥᱚᱨᱮᱱ, ᱡᱚᱦᱟᱨ ᱜᱮ᱾ ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ, ᱢᱚᱫᱚᱱ ᱢᱩᱨᱢᱩ, ᱦᱮᱸ ᱥᱮ᱾ ᱯᱟᱲᱦᱟᱜ ᱠᱚᱫᱚᱧ ᱵᱟᱹᱜᱤ ᱠᱟᱜᱼᱟ, ᱥᱩᱫᱷᱩ ᱪᱮᱥᱴᱟ ᱦᱩᱭᱩᱜ ᱠᱟᱱᱟ ᱡᱩᱫᱤ ᱠᱟᱹᱢᱤ ᱠᱚ ᱡᱩᱫᱤ ᱧᱟᱢᱚᱜ ᱠᱷᱟᱱ᱾ ᱵᱷᱟᱵᱤᱱᱤ ᱵᱩᱨᱩ, ᱦᱤᱡᱩᱜ ᱵᱤᱱ ᱟᱹᱵᱤᱱ, ᱟᱹᱵᱤᱱ ᱦᱤᱡᱩᱜ ᱵᱤᱱ ᱱᱚᱰᱮ᱾ ᱡᱮᱴᱩᱠ ᱞᱤᱧ ᱯᱮᱲᱟ ᱫᱟᱲᱮᱭᱟᱵᱤᱱᱟ, ᱤᱱᱟᱹ ᱴᱩᱠᱩ ᱜᱮ ᱱᱟᱜ ᱞᱤᱧ ᱯᱮᱲᱟ ᱵᱤᱱᱟ᱾ ᱟᱪᱪᱷᱟ, ᱟᱢ ᱫᱚ ᱚᱠᱚᱭᱴᱟᱜ ᱠᱟᱱᱟᱢ ᱡᱤᱛ? ᱦᱳᱭ, ᱦᱮᱢᱟᱞ, ᱟᱪᱪᱷᱟ, ᱦᱳᱭ᱾ ᱟᱪᱪᱷᱟ, ᱟᱞᱮ ᱫᱚ ᱵᱟᱝ, ᱟᱞᱮ ᱫᱚ ᱱᱟᱜ ᱠᱟᱞᱞᱟᱱᱤ᱾ ᱡᱚᱵ ᱫᱚ ᱪᱮᱫ ᱦᱚᱸ ᱵᱟᱹᱞᱤᱧ ᱡᱚᱵ ᱜᱮᱭᱟ, ᱯᱨᱤᱛᱤ ᱥᱚᱨᱮᱱ᱾ ᱡᱚᱵ ᱞᱟᱹᱜᱤᱫ ᱵᱟᱴ ᱴᱨᱟᱭ ᱦᱩᱭᱩᱜ ᱠᱟᱱᱟ, ᱡᱩᱫᱤ ᱧᱟᱢᱚᱜ ᱠᱷᱟᱱ ᱡᱚᱵ ᱠᱚ ᱱᱮᱛᱟᱨ ᱠᱟᱨ ᱡᱩᱜᱽ ᱨᱮ᱾ ᱪᱮᱫᱟᱜ ᱵᱟᱹᱵᱩᱨᱟᱢ, ᱪᱮᱫᱟᱜ ᱵᱟᱹᱱᱩᱜ ᱢᱮᱭᱟ? ᱡᱟᱦᱟᱸᱧ ᱞᱟᱹᱭ ᱠᱮᱜᱼᱟ, ᱠᱟᱞᱞᱟᱱᱤ᱾ ᱠᱟᱡᱚᱞ ᱠᱩᱢᱟᱨᱤ, ᱡᱚᱦᱟᱨ ᱜᱮ᱾ ᱟᱪᱪᱷᱟ, ᱥᱚᱢᱟᱭ ᱡᱟᱢᱩᱱᱰᱟ, ᱛᱟᱦᱚᱞᱮ ᱠᱷᱟᱱ ᱫᱚ ᱟᱹᱵᱤᱱ ᱱᱚᱛᱮ ᱦᱮᱡ ᱦᱩᱭᱩᱜ ᱛᱟᱹᱵᱤᱱᱟ, ᱟᱹᱞᱤᱧᱟᱜ ᱫᱤᱥᱚᱢ ᱥᱮᱱ ᱦᱮᱡ ᱦᱩᱭᱩᱜ ᱛᱟᱹᱵᱤᱱᱟ᱾ ᱦᱤᱡᱩᱜ ᱵᱤᱱ ᱯᱚᱨᱚᱵᱽ ᱨᱮ, ᱡᱟᱦᱟᱱᱟᱜ ᱠᱚ ᱞᱟᱹᱭᱮᱜᱼᱟ ᱩᱞᱴᱟᱹ ᱨᱟᱛ, ᱩᱞᱴᱟᱹ ᱨᱟᱛ ᱨᱮ ᱦᱤᱡᱩᱜ ᱵᱤᱱ᱾ ᱩᱞᱴᱟᱹ ᱨᱟᱛ ᱵᱚᱞᱛᱮ ᱪᱮᱫ? ᱫᱤᱠᱩ ᱨᱟᱛ ᱛᱤᱥᱚᱜ, ᱛᱟᱨᱯᱚᱨᱮᱨ ᱫᱤᱱ, ᱢᱟᱱᱮ ᱨᱟᱛ ᱮᱱᱮᱡ ᱱᱚᱰᱮ ᱯᱷᱮᱢᱟᱥ ᱦᱩᱭᱩᱜ ᱜᱮᱭᱟ, ᱥᱚᱡᱟ ᱨᱟᱛ ᱨᱮᱦᱚᱸ ᱩᱞᱴᱟᱹ ᱨᱟᱛ ᱨᱮᱦᱚᱸ᱾ ᱠᱟᱡᱚᱞ ᱠᱩᱢᱟᱨᱤ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱪᱮᱫᱟᱜ, ᱵᱟᱹᱵᱩᱨᱟᱢ, ᱪᱮᱫᱟᱜ ᱛᱟᱵᱤᱭᱚᱛ ᱠᱷᱟᱨᱟᱯ ᱜᱮ ᱛᱟᱢᱟ? ᱥᱩᱥᱮᱱ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱟᱪᱪᱷᱟ, ᱟᱨ ᱫᱟᱫᱟ ᱛᱟᱠᱚ ᱫᱚᱠᱚ ᱪᱤᱠᱟᱹᱭ ᱜᱮᱭᱟ ᱠᱚ? ᱢᱟᱱᱰᱤ ᱵᱨᱟᱫᱟᱨᱥ, ᱚᱵᱚᱥᱥᱳᱭ ᱪᱟᱞᱟᱜ ᱦᱩᱭᱩᱜᱼᱟ, ᱚᱵᱚᱥᱥᱳᱭ᱾ ᱥᱚᱧᱡᱚᱭ ᱠᱤᱥᱠᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱮᱱᱟᱝ ᱠᱷᱚᱱᱮᱢ ᱠᱩᱞᱤᱧ ᱠᱟᱱᱟ ᱡᱮ ᱚᱠᱟ ᱠᱷᱚᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱚᱠᱟ ᱠᱷᱚᱱ? ᱡᱤᱛ, ᱤᱧᱟᱹᱜ ᱧᱩᱛᱩᱢ ᱫᱚ ᱵᱟᱹᱧ ᱞᱟᱹᱭ ᱠᱟᱜᱼᱟ ᱱᱤᱛ ᱦᱚᱸ ᱱᱟᱜ, ᱟᱯᱮ ᱠᱚ ᱴᱷᱮᱱ ᱦᱚᱸ ᱵᱟᱹᱧ ᱥᱮᱭᱟᱨ ᱟᱠᱟᱜᱼᱟ, ᱚᱱᱟ ᱠᱷᱟᱹᱛᱤᱨ ᱫᱚ ᱠᱟᱹᱴᱤᱡ ᱣᱮᱴ ᱨᱮ ᱛᱟᱺᱜᱤ ᱦᱩᱭᱩᱜ ᱛᱟᱯᱮᱭᱟ, ᱦᱮᱸ ᱥᱮ? ᱚᱱᱟ ᱥᱚᱢᱚᱭ ᱠᱟᱹᱴᱤᱡ ᱤᱧ ᱥᱮᱴᱮᱨ ᱦᱚᱪᱚᱣᱟᱜ ᱠᱟᱱᱟ᱾ ᱦᱮᱡ ᱞᱮᱱ ᱜᱮ ᱚᱵᱚᱥᱥᱳᱭ ᱟᱯᱮ ᱠᱚᱴᱷᱮᱱ ᱱᱚᱣᱟ ᱠᱚ ᱡᱤᱱᱤᱥᱤᱧ ᱥᱮᱭᱟᱨᱟ ᱱᱟᱜ᱾ ᱟᱨ ᱥᱚᱢᱚᱭ, ᱚᱱᱟ ᱢᱟ ᱪᱮᱥᱴᱟ ᱢᱟ ᱢᱮᱱᱟᱜ ᱜᱮᱭᱟ, ᱵᱟᱴ ᱚᱯᱥᱮᱱ ᱡᱩᱫᱤ ᱵᱟᱝ ᱛᱟᱦᱮᱱᱟ, ᱛᱚ ᱡᱟᱦᱟᱱᱟᱜ ᱢᱤᱫᱴᱟᱝ ᱴᱨᱟᱭ ᱛᱚ ᱠᱚᱨᱟᱣ ᱜᱮ ᱦᱩᱭᱩᱜᱼᱟ ᱥᱮ᱾ ᱪᱮᱫ ᱠᱷᱟᱹᱛᱤᱨ, ᱟᱨ ᱥᱚᱢᱟᱭ ᱡᱟᱢᱩᱱᱰᱟ, ᱪᱮᱫ ᱠᱷᱟᱹᱛᱤᱨ ᱵᱤᱱ ᱞᱟᱹᱭ ᱠᱮᱜᱼᱟ ᱱᱚᱣᱟ ᱠᱟᱛᱷᱟ, ᱡᱮ ᱱᱚᱣᱟ ᱡᱤᱱᱤᱥ ᱟᱹᱵᱤᱱ ᱛᱮᱭᱟᱨ ᱫᱚᱨᱠᱟᱨ, ᱪᱮᱫ ᱠᱷᱟᱹᱛᱤᱨ? ᱥᱩᱠᱩᱢᱟᱨ ᱥᱚᱨᱮᱱ, ᱡᱚᱦᱟᱨ ᱜᱮ, ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ? ᱚᱲᱟᱜ ᱦᱚᱲ ᱦᱚᱸ ᱱᱟᱯᱟᱭ ᱨᱮᱜᱮ ᱢᱮᱱᱟᱜ ᱠᱚᱣᱟ᱾ ᱟᱹᱵᱤᱱ ᱪᱮᱫ ᱞᱮᱠᱟ ᱢᱮᱱᱟᱜ ᱵᱤᱱᱟ? Thank you. ᱚᱱᱠᱟ ᱢᱟ ᱚᱵᱚᱥᱥᱳᱭ ᱞᱟᱹᱭ ᱜᱮ ᱫᱚᱨᱠᱟᱨ ᱥᱮ᱾ ᱢᱟᱱᱮ ᱱᱤᱭᱟᱹ ᱫᱚ ᱢᱟᱲᱟᱝ ᱠᱷᱚᱱ ᱜᱮ ᱥᱚᱢᱟᱭ ᱡᱮᱢᱚᱱ ᱱᱚᱣᱟ ᱫᱚ ᱥᱩᱫᱷᱩ ᱛᱮᱦᱮᱧ ᱫᱚ ᱵᱟᱝᱟ, ᱵᱟᱴ ᱟᱹᱞᱤᱧ ᱢᱚᱴᱟᱢᱩᱴᱤ, ᱦᱳᱭ, 2012 ᱠᱷᱚᱡ ᱠᱚᱱᱴᱤᱱᱤᱭᱩ ᱢᱟᱱᱮ ᱴᱤᱭᱩᱥᱚᱱ ᱨᱮᱜᱮ ᱛᱟᱦᱮᱸ ᱞᱮᱱᱟᱞᱤᱧ᱾ ᱟᱨ ᱠᱳᱨᱳᱱᱟ ᱵᱷᱟᱭᱨᱟᱥ ᱯᱚᱨᱡᱚᱱᱛᱚ, ᱠᱳᱨᱳᱱᱟ ᱵᱷᱟᱭᱨᱟᱥ ᱦᱮᱡ ᱞᱟᱦᱟᱨᱮ, ᱩᱱ ᱡᱚᱠᱷᱚᱡ ᱦᱚᱸ ᱯᱟᱲᱦᱟᱣᱮᱫ ᱠᱚᱜᱮ ᱛᱟᱦᱮᱸᱫ ᱞᱤᱧ᱾ ᱛᱟᱨᱯᱚᱨᱮ ᱫᱚ ᱠᱟᱹᱴᱤᱡ ᱚᱥᱩᱵᱤᱫᱷᱟ ᱠᱷᱟᱹᱛᱤᱨ ᱟᱫᱚ ᱠᱳᱨᱳᱱᱟ ᱵᱷᱟᱭᱨᱟᱥ ᱨᱮ ᱯᱩᱨᱟᱹ ᱴᱳᱴᱟᱞ ᱜᱤᱧ ᱵᱚᱱᱫᱚ ᱠᱮᱜᱼᱟ᱾ ᱛᱟᱨᱯᱚᱨ ᱟᱨᱚ ᱢᱮᱛᱟᱫᱤᱧᱟ ᱠᱚ, "ᱟᱢ ᱞᱚᱜᱚᱱ ᱞᱚᱜᱚᱱ ᱠᱞᱟᱥ ᱥᱴᱟᱨᱴ ᱢᱮ᱾" ᱡᱮ, "ᱴᱷᱤᱠ ᱜᱮᱭᱟ, ᱪᱚᱞᱚ ᱥᱴᱟᱨᱴ ᱦᱩᱭᱩᱜᱼᱟ ᱛᱟᱦᱚᱞᱮ᱾" ᱛᱚ ᱠᱳᱨᱳᱱᱟ ᱵᱷᱟᱭᱨᱟᱥ ᱨᱮᱦᱚᱸ ᱛᱚ ᱠᱟᱹᱴᱤᱡ ᱠᱚᱢ ᱠᱚᱢ ᱵᱷᱟᱵᱮ ᱪᱟᱞᱟᱜ ᱦᱩᱭᱩᱜ ᱛᱟᱦᱮᱸᱫ᱾ ᱛᱚ ᱱᱚᱣᱟ ᱦᱮᱵᱤᱴ ᱴᱟᱜ ᱛᱟᱦᱮᱸᱭᱮᱱ ᱛᱤᱧᱟ ᱡᱟᱹᱥᱛᱤ᱾ ᱦᱮᱵᱤᱴ ᱴᱟᱜ ᱛᱟᱦᱮᱸ ᱞᱮᱱᱟ᱾ ᱦᱮᱢᱟᱞ, ᱳᱠᱮ, ᱦᱮᱢᱟᱞ, ᱡᱩᱫᱤ ᱥᱚᱢᱚᱭ ᱡᱩᱫᱤ ᱟᱨᱚᱢ ᱧᱟᱢᱟ, ᱛᱟᱦᱞᱮ ᱦᱤᱡᱩᱜ ᱢᱮ ᱱᱟ ᱟᱨᱚ, ᱦᱮᱸ ᱥᱮ? ᱟᱪᱪᱷᱟ, ᱟᱹᱵᱤᱱ ᱥᱮᱱ ᱫᱚ ᱵᱟᱭ ᱫᱟᱜ ᱟᱠᱟᱫᱼᱟᱭ, ᱥᱩᱠᱩᱢᱟᱨ ᱥᱚᱨᱮᱱ? ᱟᱪᱪᱷᱟ, ᱥᱚᱧᱡᱚᱭ ᱠᱤᱥᱠᱩ, ᱡᱷᱟᱲᱠᱷᱚᱸᱰ ᱠᱷᱚᱱᱮᱢ ᱞᱟᱹᱭᱮᱜᱼᱟ, ᱪᱮᱫ ᱮᱢ ᱪᱤᱠᱟᱹᱭ ᱜᱮᱭᱟ? ᱥᱚᱧᱡᱤᱛ ᱦᱮᱢᱵᱨᱚᱢ, ᱡᱚᱦᱟᱨ ᱜᱮ ᱥᱚᱧᱡᱤᱛ, ᱚᱠᱟ ᱠᱷᱚᱱᱮᱢ ᱞᱟᱹᱭᱮᱜᱼᱟ? ᱪᱤᱱᱛᱟᱹ ᱵᱷᱟᱵᱽᱱᱟ ᱱᱟᱯᱟᱭ ᱜᱮᱭᱟ, ᱠᱤᱱᱛᱩ ᱤᱧᱟᱹᱜ ᱢᱚᱱᱮ ᱦᱩᱭᱩᱜ ᱠᱟᱱᱟ ᱟᱢ ᱱᱤᱭᱟᱹ ᱠᱷᱚᱱ ᱦᱚᱸ ᱛᱚ, ᱪᱤᱱᱛᱟᱹ ᱵᱷᱟᱵᱽᱱᱟ ᱡᱚᱠᱷᱚᱱ ᱢᱟᱲᱟᱝ ᱠᱷᱚᱱ ᱡᱚᱠᱷᱚᱱ ᱱᱤᱭᱟᱹ ᱠᱩᱠᱢᱩᱢ ᱧᱮᱞ ᱟᱠᱟᱜᱼᱟ ᱡᱮ ᱱᱤᱭᱟᱹ ᱨᱮ, ᱛᱚ ᱚᱵᱚᱥᱥᱳᱭ ᱪᱮᱥᱴᱟᱭ ᱢᱮ ᱱᱤᱭᱟᱹ ᱨᱮᱜᱮ ᱱᱟᱜ ᱯᱟᱞᱮ᱾ ᱪᱮᱥᱴᱟ ᱡᱩᱫᱤ ᱛᱟᱦᱮᱱᱟ ᱛᱚ ᱚᱵᱚᱥᱥᱳᱭ ᱢᱤᱫ ᱫᱤᱱ ᱵᱟᱝ ᱢᱤᱫ ᱫᱤᱱ ᱚᱱᱟ ᱡᱟᱭᱜᱟ ᱨᱮᱢ ᱥᱮᱴᱮᱨᱚᱜᱼᱟ ᱱᱟᱜ᱾ ᱛᱮᱦᱮᱧ ᱵᱟᱝ ᱨᱮᱦᱚᱸ, ᱢᱤᱫ ᱵᱚᱪᱷᱚᱨ ᱯᱚᱨ ᱨᱮᱦᱚᱸ, 2 ᱵᱚᱪᱷᱚᱨ ᱵᱟᱝ ᱨᱮᱦᱚᱸ, 3 ᱵᱚᱪᱷᱚᱨ ᱨᱮᱦᱚᱸ ᱦᱩᱭᱩᱜᱼᱟ᱾ ᱛᱚᱵᱮ ᱪᱮᱥᱴᱟ ᱨᱮ ᱛᱟᱦᱮᱸ ᱦᱩᱭᱩᱜᱼᱟ᱾ ᱟᱨ ᱚᱢᱤᱛᱟᱭ ᱦᱮᱢᱵᱨᱚᱢ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱟᱹᱵᱤᱱ ᱥᱮᱱ ᱫᱚ ᱵᱟᱭ ᱫᱟᱜᱮᱜᱼᱟᱭ? ᱟᱹᱞᱤᱧ ᱥᱮᱱ ᱦᱚᱸ ᱵᱟᱝ ᱜᱮ᱾ ᱵᱟᱹᱧ ᱵᱟᱲᱟᱭᱟ ᱩᱱᱟᱹᱜ ᱫᱚ, ᱩᱱᱟᱹᱜ ᱫᱚ, ᱥᱚᱢᱚᱭ ᱡᱟᱦᱟᱸ ᱠᱟᱛᱷᱟ ᱵᱤᱱ ᱞᱟᱹᱭᱮᱜᱼᱟ, ᱵᱟᱝᱜᱮ, ᱩᱱᱟᱹᱜ ᱫᱚ, ᱚᱱᱟ ᱞᱟᱹᱜᱤᱫ ᱫᱚ ᱵᱚᱦᱩᱛ ᱴᱮᱞᱮᱱᱴ ᱫᱚᱨᱠᱟᱨ᱾ ᱚᱱᱟ ᱞᱟᱹᱜᱤᱫ ᱫᱚ ᱵᱚᱦᱩᱛ ᱴᱮᱞᱮᱱᱴ ᱫᱚᱨᱠᱟᱨ᱾ ᱠᱳᱞᱠᱟᱛᱟ ᱠᱷᱚᱡ ᱥᱚᱧᱡᱤᱛ ᱦᱮᱢᱵᱨᱚᱢ, ᱪᱮᱫ ᱠᱚᱵᱤᱱ ᱪᱤᱠᱟᱹᱭ ᱜᱮᱭᱟ? ᱵᱟᱝᱜᱮ, ᱩᱱᱟᱹᱜ ᱫᱚ, ᱩᱱᱟᱹᱜ ᱦᱟᱭ ᱫᱚ ᱵᱟᱹᱧ ᱯᱟᱲᱦᱟᱣ ᱠᱟᱱᱟ ᱡᱮ ᱩᱱᱟᱹᱜ ᱴᱟ ᱫᱚ, ᱵᱟᱴ ᱱᱤᱭᱟᱹ ᱠᱳᱥᱤᱥ ᱫᱟᱲᱮᱭᱟᱜ ᱟᱹᱧ ᱡᱮ ᱢᱚᱴᱟᱢᱩᱴᱤ 12 ᱯᱚᱨᱡᱚᱱᱛᱚ ᱫᱚ ᱯᱟᱪᱮᱫ ᱤᱧ ᱫᱟᱲᱮᱭᱟᱜ ᱜᱮᱪᱚ᱾ RJ star, ᱡᱚᱦᱟᱨ ᱜᱮ, ᱵᱷᱩᱵᱽᱱᱮᱥᱚᱨ ᱠᱷᱚᱱ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱪᱮᱫ ᱠᱚᱵᱤᱱ ᱪᱤᱠᱟᱹᱭ ᱜᱮᱭᱟ? ᱥᱚᱧᱡᱚᱭ ᱵᱟᱥᱠᱮ, ᱱᱟᱯᱟᱭ ᱜᱤᱭᱟᱹᱧ, ᱟᱯᱮ ᱠᱚ ᱪᱮᱫ ᱞᱮᱠᱟ ᱢᱮᱱᱟᱜ ᱯᱮᱭᱟ? ᱦᱮᱸ, ᱵᱟᱹᱵᱩᱨᱟᱢ, ᱵᱟᱢ ᱞᱟᱹᱭ ᱞᱮᱜᱼᱟ ᱡᱮ ᱟᱢ ᱪᱮᱫᱟᱜ ᱵᱷᱟᱹᱜᱤ ᱵᱟᱹᱪᱩᱜ ᱢᱮᱭᱟ, ᱪᱮᱫ ᱠᱷᱟᱹᱛᱤᱨ? ᱪᱮᱫ ᱠᱷᱟᱹᱛᱤᱨ ᱵᱷᱟᱹᱜᱤ ᱵᱟᱹᱱᱩᱜ ᱢᱮᱱᱟ? ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ ᱠᱟᱱᱟ ᱚᱱᱟ ᱦᱚᱸ᱾ ᱟᱨ ᱟᱯᱮ ᱫᱚ ᱛᱤᱱᱟᱹᱜ ᱵᱚᱭᱦᱟᱜ ᱜᱮᱭᱟ ᱯᱮ, RJ star? Arijit, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱦᱚᱭᱛᱳ ᱪᱤᱱᱛᱟᱹ ᱵᱷᱟᱵᱽᱱᱟᱭᱮᱫᱼᱟ ᱠᱚ ᱡᱮ ᱟᱯᱮ ᱫᱚᱯᱮ ᱛᱤᱱᱟᱹᱜ ᱵᱚᱭᱦᱟᱜ ᱜᱮᱭᱟ ᱯᱮ ᱥᱟᱱᱛᱟᱞᱤ ᱴᱤᱵᱷᱤ? ᱥᱟᱱᱛᱟᱞᱤ ᱴᱤᱵᱷᱤ ᱟᱯᱮ ᱫᱚᱯᱮ ᱛᱤᱱᱟᱹᱜ ᱴᱤᱵᱷᱤ, ᱢᱟᱱᱮ ᱛᱤᱱᱟᱹᱜ ᱵᱚᱭᱦᱟᱜ ᱜᱮᱭᱟ ᱯᱮ? ᱥᱚᱧᱡᱚᱭ ᱠᱤᱥᱠᱩ, ᱚᱵᱚᱥᱥᱳᱭ ᱪᱮᱥᱴᱟ ᱢᱮᱱᱟᱜ ᱛᱤᱧᱟ, ᱟᱥᱟ ᱦᱚᱸ ᱢᱮᱱᱟᱜ ᱛᱤᱧᱟ ᱡᱮ ᱫᱟᱬᱟ ᱨᱮᱱᱟᱜ, ᱢᱟᱥᱴ ᱵᱤ ᱡᱷᱟᱲᱠᱷᱚᱸᱰ ᱫᱤᱥᱚᱢ, ᱡᱟᱢᱥᱮᱫᱽᱯᱩᱨ, ᱱᱤᱭᱟᱹ ᱠᱚ ᱡᱟᱭᱜᱟ᱾ ᱠᱤᱱᱛᱩ ᱥᱚᱢᱚᱭ ᱛᱟᱦᱮᱸ ᱞᱮᱱᱠᱷᱟᱱ ᱚᱵᱚᱥᱥᱳᱭ ᱪᱟᱞᱟᱜ ᱦᱩᱭᱩᱜᱼᱟ, ᱟᱨ ᱚᱱᱟ ᱥᱚᱢᱚᱭ ᱜᱮ ᱛᱤᱥᱚᱜ ᱦᱤᱡᱩᱜᱼᱟ ᱤᱧ ᱴᱷᱮᱱ ᱵᱟᱹᱧ ᱵᱟᱰᱟᱭᱟ᱾ ᱵᱟᱝᱜᱮ, ᱴᱮᱞᱮᱱᱴ ᱫᱚ ᱵᱟᱝᱜᱮ, ᱵᱟᱴ ᱢᱤᱫᱴᱟᱝ, ᱟᱵᱚ ᱡᱟᱹᱥᱛᱤ ᱴᱮᱞᱮᱱᱴ ᱫᱚ ᱵᱟᱵᱚ ᱪᱤᱱᱛᱟᱹᱭ ᱜᱮᱭᱟ ᱵᱚ᱾ ᱟᱵᱚ ᱡᱟᱹᱥᱛᱤ ᱵᱚᱱ ᱪᱤᱱᱛᱟᱹᱭ ᱜᱮᱭᱟ ᱵᱚᱱ ᱡᱮ ᱢᱟᱱᱩᱥ ᱪᱮᱫ ᱞᱮᱠᱟᱛᱮ ᱢᱤᱫᱴᱟᱝ ᱥᱟᱠᱥᱮᱥ ᱦᱩᱭᱩᱜᱼᱟᱭ, ᱱᱤᱭᱟᱹ ᱵᱚᱱ ᱪᱤᱱᱛᱟᱹᱭ ᱜᱮᱭᱟ ᱢᱮᱠᱥᱤᱢᱟᱢ ᱴᱟᱭᱤᱢ᱾ ᱡᱟᱦᱟᱱᱟᱜ ᱡᱚᱵ ᱨᱮᱦᱚᱸ ᱡᱮ ᱤᱧᱟᱹᱜ ᱯᱟᱥ ᱱᱤᱭᱟᱹ ᱫᱚᱨᱠᱟᱨ, ᱵᱟᱴ ᱚᱱᱟ ᱡᱮ ᱟᱹᱰᱤ ᱜᱟᱱ ᱵᱩᱡᱷᱟᱹᱣ ᱥᱩᱡᱷᱟᱹᱣ ᱠᱟᱛᱮ ᱡᱮ ᱚᱱᱟ ᱴᱮᱞᱮᱱᱴ ᱡᱮ ᱚᱨᱡᱚᱱ ᱵᱟ ᱚᱱᱟ ᱴᱮᱞᱮᱱᱴ ᱛᱟᱦᱮᱸ ᱫᱚᱨᱠᱟᱨ, ᱚᱱᱟ ᱫᱚ ᱵᱟᱵᱚ ᱪᱤᱱᱛᱟᱹᱭ ᱜᱮᱭᱟ᱾ ᱟᱵᱚ ᱫᱚ ᱪᱮᱫ ᱵᱚᱱ ᱞᱟᱹᱭᱟ, ᱯᱩᱭᱥᱟᱹ, ᱢᱟᱱᱮ ᱯᱩᱭᱥᱟᱹ ᱚᱠᱟ ᱥᱮᱱ ᱡᱟᱹᱥᱛᱤ ᱪᱤᱠᱟᱹᱛᱮ ᱞᱚᱜᱚᱱ ᱞᱚᱜᱚᱱ ᱧᱟᱢᱚᱜᱼᱟ, ᱤᱱᱟᱹ ᱵᱚᱱ ᱪᱤᱱᱛᱟᱹᱭᱟᱵᱚᱱ᱾ ᱢᱟᱱᱮ ᱟᱭᱳᱡᱚᱱ ᱠᱚᱨᱟ ᱜᱟᱱᱚᱜᱼᱟ᱾ ᱵᱟᱸᱠᱩᱲᱟ ᱠᱷᱚᱱᱮᱢ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱚᱨᱤᱡᱤᱛ, ᱪᱮᱫ ᱠᱚᱢ ᱪᱤᱠᱟᱹᱭ ᱜᱮᱭᱟ? ᱛᱟᱦᱞᱮ ᱟᱢ ᱫᱚ ᱚᱠᱚᱭᱴᱟᱜ ᱠᱟᱱᱟᱢ? RJ sister, RJ star ᱴᱤᱪ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱯᱷᱮᱢᱟᱥ ᱡᱟᱭᱜᱟ ᱞᱟᱹᱭ ᱵᱤᱱ, ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱯᱷᱮᱢᱟᱥ ᱡᱟᱭᱜᱟ, ᱱᱚᱣᱟ ᱡᱟᱭᱜᱟᱴᱟᱜ ᱚᱠᱟᱨᱮ ᱢᱮᱱᱟᱜᱼᱟ ᱟᱹᱱᱤᱡ? ᱢᱤᱫᱴᱟᱝ ᱯᱷᱮᱢᱟᱥ ᱡᱟᱭᱜᱟ ᱞᱟᱹᱭ ᱵᱤᱱ᱾ ᱵᱟᱝ ᱜᱮ, ᱵᱟᱹᱧ ᱫᱟᱲᱮᱭᱟᱜᱼᱟ᱾ ᱵᱟᱴ ᱚᱱᱠᱟᱱᱤᱡ ᱥᱟᱯᱳᱨᱴ ᱦᱚᱲ ᱛᱟᱦᱮᱸ ᱫᱚᱨᱠᱟᱨ᱾ ᱟᱨ ᱥᱚᱢᱟᱭ ᱡᱟᱢᱩᱱᱰᱟ, ᱥᱟᱯᱳᱨᱴ ᱦᱚᱲ ᱵᱟᱹᱪᱩᱜ ᱠᱚᱣᱟ ᱠᱷᱩᱵ ᱮᱠᱴᱟ ᱚᱱᱠᱟ᱾ ᱥᱟᱯᱳᱨᱴ ᱦᱚᱲ ᱡᱩᱫᱤ ᱠᱚ ᱛᱟᱦᱮᱸ ᱠᱚᱜᱼᱟ ᱚᱱᱠᱟ, ᱯᱟᱞᱮᱫ ᱪᱚᱝ ᱡᱮᱴᱩᱠᱩ ᱥᱟᱯᱳᱨᱴ ᱮᱢ ᱠᱟᱹᱫᱤᱧᱟ ᱠᱚ, ᱤᱱᱟᱹᱴᱩᱠᱩ ᱥᱟᱯᱳᱨᱴ ᱨᱮᱜᱮ ᱱᱤᱡᱮᱛᱮ ᱢᱟᱱᱮ ᱪᱮᱫ ᱞᱮᱠᱟᱛᱮ ᱥᱴᱮᱱᱰᱟᱨᱰ ᱛᱟᱦᱮᱸ ᱜᱟᱱᱚᱜᱼᱟ ᱵᱟ ᱥᱴᱮᱱᱰᱟᱨᱰ ᱫᱟᱲᱮᱭᱟᱜ ᱟᱹᱧ, ᱥᱩᱫᱷᱩ ᱤᱱᱟᱹᱴᱩᱠᱩ ᱠᱚ ᱪᱮᱥᱴᱟᱭᱮᱫᱼᱟ ᱠᱚ᱾ ᱟᱨ ᱡᱟᱦᱟᱸ ᱴᱮᱞᱮᱱᱴ ᱵᱤᱱ ᱞᱟᱹᱭᱮᱫᱼᱟ ᱵᱤᱱ ᱡᱮ ᱩᱱᱟᱹᱜ ᱫᱚ ᱟᱹᱰᱤ ᱜᱟᱱ ᱥᱟᱯᱳᱨᱴ ᱫᱚᱨᱠᱟᱨ ᱛᱤᱧ᱾ ᱵᱟᱵᱤᱱᱤ ᱵᱩᱨᱩ, ᱦᱳᱭ, ᱪᱟᱵᱟ ᱵᱟᱲᱟᱭᱮᱱᱟ, ᱡᱮᱦᱮᱛᱩ 14 ᱛᱟᱹᱨᱤᱠᱷ, 15 ᱛᱟᱹᱨᱤᱠᱷ ᱠᱚᱥᱮᱱ ᱛᱚ᱾ ᱟᱫᱚ 15 ᱛᱟᱹᱨᱤᱠᱷ ᱫᱚ ᱢᱚᱱᱮ ᱞᱮᱜᱼᱟ ᱞᱮ ᱡᱮ 15 ᱛᱟᱹᱨᱤᱠᱷ ᱫᱚ ᱚᱲᱟᱜ ᱨᱮ ᱱᱤᱭᱟᱹ ᱠᱚ ᱡᱤᱱᱤᱥ ᱵᱟᱞᱮ ᱫᱚᱦᱚᱭᱟ, ᱡᱮᱦᱮᱛᱩ ᱤᱱ ᱦᱤᱞᱳᱜ ᱟᱞᱮᱭᱟᱜ ᱢᱤᱫᱴᱟᱝ ᱥᱚᱨᱚᱱᱤᱭᱚ ᱫᱤᱱ ᱛᱟᱦᱮᱸ ᱞᱮᱱᱟ᱾ ᱟᱫᱚ ᱠᱷᱚᱡᱽ ᱜᱮᱭᱟᱞᱮ ᱡᱮ ᱚᱱᱟ ᱫᱤᱱ ᱪᱮᱫᱟᱜ ᱥᱮᱴᱮᱨᱚᱜ ᱠᱟᱱᱟ, ᱵᱟᱝ ᱦᱮᱡ ᱞᱮᱱᱠᱷᱟᱱ ᱜᱮ ᱟᱹᱰᱤ ᱱᱟᱯᱟᱭ ᱠᱚᱜᱼᱟ᱾ ᱟᱪᱪᱷᱟ, ᱛᱟᱦᱞᱮ ᱟᱢ ᱫᱚ ᱢᱟᱨᱟᱝᱤᱡ ᱠᱟᱱᱟᱢ ᱥᱟᱱᱛᱟᱞᱤ ᱴᱤᱵᱷᱤ? ᱢᱟᱱᱰᱤ ᱵᱚᱫᱞᱤ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱥᱚᱧᱡᱚᱭ ᱵᱟᱥᱠᱮ, ᱵᱟᱝ ᱜᱮ, ᱯᱷᱮᱥᱵᱩᱠ ᱨᱮᱫᱚ ᱞᱟᱭᱤᱵᱷ ᱫᱚ ᱵᱟᱹᱧ ᱠᱚᱨᱟᱣ ᱜᱮᱭᱟ᱾ ᱢᱟᱲᱟᱝ ᱢᱤᱫᱴᱟᱝ ᱤᱭᱩᱴᱤᱭᱩᱵ ᱨᱮ ᱥᱟᱠᱥᱮᱥ ᱞᱮᱱ ᱜᱤᱧ, ᱛᱟᱨᱯᱚᱨ ᱫᱮᱠᱷᱟ ᱦᱩᱭᱩᱜᱼᱟ ᱱᱟᱜ, ᱛᱟᱨᱯᱚᱨ ᱱᱮᱠᱥᱴ ᱪᱤᱱᱛᱟᱹ ᱵᱷᱟᱵᱽᱱᱟ ᱦᱩᱭᱩᱜᱼᱟ ᱚᱱᱟ ᱫᱚ᱾ ᱵᱤᱱᱟ ᱦᱮᱢᱵᱨᱚᱢ, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱚᱨᱤᱡᱤᱛ, ᱰᱨᱟᱭᱵᱷᱤᱝ ᱜᱮᱭᱟᱢ ᱛᱤᱱᱟᱹᱜ ᱥᱟᱞ ᱠᱷᱚᱱ? ᱥᱩᱡᱤᱛ ᱢᱟᱱᱰᱤ, ᱡᱚᱦᱟᱨ ᱜᱮ᱾ ᱟᱪᱪᱷᱟ, ᱟᱪᱪᱷᱟ᱾ ᱱᱟᱯᱟᱭ ᱠᱟᱛᱷᱟ ᱠᱟᱱᱟ, ᱴᱷᱤᱠ᱾ ᱱᱚᱜᱼᱚᱭ ᱛᱚ ᱚᱱᱟ ᱫᱤᱱ ᱦᱚᱸ ᱥᱮᱴᱮᱨᱚᱜ ᱠᱟᱱᱟ᱾ ᱱᱚᱣᱟ 30ᱥᱮ ᱡᱩᱱ ᱜᱮ ᱦᱩᱭᱩᱜᱼᱟ ᱚᱸᱰᱮ ᱫᱚ᱾ ᱚᱡᱚᱭ ᱠᱩᱢᱟᱨ, ᱱᱟᱯᱟᱭ ᱜᱤᱭᱟᱹᱧ, ᱟᱢ ᱪᱮᱫ ᱞᱮᱠᱟ ᱢᱮᱱᱟᱜ ᱢᱮᱭᱟ? ᱟᱪᱪᱷᱟ, ᱨᱟᱢ ᱴᱩᱰᱩ, ᱟᱪᱪᱷᱟ, ᱱᱟᱯᱟᱭ ᱠᱟᱛᱷᱟ ᱠᱟᱱᱟ᱾ ᱟᱨ ᱤᱧᱟᱹᱜ ᱧᱩᱛᱩᱢ ᱫᱚ ᱠᱤᱱᱛᱩ ᱱᱤᱛ ᱦᱚᱸ ᱵᱟᱹᱧ ᱞᱟᱹᱭ ᱟᱵᱚᱱᱟ ᱱᱟᱜ, ᱥᱚᱢᱚᱭ ᱟᱨ ᱚᱠᱛᱚ ᱜᱮ ᱥᱮᱴᱮᱨ ᱦᱤᱡᱩᱜ ᱞᱟᱹᱜᱤᱫ, ᱚᱱᱟ ᱥᱚᱢᱚᱭᱤᱧ ᱞᱟᱹᱭ ᱟᱵᱚᱱᱟ᱾ ᱵᱤᱱᱟ ᱦᱮᱢᱵᱨᱚᱢ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ ᱵᱤᱱᱟ ᱦᱮᱢᱵᱨᱚᱢ? ᱟᱪᱪᱷᱟ, ᱵᱷᱚᱜᱽᱱᱟᱰᱤᱦᱤ, ᱟᱪᱪᱷᱟ, ᱱᱟᱯᱟᱭ ᱠᱟᱛᱷᱟ ᱠᱟᱱᱟ ᱚᱱᱟ ᱦᱚᱸ᱾ ᱵᱟᱹᱧ ᱥᱮᱱ ᱟᱠᱟᱱᱟ᱾ ᱚᱠᱟ ᱥᱮᱱ ᱦᱚᱸ ᱤᱧ ᱫᱚ ᱫᱟᱬᱟᱱ ᱵᱟᱹᱧ ᱥᱮᱱ ᱟᱠᱟᱱᱟ ᱚᱱᱠᱟ᱾ ᱥᱚᱢᱚᱭ, ᱚᱵᱚᱥᱥᱳᱭ ᱥᱟᱯᱳᱨᱴ ᱡᱮᱴᱩᱠᱩ ᱛᱟᱦᱚᱞᱮ ᱠᱷᱟᱱ ᱫᱚ ᱟᱹᱞᱤᱧ ᱪᱮᱫᱟᱜ ᱞᱤᱧ ᱞᱟᱹᱭ ᱠᱮᱜᱼᱟ ᱡᱮ ᱥᱚᱢᱚᱭ ᱡᱮ ᱩᱱᱟᱹᱜ ᱡᱩᱫᱤ ᱟᱹᱞᱤᱧ ᱚᱲᱟᱜ ᱦᱚᱲ ᱡᱩᱫᱤ ᱠᱟᱹᱴᱤᱡ ᱡᱟᱹᱥᱛᱤ, ᱢᱟᱱᱮ, ᱚᱨᱛᱷᱚ ᱫᱤᱠ ᱛᱷᱮᱠᱮ ᱡᱩᱫᱤ ᱚᱱᱠᱟ ᱥᱟᱯᱳᱨᱴ ᱡᱩᱫᱤ ᱠᱚ ᱮᱢ ᱫᱟᱲᱮ ᱠᱮᱭᱟ, ᱛᱟᱦᱚᱞᱮ ᱟᱹᱞᱤᱧ ᱮᱢ ᱮ ᱠᱚᱢᱯᱞᱤᱴ ᱠᱟᱛᱮ ᱟᱨᱚ ᱠᱷᱚᱡᱽ ᱞᱮᱜᱼᱟ ᱞᱤᱧ ᱡᱮ ᱯᱟᱲᱦᱟᱣ ᱨᱮᱱᱟᱜ, ᱠᱤᱱᱛᱩ ᱵᱟᱹᱞᱤᱧ ᱯᱟᱲᱦᱟᱣ ᱫᱟᱲᱮᱭᱟᱜ ᱠᱟᱱᱟ᱾ ᱠᱤᱪᱷᱩ ᱛᱚ ᱠᱟᱨᱚᱱ ᱢᱮᱱᱟᱜ ᱟᱹᱱᱤᱡ ᱥᱮ, ᱵᱟᱹᱞᱤᱧ ᱯᱟᱲᱦᱟᱣ ᱫᱟᱲᱮᱭᱟᱜ ᱠᱟᱱᱟ᱾ ᱛᱚ ᱚᱱᱟ ᱫᱚ ᱟᱹᱞᱤᱧ ᱱᱤᱡᱮᱨᱟᱜ, ᱟᱫᱚ ᱱᱤᱡᱮ ᱞᱤᱧ, ᱱᱤᱛᱚᱜ ᱞᱤᱧ ᱢᱚᱛᱟᱢᱚᱛᱮᱜᱼᱟ ᱡᱮ ᱟᱨ ᱛᱤᱱᱟᱹᱜ ᱞᱤᱧ ᱯᱟᱲᱦᱟᱜᱼᱟ, ᱵᱟᱴ ᱡᱟ ᱟᱹᱰᱤᱜᱟᱱ ᱦᱚᱲ ᱜᱮᱢᱟ ᱠᱚᱢ ᱯᱟᱲᱦᱟᱣ ᱛᱮᱜᱮ ᱟᱹᱰᱤᱜᱟᱱ ᱠᱤᱪᱷᱩ ᱠᱚ ᱠᱚᱨᱟᱣ ᱠᱮᱜᱼᱟ, ᱟᱨ ᱟᱹᱞᱤᱧ ᱫᱚ ᱱᱤᱛ ᱦᱚᱸ ᱪᱮᱫ ᱦᱚᱸ ᱵᱟᱹᱞᱤᱧ ᱪᱤᱠᱟᱹ ᱫᱟᱲᱮ ᱟᱠᱟᱫᱼᱟ᱾ ᱱᱤᱭᱟᱹ ᱜᱮ ᱠᱟᱹᱴᱤᱡ ᱟᱯᱥᱳᱥ ᱫᱚ, ᱟᱨ ᱪᱮᱫ ᱦᱚᱸ ᱵᱟᱝ ᱜᱮ᱾ ᱟᱪᱪᱷᱟ, ᱟᱢ ᱫᱚ ᱡᱷᱚᱛᱚ ᱠᱷᱚᱱ ᱦᱩᱰᱤᱧᱤᱡ ᱵᱟᱝ? ᱦᱳᱭ, ᱥᱟᱱᱛᱟᱞᱤ ᱴᱤᱵᱷᱤ᱾ ᱟᱪᱪᱷᱟ, ᱛᱟᱦᱞᱮ ᱟᱢ ᱠᱷᱚᱱ ᱢᱟᱨᱟᱝᱤᱡ ᱡᱟᱦᱟᱸᱭ ᱫᱟᱫᱟ ᱢᱮᱱᱟᱭ ᱛᱟᱢ ᱫᱚ, ᱛᱚ ᱩᱱᱤ ᱫᱚ ᱪᱮᱫ ᱮ ᱪᱤᱠᱟᱹᱭ ᱜᱮᱭᱟ ᱥᱟᱱᱛᱟᱞᱤ ᱴᱤᱵᱷᱤ? ᱵᱟᱹᱵᱩᱨᱟᱢ, ᱡᱷᱚᱛᱚ ᱠᱚᱜᱮ ᱱᱟᱯᱟᱭ ᱢᱮᱱᱟᱜ ᱠᱚᱣᱟ᱾ ᱵᱟᱹᱵᱩᱨᱟᱢ, ᱟᱢ ᱵᱟᱢ ᱞᱟᱹᱭ ᱞᱮᱜᱼᱟ ᱡᱮ ᱚᱲᱟᱜ ᱨᱮ, ᱢᱟᱱᱮ, ᱟᱢᱟᱜ ᱪᱮᱫ ᱯᱨᱚᱵᱞᱮᱢ ᱛᱟᱢ, ᱢᱟᱱᱮ, ᱪᱮᱫ ᱠᱷᱟᱹᱛᱤᱨ ᱱᱟᱯᱟᱭ ᱵᱟᱹᱪᱩᱜ ᱢᱮᱭᱟ, ᱚᱱᱟ ᱢᱟ ᱵᱟᱢ ᱞᱟᱹᱭ ᱞᱮᱜᱼᱟ᱾ Thank you. ᱤᱫᱣᱤᱱ, ᱤᱫᱣᱤᱱ, thank you, thank you. ᱟᱹᱰᱤ ᱟᱹᱰᱤ ᱥᱟᱨᱦᱟᱣ᱾ ᱚᱠᱟ ᱠᱷᱚᱱ ᱵᱤᱱ ᱞᱟᱹᱭᱮᱜᱼᱟ? ᱥᱤᱵ ᱥᱚᱝᱠᱚᱨ ᱦᱮᱢᱵᱨᱚᱢ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱢᱟᱱᱰᱤ, ᱟᱪᱪᱷᱟ, ᱵᱤᱱᱯᱩᱨ ᱵᱟ? ᱟᱪᱪᱷᱟ, ᱟᱪᱪᱷᱟ, ᱱᱟᱯᱟᱭ ᱠᱟᱛᱷᱟ ᱠᱟᱱᱟ ᱚᱱᱟ ᱦᱚᱸ᱾ ᱪᱮᱫ ᱠᱚᱵᱤᱱ ᱪᱤᱠᱟᱹᱭ ᱜᱮᱭᱟ ᱢᱟᱱᱰᱤ? ᱚᱨᱤᱡᱤᱛ, ᱤᱧᱟᱹᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱᱟ, ᱦᱮᱸ ᱥᱮ? ᱟᱹᱰᱤ ᱱᱟᱯᱟᱭ ᱠᱟᱛᱷᱟ, ᱡᱷᱟᱲᱠᱷᱚᱸᱰ ᱫᱤᱥᱚᱢ, ᱡᱷᱟᱲᱠᱷᱚᱸᱰ, ᱡᱟᱢᱥᱮᱫᱽᱯᱩᱨ, ᱱᱤᱭᱟᱹ ᱠᱚ ᱡᱟᱭᱜᱟ ᱟᱸᱡᱚᱢ ᱟᱠᱟᱫ ᱟᱹᱧ ᱡᱮ ᱚᱱᱛᱮ ᱜᱮ ᱡᱟᱹᱥᱛᱤ ᱯᱚᱨᱚᱵᱽ ᱠᱚ ᱦᱩᱭᱩᱜ ᱜᱮᱭᱟ ᱵᱟᱝ? ᱡᱷᱟᱲᱠᱷᱚᱸᱰ ᱫᱤᱥᱚᱢ ᱨᱮᱜᱮ ᱡᱟᱹᱥᱛᱤ᱾ ᱴᱮᱞᱮᱱᱴ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ᱾ ᱟᱢ ᱫᱚ ᱚᱠᱟ ᱠᱷᱚᱱᱮᱢ ᱞᱟᱹᱭᱮᱜᱼᱟ? ᱢᱟᱱᱰᱤ ᱵᱚᱫᱞᱤ, ᱟᱹᱞᱤᱧᱟᱜ ᱟᱹᱛᱩ, ᱢᱟᱱᱮ ᱫᱤᱥᱚᱢ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱ, ᱥᱚᱨᱤ, ᱩᱲᱤᱥᱥᱟ ᱠᱟᱱᱟ, ᱩᱲᱤᱥᱥᱟ ᱢᱚᱭᱩᱨᱵᱷᱚᱸᱡᱽ ᱠᱟᱱᱟ᱾ ᱥᱩᱡᱤᱛ ᱢᱟᱱᱰᱤ, ᱱᱟᱯᱟᱭ ᱜᱤᱭᱟᱹᱧ, ᱟᱢ ᱪᱮᱫ ᱞᱮᱠᱟ ᱢᱮᱱᱟᱜ ᱢᱮᱭᱟ? ᱱᱟᱯᱟᱭ ᱠᱟᱛᱷᱟ ᱠᱟᱱᱟ, ᱥᱚᱧᱡᱚᱭ ᱠᱤᱥᱠᱩ, ᱢᱟᱱᱮ ᱡᱷᱟᱲᱠᱷᱚᱸᱰ ᱨᱮ ᱱᱤᱭᱟᱹ ᱚᱠᱛᱚ ᱢᱮᱞᱟ ᱦᱩᱭᱩᱜ ᱠᱟᱱᱟ᱾ ᱴᱤᱴᱮᱱ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱ? ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱟᱯᱥᱳᱥ ᱢᱟ ᱵᱟᱝ ᱜᱮ, ᱵᱟᱴ ᱚᱱᱟ ᱨᱮᱦᱚᱸᱧ ᱪᱷᱩᱴᱟᱹᱣ ᱠᱟᱱᱟ᱾ ᱵᱟᱹᱧ ᱵᱩᱡᱷᱟᱹᱣ ᱞᱮᱜᱼᱟ, ᱚᱢᱤᱛ ᱦᱟᱸᱥᱫᱟ, ᱪᱮᱫ ᱮᱢ ᱞᱟᱹᱭ ᱠᱮᱜᱼᱟ? ᱴᱤᱴᱮᱱ, ᱟᱪᱪᱷᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱪᱪᱷᱟ, ᱠᱚᱞᱮᱡᱽ ᱵᱟᱝ? ᱱᱟᱯᱟᱭ ᱠᱟᱛᱷᱟ ᱠᱟᱱᱟ᱾ ᱠᱳᱥᱤᱥ ᱨᱮ ᱛᱟᱦᱮᱱ ᱢᱮ, ᱟᱢᱟᱜ ᱡᱮᱴᱟ ᱤᱪᱪᱷᱮ ᱟᱨ ᱢᱮᱱᱟᱜ ᱛᱟᱢᱟ, ᱚᱱᱟ ᱠᱷᱟᱹᱛᱤᱨ ᱦᱚᱭᱛᱳ ᱞᱟᱹᱭᱟ ᱠᱚ ᱡᱮ ᱡᱷᱚᱛᱚ ᱠᱷᱚᱱ ᱡᱟᱦᱟᱸᱭ ᱦᱩᱰᱤᱧᱤᱡ, ᱩᱱᱤ ᱫᱚ ᱡᱷᱚᱛᱚ ᱠᱷᱚᱱ, ᱢᱟᱱᱮ, ᱟᱭᱳ ᱵᱟᱵᱟᱭᱤᱡ ᱥᱚᱵ ᱛᱷᱮᱠᱮ, ᱢᱟᱱᱮ, ᱪᱮᱫ ᱤᱧ ᱞᱟᱹᱭᱟ, ᱫᱩᱞᱟᱹᱲᱤ ᱦᱚᱯᱚᱱ ᱛᱟᱦᱮᱱᱟᱠᱚ᱾ ᱚᱱᱟ ᱠᱷᱟᱹᱛᱤᱨ ᱦᱚᱭᱛᱳ ᱟᱭᱳ ᱵᱟᱵᱟ ᱛᱟᱹᱠᱤᱱ ᱚᱱᱟᱨᱮ ᱟᱢᱟᱜ ᱥᱚᱦᱚᱢᱚᱛ ᱨᱮ ᱮᱜᱽᱨᱤ ᱵᱟᱹᱪᱩᱜ ᱠᱤᱱᱟ᱾ ᱟᱨᱡᱤᱛ, ᱤᱧᱟᱹᱜ ᱧᱩᱛᱩᱢ ᱫᱚ ᱱᱤᱛ ᱦᱚᱸ ᱵᱟᱹᱧ ᱞᱟᱹᱭ ᱠᱟᱜᱼᱟ, ᱚᱱᱟ ᱠᱷᱟᱹᱛᱤᱨ ᱫᱚ ᱠᱟᱹᱴᱤᱡ ᱤᱱᱛᱤᱡᱟᱨ ᱨᱮ ᱛᱟᱦᱮᱸ ᱦᱩᱭᱩᱜ ᱛᱟᱯᱮᱭᱟ ᱟᱨ ᱣᱮᱴ ᱨᱮ, ᱟᱨ ᱚᱱᱟ ᱥᱚᱢᱚᱭ ᱟᱨ ᱚᱠᱛᱚ ᱡᱚᱠᱷᱚᱱ ᱦᱤᱡᱩᱜᱼᱟ, ᱟᱯᱮ ᱠᱚᱴᱷᱮᱱ ᱚᱵᱚᱥᱥᱳᱭ ᱤᱧ ᱥᱮᱭᱟᱨᱟ ᱱᱤᱭᱟᱹ ᱠᱚ ᱡᱤᱱᱤᱥ᱾ ᱟᱪᱪᱷᱟ᱾ ᱟᱪᱪᱷᱟ, ᱥᱤᱵ ᱥᱚᱝᱠᱚᱨ, ᱟᱵᱮ ᱡᱷᱟᱲᱠᱷᱚᱸᱰ ᱠᱷᱚᱱ ᱜᱮ ᱵᱚᱞᱛᱮ ᱜᱮᱞᱮ᱾ ᱟᱪᱪᱷᱟ, ᱤᱧ ᱫᱚ ᱳᱭᱮᱥᱴ ᱵᱮᱝᱜᱚᱞ ᱠᱷᱚᱱ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ, ᱥᱤᱵ ᱥᱚᱝᱠᱚᱨ ᱦᱮᱢᱵᱨᱚᱢ? ᱥᱚᱧᱡᱚᱭ ᱠᱤᱥᱠᱩ, ᱤᱧ ᱫᱚ ᱪᱮᱫ ᱦᱚᱸ ᱜᱮ ᱵᱟᱝ ᱜᱮ, ᱱᱤᱛᱚᱜ ᱵᱮᱠᱟᱨ ᱜᱤᱭᱟᱹᱧ ᱵᱚᱞᱛᱮ ᱜᱮᱞᱮ᱾ ᱵᱟᱹᱭ ᱵᱟᱹᱭ ᱛᱮ ᱡᱷᱚᱛᱚ ᱴᱤᱭᱩᱥᱚᱱ ᱠᱚᱦᱚᱸᱧ ᱟᱲᱟᱜ ᱜᱤᱰᱤ ᱠᱚᱣᱟ᱾ ᱱᱤᱛᱚᱜ ᱟᱯᱮ ᱠᱚ ᱥᱟᱞᱟᱜ ᱞᱟᱭᱤᱵᱷ ᱨᱮ ᱡᱚᱲᱟᱣ ᱢᱤᱱᱟᱹᱧᱟ, ᱟᱨ ᱠᱟᱹᱴᱤᱡ ᱪᱮᱫ ᱞᱮᱠᱟᱛᱮ ᱡᱚᱵ ᱧᱟᱢᱚᱜᱼᱟ, ᱚᱱᱟᱜᱮ ᱠᱟᱹᱴᱤᱡ ᱪᱮᱥᱴᱟ ᱦᱩᱭᱩᱜ ᱠᱟᱱᱟ᱾ ᱟᱪᱪᱷᱟ, ᱴᱤᱴᱮᱱ ᱵᱤᱦᱟᱨ ᱠᱷᱚᱱ ᱵᱟ? ᱤᱧ ᱫᱚ ᱳᱭᱮᱥᱴ ᱵᱮᱝᱜᱚᱞ ᱠᱷᱚᱱ᱾ ᱴᱤᱴᱮᱱ, ᱪᱮᱫ ᱠᱚᱢ ᱪᱤᱠᱟᱹᱭ ᱜᱮᱭᱟ? ᱵᱩᱫᱷᱩᱨᱟᱢ ᱥᱚᱨᱮᱱ, ᱡᱚᱦᱟᱨ ᱜᱮ᱾ ᱟᱹᱞᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ᱾ ᱟᱹᱵᱤᱱ ᱫᱚ ᱚᱠᱟ ᱠᱷᱚᱱ? ᱢᱚᱧᱡᱩ ᱥᱚᱨᱮᱱ, ᱡᱚᱦᱟᱨ ᱜᱮ᱾ ᱥᱚᱢᱚᱭ ᱡᱟᱢᱩᱱᱰᱟ, ᱵᱟᱝ ᱜᱮ, ᱟᱹᱞᱤᱧ ᱵᱟᱹᱞᱤᱧ ᱠᱷᱚᱡᱽ ᱠᱟᱱᱟ ᱡᱮ ᱱᱤᱛᱚᱜ ᱱᱚᱣᱟ ᱡᱤᱱᱤᱥ ᱠᱚ ᱞᱟᱹᱭ, ᱟᱨ ᱠᱟᱹᱴᱤᱡ ᱥᱚᱢᱚᱭ ᱚᱠᱛᱚ ᱞᱤᱧ ᱠᱷᱚᱡᱽ ᱠᱟᱱᱟ᱾ ᱚᱱᱟ ᱥᱚᱢᱚᱭ ᱡᱚᱠᱷᱚᱱ ᱜᱮ ᱟᱹᱞᱤᱧ ᱴᱷᱮᱱ ᱥᱮᱴᱮᱨᱚᱜᱼᱟ, ᱚᱵᱚᱥᱥᱳᱭ ᱟᱯᱮ ᱠᱚᱴᱷᱮᱱ ᱱᱚᱣᱟ ᱡᱤᱱᱤᱥ ᱞᱤᱧ ᱥᱮᱭᱟᱨᱟ ᱡᱮ ᱟᱹᱞᱤᱧᱟᱜ ᱠᱤᱪᱷᱩ ᱡᱤᱱᱤᱥ ᱢᱮᱱᱟᱜᱼᱟ ᱡᱮᱜᱩᱞᱳ ᱟᱯᱮ ᱠᱚᱴᱷᱮᱱ ᱵᱟᱹᱞᱤᱧ ᱥᱮᱭᱟᱨ ᱟᱠᱟᱫᱼᱟ, ᱟᱹᱞᱤᱧᱟᱜ ᱧᱩᱛᱩᱢ, ᱟᱹᱞᱤᱧᱟᱜ ᱯᱷᱩᱞ ᱰᱤᱴᱮᱞᱥ, ᱦᱮᱸᱥᱮ? ᱚᱵᱚᱥᱥᱳᱭ ᱠᱟᱹᱴᱤᱡ ᱣᱮᱴ ᱨᱮ ᱛᱟᱦᱮᱸ ᱦᱟᱛᱟᱲᱚᱜ ᱛᱟᱵᱚ ᱯᱮ᱾ ᱚᱵᱚᱥᱥᱳᱭ ᱡᱚᱠᱷᱚᱱ ᱜᱮ ᱚᱱᱟ ᱨᱟᱹᱥᱠᱟᱹ ᱫᱤᱱ ᱡᱩᱫᱤ ᱵᱟᱝ ᱥᱮᱴᱮᱨᱚᱜᱼᱟ, ᱛᱚ ᱟᱯᱮ ᱠᱚᱴᱷᱮᱱ ᱢᱤᱫᱴᱟᱝ ᱞᱟᱹᱭᱟᱹᱧ ᱪᱮᱫ, ᱱᱚᱣᱟ ᱫᱚ ᱢᱤᱫᱴᱟᱝ ᱥᱟᱨᱯᱨᱟᱭᱤᱡᱽ ᱞᱮᱠᱟ ᱠᱟᱱᱟ ᱟᱨᱠᱤ᱾ ᱟᱪᱪᱷᱟ, ᱵᱩᱫᱷᱩᱨᱟᱢ, ᱱᱟᱯᱟᱭ ᱨᱮᱜᱮ ᱛᱟᱦᱮᱱ ᱛᱟᱵᱚ ᱵᱤᱱ᱾ ᱚᱠᱟ ᱠᱷᱚᱱ ᱵᱤᱱ ᱞᱟᱹᱭᱮᱜᱼᱟ? ᱚᱵᱚᱥᱥᱳᱭ, ᱡᱟᱦᱟᱱᱟᱜ ᱜᱮ ᱢᱤᱫᱴᱟᱝ ᱠᱳᱥᱤᱥ ᱨᱮ ᱛᱟᱦᱮᱸ ᱦᱩᱭᱩᱜᱼᱟ, ᱵᱟᱴ ᱚᱯᱥᱮᱱ ᱫᱚ ᱥᱚᱵ ᱥᱚᱢᱚᱭ ᱫᱚᱦᱚ ᱜᱮ ᱦᱩᱭᱩᱜᱼᱟ᱾ ᱜᱚᱵᱷᱚᱨᱢᱮᱱᱴ ᱵᱟᱝ ᱨᱮᱦᱚᱸ ᱪᱮᱫ ᱞᱮᱠᱟᱛᱮ, ᱢᱟᱱᱮ ᱢᱤᱫᱴᱟᱝ ᱠᱟᱹᱢᱤ ᱧᱟᱢᱚᱜᱼᱟ, ᱚᱱᱟ ᱵᱚᱱ ᱪᱮᱥᱴᱟᱭᱟ ᱥᱮ᱾ ᱟᱪᱪᱷᱟ, ᱯᱩᱨᱤ ᱨᱮ ᱵᱟ? ᱟᱪᱪᱷᱟ, ᱟᱪᱪᱷᱟ᱾ ᱦᱮᱸ, ᱯᱩᱨᱤ ᱢᱟ ᱱᱟᱜ ᱱᱚᱜᱼᱚᱭ ᱡᱚᱜᱚᱱᱱᱟᱛᱷ ᱦᱤᱡᱩᱜ ᱠᱟᱱᱟ ᱱᱟᱜ ᱡᱩᱞᱟᱭ ᱢᱟᱥ ᱨᱮᱜᱮ ᱱᱟᱜ ᱚᱵᱚᱥᱥᱳᱭ᱾ ᱟᱪᱪᱷᱟ, ᱵᱩᱫᱷᱩᱨᱟᱢ, ᱟᱹᱵᱤᱱ ᱫᱚ ᱩᱲᱤᱥᱥᱟ ᱯᱚᱱᱚᱛ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱟᱹᱞᱤᱧ ᱦᱚᱸ, ᱟᱹᱞᱤᱧᱟᱜ ᱫᱤᱥᱚᱢ ᱫᱚ ᱩᱲᱤᱥᱥᱟ ᱜᱮ ᱠᱟᱱᱟ᱾ ᱟᱨ ᱟᱹᱰᱤ ᱟᱹᱰᱤ ᱥᱟᱨᱦᱟᱣ, ᱴᱤᱴᱮᱱ, ᱡᱮ IPS ᱨᱮᱱᱟᱜ ᱢᱤᱫᱴᱟᱝ ᱪᱤᱱᱛᱟᱹ ᱵᱷᱟᱵᱽᱱᱟ᱾ ᱛᱚ ᱟᱵᱚ ᱱᱚᱣᱟ ᱵᱚᱱ ᱪᱤᱱᱛᱟᱹ ᱵᱷᱟᱵᱽᱱᱟ ᱟᱠᱟᱫ, ᱟᱹᱰᱤ ᱱᱟᱯᱟᱭ ᱠᱟᱛᱷᱟ᱾ ᱟᱨ ᱢᱟᱱᱮ ᱛᱤᱱᱟᱹᱜ ᱴᱟᱜ ᱮᱢ ᱯᱟᱲᱦᱟᱣ ᱟᱠᱟᱱᱟ, ᱴᱤᱴᱮᱱ? ᱥᱚᱝᱠᱚᱨ, ᱡᱚᱦᱟᱨ ᱜᱮ᱾ ᱵᱟᱝ ᱜᱮ, ᱚᱨᱤᱡᱤᱛ, ᱟᱯᱮ ᱯᱮ ᱡᱚᱢ ᱠᱮᱜᱼᱟ ᱥᱮ ᱪᱮᱫ? ᱢᱟᱛᱩ ᱢᱩᱨᱢᱩ, ᱡᱚᱦᱟᱨ ᱜᱮ᱾ ᱟᱨ ᱫᱟᱠᱟ ᱠᱚᱫᱚ ᱵᱟᱞᱮ ᱡᱚᱢ ᱟᱠᱟᱫᱼᱟ, ᱟᱢᱮᱢ ᱡᱚᱢ ᱠᱮᱜᱼᱟ ᱥᱮ ᱪᱮᱫ? ᱥᱚᱪᱤᱱ ᱠᱩᱢᱟᱨ ᱢᱩᱨᱢᱩ, ᱡᱚᱦᱟᱨ ᱜᱮ, ᱪᱮᱫ ᱞᱮᱠᱟ ᱢᱮᱱᱟᱜ ᱵᱤᱱᱟ? ᱢᱟᱛᱩ ᱢᱩᱨᱢᱩ, ᱟᱢᱮᱢ ᱡᱚᱢ ᱠᱮᱜᱼᱟ ᱫᱟᱠᱟ? ᱫᱮᱠᱷᱳ, ᱟᱨᱢᱤ ᱨᱮᱫᱚ ᱦᱩᱭᱩᱜ ᱠᱟᱱᱟ, ᱟᱨᱢᱤ ᱨᱮᱫᱚ ᱦᱩᱭᱩᱜ ᱠᱟᱱᱟ ᱛᱳᱢᱟᱨ ᱟᱹᱰᱤᱜᱟᱱ ᱦᱚᱲ ᱜᱮᱵᱚᱱ ᱠᱷᱚᱡᱽ ᱜᱮᱭᱟ ᱵᱚᱱ, ᱟᱭᱳ ᱵᱟᱵᱟ ᱵᱟᱠᱚ ᱠᱷᱚᱡᱽ ᱜᱮᱭᱟ ᱠᱚ ᱡᱮ ᱟᱢ ᱱᱚᱣᱟ ᱟᱨᱢᱤ ᱨᱮᱜᱮ ᱡᱚᱭᱮᱱ ᱢᱮ, ᱠᱤᱱᱛᱩ ᱢᱤᱢᱤᱫᱴᱟᱝ ᱦᱚᱲᱟᱜ ᱪᱤᱱᱛᱟᱹ ᱵᱷᱟᱵᱽᱱᱟ ᱛᱟᱦᱮᱱᱟ ᱡᱮ ᱤᱧ ᱟᱨᱢᱤ ᱨᱮ ᱡᱚᱭᱮᱱ ᱠᱟᱛᱮ ᱢᱤᱫᱴᱟᱝ ᱫᱤᱥᱚᱢ ᱨᱮᱱᱟᱜ ᱢᱤᱫᱴᱟᱝ ᱧᱩᱛᱩᱢᱤᱧ ᱪᱤᱠᱟᱹᱭᱟ ᱵᱟ ᱫᱤᱥᱚᱢ ᱞᱟᱹᱜᱤᱫ ᱡᱟᱦᱟᱱᱟᱜ ᱠᱤᱪᱷᱩ ᱢᱤᱫᱴᱟᱝ ᱠᱚᱨᱟᱣᱟᱹᱧ ᱫᱤᱥᱚᱢ ᱠᱷᱟᱹᱛᱤᱨ, ᱫᱤᱥᱚᱢᱤᱧ ᱨᱚᱠᱠᱷᱟᱭᱟ, ᱱᱤᱝᱠᱟᱹ ᱠᱚ ᱪᱤᱱᱛᱟᱹ ᱵᱷᱟᱵᱽᱱᱟᱭ ᱜᱮᱭᱟ ᱠᱤᱪᱷᱩ ᱦᱚᱲᱟᱜ ᱪᱤᱱᱛᱟᱹ ᱵᱷᱟᱵᱽᱱᱟ, ᱡᱟᱦᱟᱸᱭ ᱟᱨᱢᱤ ᱨᱮᱠᱚ ᱪᱟᱞᱟᱜ ᱟᱠᱚ, ᱠᱤᱱᱛᱩ ᱵᱟᱴ ᱩᱱᱠᱩ ᱚᱲᱟᱜ ᱦᱚᱲ ᱠᱤᱱᱛᱩ ᱱᱚᱣᱟ ᱠᱚ ᱡᱤᱱᱤᱥ ᱵᱟᱠᱚ ᱮᱜᱽᱨᱤ ᱛᱟᱦᱮᱱ ᱜᱮᱭᱟ ᱠᱚ ᱢᱮᱠᱥᱤᱢᱟᱢ᱾ ᱪᱮᱫᱟᱜ ᱟᱠᱚ ᱠᱚ ᱠᱷᱚᱡᱟ ᱠᱚ ᱡᱮ ᱤᱧ ᱦᱚᱯᱚᱱ ᱵᱟ ᱦᱚᱯᱚᱱ ᱮᱨᱟ ᱡᱟᱛᱮ ᱤᱧ ᱴᱷᱮᱱ ᱜᱮ ᱛᱟᱦᱮᱱ ᱢᱟᱭ, ᱤᱧ ᱠᱷᱚᱱ ᱡᱟᱛᱮ ᱡᱷᱟᱹᱞ ᱟᱞᱚ ᱪᱟᱞᱟᱜ ᱢᱟᱭ, ᱵᱟ ᱥᱟᱺᱜᱤᱧ ᱨᱮ ᱵᱟ ᱪᱮᱫ ᱠᱚ ᱚᱥᱩᱵᱤᱫᱷᱟ ᱦᱩᱭᱩᱜᱼᱟ, ᱡᱚᱠᱷᱚᱱ ᱟᱵᱚ ᱟᱨᱢᱤ ᱨᱮᱢᱟ ᱵᱚᱱ ᱵᱟᱰᱟᱭ ᱜᱮᱭᱟᱵᱚᱱ ᱡᱮ ᱟᱹᱰᱤᱜᱟᱱ ᱡᱤᱣᱤ ᱠᱚᱦᱚᱸ ᱪᱟᱞᱟᱜ ᱜᱮᱭᱟ᱾ ᱛᱚ ᱚᱱᱟ ᱡᱤᱣᱤ ᱡᱚᱠᱷᱚᱱ ᱜᱮ ᱪᱟᱞᱟᱜᱼᱟ, ᱦᱚᱭᱛᱳ ᱦᱚᱲ ᱛᱮᱦᱮᱧᱮ ᱢᱮᱛᱟ ᱫᱤᱧᱟ ᱡᱮ ᱫᱤᱥᱚᱢ ᱠᱷᱟᱹᱛᱤᱨ ᱛᱮᱦᱮᱧ ᱱᱩᱭᱟᱜ ᱡᱤᱣᱤ ᱪᱟᱞᱟᱣᱮᱱ ᱛᱟᱭᱟ, ᱟᱹᱰᱤᱜᱟᱱ ᱠᱚ ᱧᱩᱛᱩᱢ ᱟᱫᱮᱭᱟ᱾ ᱟᱨ ᱛᱮᱦᱮᱧ ᱛᱟᱨᱯᱚᱨᱮ ᱡᱟᱦᱟᱸ ᱱᱮᱠᱥᱴ ᱡᱤᱵᱚᱱᱴᱟ ᱡᱮ ᱩᱱᱠᱩᱣᱟᱜ ᱪᱮᱫ ᱞᱮᱠᱟ ᱵᱷᱟᱵᱮ ᱪᱟᱞᱟᱜᱼᱟ, ᱩᱱᱠᱩ ᱯᱷᱮᱢᱮᱞᱤᱭᱟᱜ, ᱮᱠᱢᱟᱛᱨᱚ ᱡᱟᱦᱟᱸᱭ ᱠᱚ ᱚᱱᱩᱵᱷᱚᱵ ᱟᱠᱟᱫᱼᱟ, ᱚᱱᱟ ᱫᱚ ᱩᱱᱠᱩ ᱜᱮᱠᱚ ᱞᱟᱹᱭ ᱫᱟᱲᱮᱭᱟᱜᱼᱟ ᱠᱚ ᱡᱟᱹᱥᱛᱤ᱾ ᱦᱮᱸ ᱥᱮ? ᱢᱩᱨᱢᱩ ᱵᱟᱭᱟᱨ, ᱟᱞᱮ ᱫᱚ ᱦᱩᱭᱩᱜ ᱠᱟᱱᱟᱞᱮ ᱪᱟᱢᱯᱟ ᱢᱩᱨᱢᱩ ᱠᱟᱱᱟᱞᱮ᱾ ᱪᱟᱢᱯᱟ ᱢᱩᱨᱢᱩ ᱠᱟᱱᱟᱞᱮ ᱟᱞᱮ ᱫᱚ᱾ ᱦᱳᱭ᱾ ᱪᱮᱫ ᱯᱮ ᱩᱛᱩ ᱠᱮᱜᱼᱟ, ᱢᱟᱛᱩ ᱢᱩᱨᱢᱩ? ᱥᱚᱪᱤᱱ ᱠᱩᱢᱟᱨ ᱢᱩᱨᱢᱩ᱾ ᱟᱪᱪᱷᱟ, ᱵᱮᱥ ᱜᱮ, ᱵᱮᱥ ᱨᱮᱜᱮ ᱛᱟᱦᱮᱱ ᱛᱟᱵᱚ ᱯᱮ᱾ ᱪᱮᱫ ᱠᱚᱯᱮ ᱪᱤᱠᱟᱹᱭᱮᱜᱼᱟ ᱱᱤᱛᱚᱜ ᱫᱚ? ᱥᱟᱡᱟᱱ, ᱥᱚᱨᱤ, ᱥᱚᱧᱡᱚᱭ ᱠᱤᱥᱠᱩ᱾ ᱛᱮᱦᱮᱧ ᱫᱚ ᱱᱟᱜ, ᱪᱮᱫ ᱠᱚ ᱞᱟᱹᱭᱟ, ᱵᱤᱞᱤ ᱞᱮ ᱩᱛᱩ ᱟᱠᱟᱫᱼᱟ, ᱡᱮᱦᱮᱛᱩ ᱦᱚᱞᱟᱧ ᱢᱮᱛᱟᱜ ᱯᱮ ᱛᱟᱦᱮᱸᱫ ᱥᱮ ᱡᱮ ᱤᱧ ᱵᱟᱵᱟ ᱵᱟᱭ ᱛᱟᱦᱮᱸ ᱞᱮᱱᱟᱭ, ᱚᱱᱟ ᱠᱷᱟᱹᱛᱤᱨ ᱛᱮᱦᱮᱧ ᱢᱟᱱᱮ ᱨᱚᱵᱤᱵᱟᱨ ᱞᱮᱠᱟ ᱫᱤᱱ ᱨᱮ ᱪᱮᱫ ᱦᱚᱸ ᱵᱟᱞᱮ ᱡᱚᱢ ᱫᱟᱲᱮ ᱟᱠᱟᱫᱼᱟ᱾ ᱟᱫᱚ ᱟᱹᱭᱩᱵ ᱵᱮᱲᱟ ᱛᱮᱦᱮᱧ ᱵᱟᱵᱟ ᱵᱤᱞᱤ ᱟᱹᱜᱩ ᱟᱠᱟᱫ ᱞᱮᱭᱟᱭ, ᱟᱫᱚ ᱵᱤᱞᱤ ᱜᱮᱠᱚ ᱩᱛᱩ ᱟᱠᱟᱫ ᱠᱚ ᱛᱮᱦᱮᱧ ᱫᱚ᱾ ᱠᱤᱨᱚᱱ ᱠᱤᱥᱠᱩ, ᱡᱚᱦᱟᱨ ᱜᱮ᱾ ᱠᱚᱨᱚᱱ ᱠᱤᱥᱠᱩ, ᱵᱟᱝ ᱜᱮ, ᱟᱯᱮ ᱠᱚ ᱞᱮᱠᱟ ᱜᱮ ᱤᱧ ᱦᱚᱸ ᱵᱮᱠᱟᱨ ᱜᱮ, ᱵᱟᱹᱧ ᱵᱟᱲᱟᱭᱟ ᱡᱮ ᱟᱯᱮ ᱫᱚᱯᱮ ᱪᱟᱹᱠᱨᱤ ᱜᱮᱭᱟ ᱥᱮ ᱯᱮ, ᱡᱟᱭᱦᱳᱠ, ᱛᱚ ᱤᱧ ᱫᱚ ᱵᱟᱹᱧ ᱪᱟᱹᱠᱨᱤ ᱜᱮᱭᱟ, ᱤᱧ ᱫᱚ ᱪᱮᱫ ᱦᱚᱸ ᱡᱚᱵ ᱦᱚᱸ ᱵᱟᱹᱧ ᱡᱚᱵ ᱜᱮᱭᱟ, ᱵᱮᱠᱟᱨ ᱜᱤᱭᱟᱹᱧ᱾ ᱵᱟᱴ ᱪᱟᱹᱠᱨᱤ ᱧᱟᱢ ᱨᱮᱱᱟᱜ ᱪᱮᱫ ᱞᱮᱠᱟᱛᱮ ᱧᱟᱢᱚᱜᱼᱟ, ᱚᱱᱟᱜᱮ ᱪᱮᱥᱴᱟ ᱦᱩᱭᱩᱜ ᱠᱟᱱᱟ᱾ ᱚᱱᱤᱞ, ᱡᱚᱦᱟᱨ ᱜᱮ᱾ ᱨᱚᱵᱤᱥᱚᱱ ᱴᱩᱰᱩ, ᱡᱚᱦᱟᱨ ᱜᱮ᱾ ᱟᱪᱪᱷᱟ, ᱨᱚᱵᱤᱥᱚᱱ, ᱡᱚᱦᱟᱨ, ᱜᱩᱰ ᱱᱟᱭᱤᱴ᱾ ᱳᱠᱮ, ᱦᱤᱡᱩᱜ ᱵᱤᱱ ᱱᱟᱜ᱾ ᱥᱚᱝᱠᱚᱨ, ᱥᱚᱝᱠᱚᱨ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱚᱠᱟ ᱠᱷᱚᱱ? ᱤᱧ ᱫᱚ ᱵᱟᱹᱧ ᱪᱟᱹᱠᱨᱤ ᱜᱮᱭᱟ, ᱤᱧ ᱫᱚ ᱵᱮᱠᱟᱨ ᱜᱤᱭᱟᱹᱧ᱾ ᱠᱤᱨᱚᱱ ᱠᱤᱥᱠᱩ, ᱤᱧ ᱫᱚ ᱵᱮᱠᱟᱨ ᱜᱤᱭᱟᱹᱧ, ᱵᱮᱠᱟᱨ, ᱵᱮᱠᱟᱨ᱾ ᱟᱭ ᱵᱟᱵᱟ ᱛᱟᱠᱚ ᱴᱷᱮᱱ, ᱢᱟᱱᱮ ᱪᱮᱫ ᱤᱧ ᱞᱟᱹᱭᱟ, ᱟᱭ ᱵᱟᱵᱟ ᱛᱟᱠᱚ ᱴᱷᱮᱱ ᱢᱤᱫᱴᱟᱝ ᱵᱚᱡᱷᱟ ᱠᱟᱛᱮ ᱢᱤᱱᱟᱹᱧᱟ᱾ ᱥᱩᱫᱷᱩ ᱡᱚᱢ ᱦᱚᱪᱚᱧ ᱠᱟᱱᱟ ᱠᱤᱱ ᱟᱭ ᱵᱟᱵᱟ, ᱵᱮᱥ ᱤᱱᱟᱹᱜᱮ, ᱵᱮᱠᱟᱨ ᱜᱤᱭᱟᱹᱧ᱾ ᱟᱪᱪᱷᱟ, ᱪᱮᱫ ᱩᱛᱩ ᱥᱟᱞᱟᱜ ᱫᱟᱠᱟ ᱯᱮ ᱡᱚᱢᱮᱜᱼᱟ, ᱥᱚᱪᱤᱱ ᱠᱩᱢᱟᱨ? ᱟᱪᱪᱷᱟ, ᱟᱹᱰᱤ ᱥᱤᱵᱤᱞ ᱩᱛᱩ ᱠᱮᱫᱟ ᱯᱮ, ᱟᱹᱰᱤ ᱱᱟᱯᱟᱭ ᱠᱟᱛᱷᱟ᱾ ᱢᱟᱱᱮ ᱟᱞᱮ ᱞᱮ ᱩᱛᱩ ᱟᱠᱟᱜᱼᱟ ᱵᱟ? ᱟᱪᱪᱷᱟ, ᱦᱳᱭ, ᱟᱞᱮ ᱜᱮᱞᱮ ᱩᱛᱩ ᱟᱠᱟᱜᱼᱟ ᱚᱱᱟ ᱫᱚ ᱱᱟᱜ᱾ ᱢᱩᱨᱢᱩ 02, ᱛᱤᱱᱟᱹᱜ ᱵᱟᱨᱮᱢ ᱞᱟᱹᱭᱟᱹᱧᱟ ᱡᱚᱦᱟᱨ? ᱡᱟᱹᱯᱤᱫ ᱠᱟᱛᱮ ᱮᱢ ᱵᱮᱨᱮᱫ ᱮᱱᱟ ᱥᱮ ᱪᱮᱫ ᱱᱤᱛᱚᱜ ᱫᱚ? ᱳᱠᱮ, ᱦᱚᱯᱚᱱ ᱜᱚ ᱫᱚ ᱪᱤᱞᱤ ᱠᱚ ᱢᱮᱛᱟ ᱠᱚᱣᱟ? ᱨᱚᱵᱤᱥᱚᱱ ᱴᱩᱰᱩ, ᱦᱚᱯᱚᱱ ᱠᱚᱫᱚ ᱪᱤᱞᱤ ᱠᱚ ᱢᱮᱛᱟ ᱠᱚᱣᱟ ᱵᱟᱹᱧ ᱵᱟᱰᱟᱭᱟ᱾ ᱠᱚᱨᱚᱱ ᱠᱤᱥᱠᱩ, thank you, ᱵᱟᱹᱧ ᱵᱟᱰᱟᱭᱟ, ᱠᱤᱱᱛᱩ ᱱᱚᱣᱟ ᱠᱤᱭᱩᱴ ᱢᱚᱫᱽᱫᱷᱮ ᱨᱮ ᱡᱷᱚᱛᱚ ᱦᱚᱲ ᱵᱟᱠᱚ ᱠᱩᱥᱤᱭᱟᱜ ᱜᱮᱭᱟ ᱠᱚ᱾ ᱵᱷᱟᱹᱜᱤ ᱡᱤᱱᱤᱥ ᱦᱚᱸ ᱡᱩᱫᱤᱢ ᱠᱚᱨᱟᱣ ᱠᱷᱟᱱᱮ ᱦᱚᱲ ᱠᱷᱟᱨᱟᱯ ᱜᱮ ᱢᱮᱛᱟᱢᱟᱭ᱾ ᱨᱚᱵᱤᱥᱚᱱ ᱴᱩᱰᱩ, ᱛᱮᱦᱮᱧ ᱫᱚ ᱡᱮ ᱢᱟᱱᱮ ᱵᱤᱞᱤ ᱞᱮ ᱩᱛᱩ ᱠᱟᱜᱼᱟ, ᱥᱤᱢ ᱵᱤᱞᱤ᱾ ᱢᱟᱱᱰᱤ ᱵᱟᱹᱵᱩ ᱵᱚᱰᱚᱞᱤ, ᱟᱹᱞᱤᱧ ᱫᱚ ᱪᱮᱫ ᱦᱚᱸ ᱜᱮ ᱵᱟᱝ ᱜᱮ, ᱱᱤᱛᱚᱜ ᱫᱚ ᱥᱩᱫᱷᱩ ᱯᱟᱲᱦᱟᱣ ᱠᱚ, ᱢᱟᱱᱮ ᱯᱟᱲᱦᱟᱣ ᱞᱟᱹᱜᱤᱫ ᱫᱚ ᱵᱟᱝᱟ, ᱢᱤᱫᱴᱮᱱ ᱡᱚᱵ ᱪᱮᱫ ᱞᱮᱠᱟ ᱛᱮᱞᱤᱧ ᱧᱟᱢᱟ ᱚᱱᱟ ᱜᱮᱞᱤᱧ ᱪᱮᱥᱴᱟ ᱟᱠᱟᱫᱼᱟ ᱞᱟᱭᱤᱯᱷ ᱨᱮ ᱱᱤᱛᱚᱜ᱾ ᱞᱟᱭᱤᱯᱷ ᱨᱮ ᱡᱟᱦᱟᱱᱟᱜ ᱠᱤᱪᱷᱩ ᱛᱚ ᱥᱟᱠᱥᱮᱥ ᱛᱚ ᱦᱩᱭᱩᱜᱼᱟ᱾ ᱛᱮᱦᱮᱧ ᱡᱩᱫᱤ ᱤᱧ ᱟᱯᱮ ᱠᱚ ᱥᱟᱞᱟᱜ ᱤᱧ ᱨᱚᱯᱚᱲ ᱠᱟᱱᱟ, ᱯᱚᱨᱮᱛᱮ ᱡᱩᱫᱤ ᱡᱟᱢᱟᱭ ᱚᱲᱟᱜ ᱨᱮ ᱪᱟᱞᱟᱣ ᱠᱟᱛᱮ ᱦᱚᱸ ᱩᱱᱤ ᱦᱚᱸ ᱢᱤᱛᱟᱹᱧᱟᱭ ᱡᱮ ᱱᱤᱝᱠᱟ, ᱱᱮᱛᱟᱨ ᱢᱮᱠᱥᱤᱢᱟᱢ ᱱᱚᱣᱟ ᱡᱤᱱᱤᱥ ᱜᱤᱧ ᱧᱮᱞᱮᱜᱼᱟ ᱡᱮ ᱟᱢ ᱪᱮᱫ ᱮᱢ ᱪᱤᱠᱟᱹ ᱟᱠᱟᱫᱼᱟ ᱞᱟᱭᱤᱯᱷ ᱨᱮ, ᱪᱮᱫ ᱮᱢ ᱪᱤᱠᱟᱹ ᱠᱮᱜᱼᱟ ᱤᱱᱟᱹᱜ ᱫᱤᱱ ᱫᱷᱚᱨᱮ, ᱱᱤᱝᱠᱟᱹ ᱜᱮᱠᱚ ᱞᱟᱹᱭᱟ ᱠᱚ᱾ ᱛᱚ ᱤᱧ ᱠᱷᱚᱡᱽ ᱠᱟᱱᱟ ᱡᱟᱛᱮ ᱤᱧ ᱦᱚᱸ ᱡᱟᱛᱮ ᱡᱟᱦᱟᱱᱟᱜ ᱠᱤᱪᱷᱩᱧ ᱠᱚᱨᱟᱣ ᱫᱟᱲᱮᱭᱟᱜ ᱢᱟ ᱞᱟᱭᱤᱯᱷ ᱨᱮ᱾ ᱪᱮᱫ ᱠᱷᱟᱹᱛᱤᱨ ᱢᱩᱨᱢᱩ 02? ᱪᱮᱫ ᱠᱷᱟᱹᱛᱤᱨ? ᱪᱮᱫ ᱠᱷᱟᱹᱛᱤᱨ? ᱟᱪᱪᱷᱟ, ᱟᱹᱞᱩ ᱯᱮ ᱩᱛᱩ ᱠᱟᱜᱼᱟ, ᱱᱟᱯᱟᱭ ᱠᱟᱛᱷᱟ ᱠᱟᱱᱟ ᱥᱚᱪᱤᱱ, ᱚᱱᱟ ᱦᱚᱸ᱾ ᱥᱚᱪᱤᱱ ᱵᱟᱥᱠᱮ, thank you. ᱨᱚᱵᱤᱥᱚᱱ ᱴᱩᱰᱩ, ᱟᱪᱪᱷᱟ, ᱠᱟᱹᱠᱤ, ᱵᱟᱹᱧ ᱵᱟᱲᱟᱭ ᱜᱮᱭᱟ ᱡᱮ ᱪᱤᱞᱤ ᱠᱚ ᱢᱮᱛᱟ ᱠᱚᱣᱟ, ᱛᱚ ᱦᱚᱯᱚᱱ ᱜᱚ, ᱢᱟᱨᱟᱝ ᱜᱚ, ᱟᱹᱰᱤ ᱜᱟᱱ ᱠᱤᱪᱷᱩ ᱜᱮᱠᱚ ᱞᱟᱹᱭ ᱜᱮᱭᱟ ᱠᱚ᱾ ᱟᱫᱚ ᱦᱚᱯᱚᱱ ᱜᱚ, ᱢᱤᱫ ᱦᱚᱲ ᱞᱟᱭᱤᱵᱷ ᱨᱮᱜᱮ ᱢᱮᱛᱟᱫᱤᱧ ᱛᱟᱦᱮᱸᱫ ᱢᱟᱨᱟᱝ ᱜᱚ, ᱢᱟᱨᱟᱝ ᱜᱚ ᱢᱟᱱᱮ ᱫᱚ ᱪᱮᱫ ᱠᱟᱱᱟ? ᱚᱱᱟ ᱦᱚᱸ, ᱢᱟᱱᱮ ᱦᱚᱯᱚᱱ ᱜᱚ ᱢᱟᱱᱮ ᱡᱩᱫᱤ ᱠᱟᱹᱠᱤ ᱦᱩᱭᱩᱜᱼᱟ, ᱛᱟᱦᱞᱮ ᱢᱟᱨᱟᱝ ᱜᱚ ᱢᱟᱱᱮ ᱦᱩᱭᱩᱜ ᱠᱟᱱᱟ ᱢᱟᱨᱟᱝ ᱟᱭᱳ᱾ ᱥᱚᱨᱮᱱ, ᱦᱳᱭ, ᱤᱧ ᱫᱚ ᱥᱚᱨᱮᱱ, ᱤᱧ ᱫᱚ ᱚᱵᱚᱥᱥᱳᱭ ᱥᱟᱱᱛᱟᱞᱤ ᱜᱮ ᱠᱟᱹᱱᱟᱹᱧ ᱟᱨ ᱤᱱᱰᱤᱭᱟᱱ ᱜᱮ ᱠᱟᱹᱱᱟᱹᱧ᱾ ᱥᱟᱱᱛᱟᱞᱤ ᱴᱤᱵᱷᱤ, ᱟᱢ ᱢᱟ ᱠᱟᱹᱢᱤᱢ ᱪᱟᱞᱟᱜᱼᱟ, ᱤᱧ ᱫᱩᱧ ᱞᱟᱹᱭᱟ ᱡᱮ ᱪᱮᱥᱴᱟᱭ ᱢᱮ ᱡᱮ ᱡᱟᱦᱟᱸ ᱟᱭᱳ ᱵᱟᱵᱟ ᱛᱟᱹᱠᱤᱱ ᱞᱟᱹᱭᱮᱜᱼᱟ ᱠᱤᱱ, ᱡᱮᱴᱟ ᱚᱱᱟᱨᱮ ᱮᱜᱽᱨᱤ ᱵᱟᱹᱪᱩᱜ ᱠᱤᱱᱟ, ᱡᱟᱦᱟᱸ ᱨᱮ ᱟᱭᱳ ᱵᱟᱵᱟ ᱛᱟᱠᱚᱣᱟᱜ ᱮᱜᱽᱨᱤ ᱵᱟᱝ ᱛᱟᱦᱮᱱᱟ ᱥᱮ, ᱚᱱᱟ ᱨᱮ ᱟᱢ ᱠᱳᱱᱳ ᱫᱤᱱ ᱦᱚᱸ ᱢᱟᱱᱮ ᱥᱟᱱᱛᱤ ᱨᱮ ᱠᱟᱹᱢᱤ ᱡᱩᱫᱤ ᱦᱩᱭᱩᱜ ᱫᱚ ᱦᱩᱭᱩᱜ ᱛᱟᱢᱟ ᱥᱮ, ᱥᱟᱱᱛᱤ ᱨᱮ ᱚᱱᱟ ᱡᱟᱭᱜᱟ ᱨᱮ ᱵᱟᱢ ᱛᱟᱦᱮᱸ ᱫᱟᱲᱮᱭᱟᱜᱼᱟ᱾ ᱠᱮᱱᱚ ᱠᱤ ᱚᱸᱰᱮ ᱫᱚ ᱟᱭᱳ ᱵᱟᱵᱟ ᱛᱟᱠᱚᱣᱟᱜ ᱨᱟᱹᱥᱠᱟᱹ ᱵᱟᱹᱪᱩᱜ ᱛᱟᱠᱚᱣᱟ᱾ ᱟᱨ ᱟᱢ ᱡᱩᱫᱤ ᱚᱸᱰᱮ ᱟᱨᱢᱤ ᱨᱮ ᱡᱩᱫᱤᱢ ᱪᱟᱞᱟᱜᱼᱟ, ᱛᱟᱦᱞᱮ ᱟᱭᱳ ᱵᱟᱵᱟ ᱛᱟᱹᱠᱤᱱ ᱫᱚ ᱚᱠᱚᱭᱮ ᱧᱮᱞ ᱠᱤᱱᱟᱭ? ᱟᱪᱪᱷᱟ, ᱫᱟᱠᱟ ᱠᱚᱫᱚᱢ ᱡᱚᱢ ᱟᱠᱟᱫᱼᱟ ᱥᱮ ᱵᱟᱝ ᱜᱮ, ᱢᱩᱨᱢᱩ ᱡᱤᱨᱳ 2? Thank you, Sanjay Baske, thank you. ᱟᱹᱰᱤ ᱱᱟᱯᱟᱭ᱾ ᱪᱮᱥᱴᱟ ᱞᱮᱠᱷᱟᱱ ᱫᱚ ᱦᱩᱭᱩᱜ ᱜᱮᱭᱟ᱾ ᱚᱵᱚᱥᱥᱳᱭ, ᱚᱱᱟᱜᱮ, ᱟᱨ ᱚᱱᱟᱜᱮ ᱪᱮᱥᱴᱟ ᱨᱮᱜᱮ ᱢᱤᱱᱟᱹᱧᱟ, ᱡᱟᱛᱮ ᱡᱟᱦᱟᱱᱟᱜ ᱢᱤᱫᱴᱟᱝ ᱞᱟᱭᱤᱯᱷ ᱨᱮ ᱡᱟᱛᱮ ᱥᱟᱠᱥᱮᱥ ᱡᱟᱛᱮ ᱦᱩᱭᱩᱜ ᱛᱤᱧ ᱢᱟ᱾ ᱠᱟᱹᱢᱤ ᱵᱟᱝ ᱨᱮᱦᱚᱸ ᱚᱛᱛᱚᱱᱛᱚ ᱟᱯᱮ ᱠᱚ ᱥᱟᱞᱟᱜ ᱡᱮ ᱱᱚᱜᱼᱚᱭ ᱤᱭᱩᱴᱤᱭᱩᱵ ᱨᱮ ᱢᱤᱱᱟᱹᱧᱟ, ᱤᱭᱩᱴᱤᱭᱩᱵ ᱡᱟᱨᱱᱤ ᱨᱮ, ᱛᱚ ᱱᱤᱭᱟᱹ ᱨᱮᱦᱚᱸ ᱡᱟᱛᱮ ᱥᱟᱠᱥᱮᱥᱚᱜ ᱢᱟᱹᱧ, ᱡᱟᱛᱮ ᱟᱞᱚ ᱠᱚ ᱢᱮᱛᱟ ᱫᱟᱲᱮᱭᱟᱹᱧᱟ ᱛᱮᱦᱮᱧ ᱤᱧ ᱨᱮᱱ ᱵᱚᱭᱦᱟ ᱛᱟᱹᱠᱤᱱ ᱢᱮᱱᱟᱜ ᱠᱤᱱᱟ, ᱩᱱᱠᱤᱱ ᱦᱚᱸ ᱠᱤᱪᱷᱩ ᱠᱟᱹᱢᱤ ᱨᱮ ᱡᱚᱭᱮᱱ ᱢᱮᱱᱟᱜ ᱠᱤᱱᱟ, ᱡᱮᱦᱮᱛᱩ ᱠᱟᱹᱢᱤ ᱠᱟᱱ ᱨᱮᱦᱚᱸ ᱠᱤᱱ ᱴᱩᱠ ᱴᱟᱠ ᱵᱟᱭᱨᱮ ᱠᱚᱨᱮ ᱨᱮᱦᱚᱸ, ᱛᱚ ᱩᱱᱠᱤᱱ ᱦᱚᱸᱠᱤᱱ ᱪᱮᱥᱴᱟᱭᱮᱫᱼᱟ ᱠᱤᱱ ᱡᱟᱛᱮ ᱢᱤᱫᱴᱟᱝ ᱵᱷᱟᱹᱜᱤ ᱢᱤᱫᱴᱟᱝ ᱡᱚᱵ ᱧᱟᱢ ᱨᱮᱱᱟᱜ᱾ ᱩᱱᱠᱤᱱ ᱡᱩᱫᱤ ᱧᱟᱢᱟ ᱠᱤᱱ, ᱛᱟᱦᱞᱮ ᱤᱧ ᱦᱚᱸ ᱱᱤᱡᱮ ᱟᱯᱥᱳᱥ ᱤᱧ ᱵᱩᱡᱷᱟᱹᱣ ᱜᱮᱭᱟ ᱡᱮ ᱵᱷᱟᱭ ᱛᱟᱹᱠᱤᱱ ᱧᱟᱢ ᱠᱮᱭᱟ ᱠᱤᱱ, ᱤᱧ ᱪᱮᱫᱟᱜ ᱵᱟᱹᱧ ᱧᱟᱢ ᱞᱮᱜᱼᱟ ᱛᱟᱦᱞᱮ? ᱱᱤᱝᱠᱟᱹᱱᱟᱜ ᱢᱤᱫᱴᱟᱝ ᱢᱚᱱᱮ ᱨᱮ ᱛᱟᱦᱮᱱ ᱜᱮᱭᱟ᱾ ᱠᱟᱨᱚᱱ ᱠᱤᱥᱠᱩ ᱵᱟᱝ ᱜᱮ, ᱤᱧ ᱫᱚ ᱥᱤᱝᱜᱮᱞ ᱜᱤᱭᱟᱹᱧ, ᱦᱮᱸᱥᱮ? ᱥᱚᱨᱮᱱ, ᱤᱧ ᱫᱚ ᱤᱱᱰᱤᱭᱟᱱ ᱠᱟᱹᱱᱟᱹᱧ ᱟᱨ ᱥᱟᱱᱛᱟᱞᱤ ᱵᱷᱟᱥᱟ ᱛᱤᱧ ᱨᱚᱲᱮᱫᱼᱟ᱾ ᱟᱨ ᱡᱩᱫᱤ ᱥᱟᱱᱛᱟᱞᱤ ᱛᱮ ᱡᱩᱫᱤᱢ ᱨᱚᱲ ᱫᱟᱲᱮᱭᱟᱜ ᱠᱟᱱᱟ, ᱛᱟᱦᱞᱮ ᱨᱚᱲ ᱛᱟᱵᱚᱱ ᱢᱮ, ᱟᱨ ᱡᱩᱫᱤ ᱵᱟᱢ ᱨᱚᱲ ᱫᱟᱲᱮᱭᱟᱜ ᱠᱟᱱᱟ, ᱛᱟᱦᱞᱮ ᱫᱚ ᱵᱟᱹᱧ ᱪᱤᱠᱟᱹ ᱫᱟᱲᱮᱭᱟᱜᱼᱟ, ᱪᱮᱫ ᱦᱚᱸ ᱜᱮ ᱚᱯᱥᱮᱱ ᱵᱟᱹᱪᱩᱜ ᱟᱹᱱᱤᱡ ᱤᱧ ᱴᱷᱮᱱ᱾ ᱟᱨ ᱪᱮᱫ ᱠᱷᱟᱹᱛᱤᱨ? ᱪᱮᱫ ᱠᱷᱟᱹᱛᱤᱨ ᱢᱩᱨᱢᱩ 02, ᱪᱮᱫ ᱠᱷᱟᱹᱛᱤᱨ? ᱞᱟᱹᱭ ᱢᱮ, ᱪᱮᱫ ᱠᱷᱟᱹᱛᱤᱨᱮᱢ ᱨᱟᱹᱜᱤ ᱠᱟᱱᱟ? ᱟᱪᱪᱷᱟ, ᱢᱚᱦᱟᱨᱟᱥᱴᱨᱚ ᱠᱷᱚᱱᱮᱢ ᱞᱟᱹᱭᱮᱜᱼᱟ ᱥᱚᱝᱠᱚᱨ, ᱟᱨ ᱪᱮᱫ ᱠᱚᱢ ᱪᱤᱠᱟᱹᱭ ᱜᱮᱭᱟ? ᱵᱟᱝ ᱜᱮ, ᱥᱤᱝᱜᱮᱞ ᱜᱮᱭᱟᱹᱧ᱾ ᱵᱟᱝ ᱜᱮ ᱥᱚᱧᱡᱚᱭ ᱠᱤᱥᱠᱩ, ᱚᱱᱠᱟ ᱫᱚ ᱟᱞᱚᱢ ᱞᱟᱹᱭᱟ ᱡᱮ ᱠᱤᱥᱢᱚᱛ ᱠᱷᱟᱨᱟᱯ, ᱵᱟᱴ ᱟᱵᱚ ᱫᱮᱠᱷᱚ, ᱟᱵᱚ ᱫᱚ ᱤᱧ ᱢᱚᱱᱮᱭᱟ ᱡᱮ ᱠᱤᱥᱢᱚᱛ ᱫᱚ ᱞᱟᱭᱤᱯᱷ ᱨᱮ ᱟᱹᱰᱤ ᱜᱟᱱ ᱠᱤᱪᱷᱩ ᱮᱠᱥᱤᱰᱮᱱᱴ ᱦᱚᱸ ᱛᱟᱦᱮᱱᱟ, ᱟᱹᱰᱤ ᱜᱟᱱ ᱠᱤᱪᱷᱩ ᱯᱨᱚᱵᱞᱮᱢ ᱦᱚᱸ ᱦᱤᱡᱩᱜᱼᱟ, ᱠᱤᱱᱛᱩ ᱵᱟᱴ ᱟᱵᱚᱣᱟᱜ ᱠᱤᱥᱢᱚᱛ ᱫᱚ ᱟᱵᱚ ᱜᱮᱵᱚᱱ ᱚᱞᱟ ᱥᱮ᱾ ᱟᱨ ᱪᱟᱸᱫᱚ ᱵᱚᱸᱜᱟ ᱫᱚ ᱵᱟᱭ ᱚᱞᱟᱭ, ᱪᱟᱸᱫᱚ ᱵᱚᱸᱜᱟ ᱫᱚ ᱥᱩᱫᱷᱩ ᱟᱵᱚ ᱱᱤᱭᱟᱹ ᱫᱤᱥᱚᱢ ᱨᱮ ᱵᱷᱮᱡᱟ ᱟᱠᱟᱫ ᱵᱚᱱᱟᱭ, ᱠᱤᱱᱛᱩ ᱱᱤᱡᱮᱨᱟᱜ ᱠᱤᱥᱢᱚᱛ ᱫᱚ ᱱᱤᱡᱮ ᱛᱮᱜᱮ ᱚᱞ ᱦᱩᱭᱩᱜᱼᱟ ᱟᱨ ᱛᱮᱭᱟᱨᱤ ᱦᱩᱭᱩᱜᱼᱟ ᱱᱤᱡᱮᱨᱟᱜ ᱛᱮᱜᱮ᱾ ᱛᱮᱦᱮᱧ ᱤᱧ ᱴᱷᱮᱱ ᱱᱚᱣᱟ ᱡᱤᱱᱤᱥ ᱵᱟᱹᱱᱩᱜ ᱟᱹᱱᱤᱡ, ᱛᱚ ᱤᱧ ᱚᱱᱟ ᱡᱤᱱᱤᱥ ᱦᱟᱛᱟᱣ ᱥᱟᱱᱟᱧ ᱠᱟᱱᱟ, ᱛᱟᱦᱞᱮ ᱤᱧ ᱪᱮᱫ ᱞᱮᱠᱟᱛᱮ ᱚᱱᱟ ᱡᱤᱱᱤᱥ ᱤᱧ ᱦᱟᱛᱟᱣᱟ? ᱛᱟᱦᱞᱮ ᱤᱧ ᱚᱱᱟ ᱡᱟᱭᱜᱟ ᱨᱮ ᱥᱮᱴᱮᱨ ᱦᱩᱭᱩᱜᱼᱟ, ᱛᱚᱵᱮ ᱜᱮ ᱱᱟᱜ ᱚᱱᱟ ᱡᱤᱱᱤᱥ ᱤᱧ ᱦᱟᱛᱟᱣ ᱫᱟᱲᱮᱭᱟᱜᱼᱟ᱾ ᱛᱮᱦᱮᱧ ᱤᱧᱟᱹᱜ ᱦᱚᱸ ᱠᱤᱱᱛᱩ, ᱤᱧ ᱦᱚᱸ ᱪᱤᱱᱛᱟᱹ, ᱢᱤᱫ ᱥᱚᱢᱚᱭ ᱢᱤᱫᱴᱮᱱ ᱪᱤᱱᱛᱟᱹ ᱵᱷᱟᱵᱽᱱᱟ ᱛᱟᱦᱮᱸ ᱞᱮᱱᱟ ᱡᱮ ᱡᱚᱠᱷᱚᱱ ᱮᱠᱡᱟᱢ ᱨᱮ ᱟᱨᱠᱤ, ᱵᱟᱹᱧ ᱞᱟᱹᱭᱟ ᱡᱮ ᱵᱟᱹᱧ ᱯᱷᱮᱞ ᱟᱠᱟᱫᱼᱟ, ᱡᱮ ᱢᱤᱫ ᱠᱚᱱᱴᱤᱱᱤᱭᱩ ᱡᱮᱧ ᱯᱟᱥ ᱟᱠᱟᱫᱼᱟ ᱚᱱᱠᱟ ᱫᱚ ᱵᱟᱝᱟ᱾ ᱢᱤᱫᱴᱟᱝ ᱥᱚᱢᱚᱭ ᱦᱮᱡ ᱞᱮᱱᱟ ᱞᱟᱭᱤᱯᱷ ᱨᱮ ᱡᱮ ᱤᱧ ᱦᱚᱸ ᱯᱟᱲᱦᱟᱣ ᱨᱮ ᱠᱟᱹᱴᱤᱡ, ᱢᱟᱱᱮ, ᱢᱤᱫᱴᱟᱝ ᱡᱤᱱᱤᱥᱴᱟ ᱤᱧ ᱚᱱᱟ ᱨᱮᱜᱮ ᱠᱷᱩᱵ ᱠᱚᱢ ᱟᱨ, ᱪᱮᱫ ᱤᱧ ᱞᱟᱹᱭᱟ, ᱞᱩᱡᱟᱨ ᱛᱟᱦᱮᱸ ᱞᱮᱱᱟᱹᱧ ᱚᱱᱟ ᱥᱟᱵᱡᱮᱠᱴ ᱨᱮ᱾ ᱛᱚ ᱚᱱᱟ ᱥᱟᱵᱡᱮᱠᱴ ᱨᱮ, ᱢᱟᱱᱮ, ᱠᱷᱩᱵ ᱮᱠᱴᱟ ᱤᱱᱴᱟᱨᱮᱥᱴ ᱦᱚᱸ ᱵᱟᱝ ᱛᱟᱦᱮᱸ ᱞᱮᱱ ᱛᱤᱧᱟᱹ᱾ ᱛᱚ ᱚᱱᱟ ᱥᱟᱵᱡᱮᱠᱴ ᱨᱮ ᱤᱧᱤᱧ ᱯᱷᱮᱞ ᱞᱮᱜᱼᱟ᱾ ᱛᱚ ᱱᱮᱠᱥᱴ ᱴᱟᱭᱤᱢ ᱡᱚᱠᱷᱚᱱ ᱚᱱᱟ ᱪᱮᱛᱟᱱ ᱨᱮ ᱡᱚᱠᱷᱚᱱ ᱟᱹᱰᱤ ᱵᱟᱨᱤᱧ ᱪᱮᱥᱴᱟ ᱠᱮᱜᱼᱟ, ᱢᱟᱱᱮ, ᱚᱱᱟᱨᱮ ᱡᱟᱹᱥᱛᱤ ᱴᱟᱭᱤᱢ ᱤᱧ ᱮᱢ ᱠᱮᱜᱼᱟ ᱚᱱᱟ ᱥᱟᱵᱡᱮᱠᱴ ᱪᱮᱛᱟᱱ ᱨᱮ, ᱛᱟᱨᱯᱚᱨ ᱪᱮᱥᱴᱟ ᱮᱢ ᱠᱟᱛᱮ, ᱵᱟᱴ ᱱᱮᱠᱥᱴ ᱴᱟᱭᱤᱢ ᱚᱱᱟ ᱥᱟᱵᱡᱮᱠᱴ ᱤᱧ ᱯᱟᱥ ᱠᱮᱜᱼᱟ᱾ ᱡᱟᱦᱟᱸ ᱵᱟᱫ ᱵᱟᱹᱠᱤ ᱥᱟᱵᱡᱮᱠᱴ ᱨᱤᱧ ᱯᱟᱥ ᱞᱮᱜᱼᱟ, ᱵᱟᱴ ᱚᱱᱟ ᱠᱷᱚᱱ ᱦᱚᱸ ᱡᱟᱹᱥᱛᱤ ᱱᱟᱢᱵᱟᱨ ᱚᱱᱟ ᱨᱤᱧ ᱨᱟᱠᱟᱵ ᱟᱠᱟᱜᱼᱟ᱾ ᱟᱨ ᱱᱚᱣᱟ ᱜᱮ ᱦᱩᱭᱩᱜ ᱠᱟᱱᱟ ᱪᱮᱥᱴᱟ᱾ ᱟᱨ ᱱᱚᱝᱠᱟ ᱪᱮᱥᱴᱟ ᱦᱩᱭᱩᱜᱼᱟ, ᱟᱨ ᱵᱟᱵᱚ ᱪᱮᱥᱴᱟ ᱞᱮᱱᱠᱷᱟᱱ ᱵᱟᱵᱚ, ᱢᱟᱱᱮ, ᱦᱟᱨ ᱩᱱᱟᱹᱜ ᱛᱮ ᱟᱞᱚᱵᱚᱱ ᱢᱟᱲᱟᱝ ᱢᱟ, ᱩᱱᱟᱹᱜ ᱞᱚᱜᱚᱱ, ᱢᱟᱱᱮ, ᱦᱟᱨ ᱟᱞᱚᱯᱮ ᱢᱟᱱᱟᱜᱼᱟ, ᱪᱮᱥᱴᱟ ᱨᱮ ᱛᱟᱦᱮᱱ ᱛᱟᱵᱚ ᱯᱮ᱾ ᱟᱨ ᱡᱚᱠᱷᱚᱱ ᱜᱮ ᱠᱚᱢᱡᱳᱨᱤ ᱛᱮᱭᱟᱨᱚᱜ ᱟᱢ ᱥᱮ, ᱛᱚᱠᱷᱚᱱ ᱟᱹᱰᱤᱜᱟᱱ ᱢᱚᱱᱮᱨᱮ ᱟᱹᱰᱤᱜᱟᱱ ᱠᱤᱪᱷᱩ ᱠᱚᱢᱡᱳᱨᱤ ᱛᱮᱭᱟᱨ ᱢᱮᱭᱟᱭ, ᱵᱟᱴ ᱠᱚᱢᱡᱳᱨᱤ ᱠᱚᱠᱷᱚᱱᱳ ᱟᱞᱚᱢ ᱢᱚᱱᱮᱜᱼᱟ ᱱᱤᱡᱮ ᱠᱮ, ᱱᱤᱡᱮ ᱠᱮ ᱥᱴᱨᱚᱝ ᱛᱟᱦᱮᱱ ᱢᱮ᱾ ᱟᱢᱤᱡ ᱚᱯᱳᱡᱤᱴ ᱦᱚᱲ ᱟᱢ ᱟᱹᱰᱤ, ᱢᱟᱱᱮ, ᱪᱮᱫ ᱤᱧ ᱞᱟᱹᱭᱟ, ᱚᱯᱳᱡᱤᱴ ᱡᱟᱦᱟᱸᱭ ᱟᱢᱤᱡ ᱵᱤᱯᱚᱠᱠᱷᱮ ᱛᱟᱦᱮᱱᱟᱭ, ᱮᱜᱮᱱᱥᱴ ᱨᱮ ᱛᱟᱦᱮᱱᱟᱭ, ᱩᱱᱤ ᱟᱢ ᱟᱹᱰᱤᱜᱟᱱ ᱠᱤᱪᱷᱩ ᱢᱮᱛᱟ ᱫᱟᱲᱮᱭᱟᱢᱟᱭ ᱡᱮ ᱟᱢ ᱞᱟᱦᱟ ᱥᱮᱱ ᱟᱞᱚ ᱪᱟᱞᱟᱜ ᱢᱟᱢ, ᱟᱹᱰᱤᱜᱟᱱ ᱠᱤᱪᱷᱩ ᱢᱮᱛᱟ ᱫᱟᱲᱮᱭᱟᱢᱟᱭ, ᱠᱤᱱᱛᱩ ᱵᱟᱴ ᱟᱢ ᱪᱮᱥᱴᱟ ᱨᱮ ᱛᱟᱦᱮᱱ ᱢᱮ᱾ ᱳᱭᱮᱥᱴ ᱵᱮᱝᱜᱚᱞ ᱨᱮ ᱛᱟᱦᱮᱱ ᱜᱤᱭᱟᱹᱧ ᱥᱟᱣᱟᱱ, ᱤᱧ ᱫᱚ ᱳᱭᱮᱥᱴ ᱵᱮᱝᱜᱚᱞ ᱨᱤᱧ ᱛᱟᱦᱮᱱ ᱜᱮᱭᱟ᱾ ᱢᱟᱥᱤ ᱦᱟᱸᱥᱫᱟ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱟᱨ ᱢᱩᱨᱢᱩ 02, ᱪᱮᱫ ᱠᱷᱟᱹᱛᱤᱨᱮᱢ ᱨᱟᱹᱜᱤ ᱠᱟᱱᱟ? ᱚᱱᱟ ᱵᱟᱢ ᱞᱟᱹᱭ ᱞᱮᱜᱼᱟ ᱪᱮᱫᱟᱜ? ᱪᱮᱫ ᱠᱷᱟᱹᱛᱤᱨᱮᱢ ᱨᱟᱹᱜᱤ ᱠᱟᱱᱟ ᱚᱱᱠᱟ? ᱞᱟᱹᱭ ᱢᱮ᱾ ᱳᱠᱮ, ᱥᱚᱝᱠᱚᱨ, ᱟᱨᱚ ᱱᱮᱠᱥᱴ ᱴᱟᱭᱤᱢ ᱦᱤᱡᱩᱜ ᱢᱮ ᱱᱟᱜ ᱤᱧᱟᱹᱜ ᱞᱟᱭᱤᱵᱷ ᱨᱮ᱾ ᱵᱟᱝᱜᱮ, ᱚᱯᱥᱮᱱ ᱢᱮᱱᱟᱜᱼᱟ ᱱᱤᱛ ᱛᱚ᱾ ᱤᱧ ᱫᱩᱧ ᱢᱚᱱᱮᱭᱟ ᱡᱮ ᱰᱤᱯᱷᱮᱱᱥ ᱞᱟᱭᱤᱱ ᱫᱚ ᱢᱤᱫᱴᱟᱝ ᱤᱡᱤ ᱯᱚᱫᱽᱫᱷᱚᱛᱤ ᱠᱟᱱᱟ, ᱡᱮ ᱱᱚᱣᱟ ᱥᱟᱨᱵᱷᱤᱥ, ᱡᱮᱦᱮᱛᱩ ᱰᱤᱯᱷᱮᱱᱥ ᱵᱚᱞᱚ, ᱠᱳᱞᱠᱟᱛᱟ ᱯᱩᱞᱤᱥ ᱵᱚᱞᱚ, ᱳᱭᱮᱥᱴ ᱵᱮᱝᱜᱚᱞ ᱯᱩᱞᱤᱥ ᱵᱚᱞᱚ, ᱛᱟᱨᱯᱚᱨ ᱡᱮᱴᱟ ᱦᱩᱭᱩᱜ ᱠᱟᱱᱟ RPF, ᱟᱹᱰᱤᱜᱟᱱ ᱠᱤᱪᱷᱩ ᱢᱮᱱᱟᱜᱼᱟ ᱟᱹᱱᱤᱡ, ᱮᱴᱥᱮᱴᱨᱟ ᱮᱴᱥᱮᱴᱨᱟ, ᱡᱟᱦᱟᱸᱭ ᱰᱤᱯᱷᱮᱱᱥ ᱞᱟᱭᱤᱱ ᱨᱮᱱᱟᱜ ᱡᱟᱦᱟᱸ ᱠᱚ ᱢᱮᱱᱟᱜᱼᱟ ᱟᱹᱱᱤᱡ, ᱚᱱᱟ ᱪᱟᱹᱠᱨᱤ ᱨᱮᱱᱟᱜ ᱫᱚ ᱤᱧ ᱫᱩᱧ ᱢᱚᱱᱮᱭᱟ ᱱᱚᱣᱟ ᱫᱚ ᱢᱤᱫᱴᱟᱝ ᱥᱚᱦᱚᱡᱽ ᱯᱚᱫᱽᱫᱷᱚᱛᱤ ᱪᱟᱹᱠᱨᱤ ᱠᱟᱱᱟ, ᱟᱨ ᱪᱮᱫ ᱦᱚᱸ ᱵᱟᱝ ᱠᱟᱱᱟ᱾ ᱢᱟᱱᱮ ᱱᱤᱭᱟᱹ ᱠᱚᱫᱚ ᱠᱟᱹᱴᱤᱡ ᱠᱚᱢ ᱯᱟᱲᱦᱟᱣ ᱨᱮᱜᱮ ᱟᱨ ᱠᱚᱢ ᱤᱭᱟᱹ ᱨᱮᱜᱮ ᱪᱟᱹᱠᱨᱤᱢ ᱧᱟᱢᱟ, ᱱᱤᱭᱟᱹ ᱜᱮᱛᱚ? ᱪᱮᱫᱟᱜ? ᱟᱨᱚ ᱚᱯᱥᱮᱱ ᱢᱮᱱᱟᱜᱼᱟ ᱟᱹᱱᱤᱡ, ᱚᱱᱟ ᱠᱚ ᱚᱯᱥᱮᱱ ᱤᱭᱩᱡᱽ ᱢᱮ᱾ ᱟᱪᱪᱷᱟ, ᱥᱟᱱᱛᱟᱞᱤ ᱴᱤᱵᱷᱤ, ᱳᱠᱮ᱾ ᱟᱨᱚ ᱦᱤᱡᱩᱜ ᱢᱮᱱᱟᱜ, ᱵᱟᱴ ᱤᱧᱤᱧ ᱞᱟᱹᱭᱟ ᱡᱮ ᱟᱢ ᱪᱮᱥᱴᱟᱭ ᱢᱮ ᱡᱮ ᱟᱨᱚ ᱚᱯᱥᱮᱱ ᱠᱷᱚᱡᱽ ᱨᱮᱱᱟᱜ᱾ ᱢᱩᱨᱢᱩ ᱪᱤᱨᱚᱴᱤ, ᱳᱠᱮ, ᱜᱩᱰ ᱱᱟᱭᱤᱴ᱾ ᱦᱤᱡᱩᱜ ᱛᱟᱵᱚᱱ ᱯᱮ ᱱᱟ᱾ ᱟᱪᱪᱷᱟ, ᱟᱢ ᱫᱚ ᱥᱟᱱᱛᱟᱞᱤ ᱠᱟᱱᱟᱢ, ᱥᱟᱣᱟᱱ? ᱚᱵᱚᱥᱥᱳᱭ, ᱤᱧ ᱞᱟᱹᱭᱟ᱾ ᱥᱚᱧᱡᱚᱭ ᱠᱤᱥᱠᱩ, ᱡᱟᱦᱟᱱᱟᱜ ᱡᱤᱱᱤᱥ ᱜᱮ ᱠᱟᱹᱢᱤ ᱨᱮᱦᱚᱸ, ᱮᱠᱢᱟᱛᱨᱚ ᱡᱮ ᱥᱚᱨᱠᱟᱨᱤ ᱪᱟᱹᱠᱨᱤ ᱵᱟ ᱱᱤᱝᱠᱟᱱᱟᱜ ᱪᱟᱹᱠᱨᱤ ᱛᱮᱜᱮ ᱡᱮ ᱞᱟᱭᱤᱯᱷ ᱵᱷᱟᱜᱮ ᱪᱟᱞᱟᱜᱼᱟ, ᱵᱟᱝ ᱜᱮ᱾ ᱤᱧ ᱦᱚᱸ ᱟᱯᱮ ᱠᱚ ᱞᱮᱠᱟ ᱜᱮ, ᱡᱮ ᱤᱧᱟᱹᱜ, ᱟᱯᱮ ᱯᱮ ᱢᱚᱱᱮᱭᱮᱫᱼᱟ ᱡᱮ ᱤᱧᱟᱹᱜ ᱞᱟᱭᱤᱯᱷ ᱫᱚ ᱟᱹᱰᱤ, ᱪᱮᱫ ᱤᱧ ᱢᱚᱱᱮᱭᱟ ᱡᱮ ᱟᱹᱰᱤ ᱵᱤᱭᱩᱴᱤᱯᱷᱩᱞ ᱵᱟ ᱟᱹᱰᱤ, ᱪᱮᱫ ᱤᱧ ᱞᱟᱹᱭᱟ, ᱟᱹᱰᱤ ᱱᱟᱯᱟᱭ ᱜᱮᱭᱟ, ᱚᱱᱠᱟᱱ ᱠᱚᱫᱚ ᱪᱮᱫ ᱦᱚᱸ ᱵᱟᱝ ᱠᱟᱱᱟ᱾ ᱤᱧ ᱦᱚᱸ ᱚᱱᱟ ᱡᱟᱭᱜᱟ ᱨᱮᱜᱤᱧ ᱥᱮᱴᱮᱨ ᱥᱟᱱᱟᱧ ᱠᱟᱱᱟ ᱡᱮ ᱪᱮᱫ ᱞᱮᱠᱟᱛᱮ ᱤᱧᱟᱹᱜ ᱞᱟᱭᱤᱯᱷ ᱴᱟᱜ, ᱢᱟᱱᱮ ᱪᱮᱫ ᱤᱧ ᱞᱟᱹᱭᱟ, ᱡᱮᱴᱟ ᱵᱞᱮᱠ ᱮᱱᱰ ᱦᱳᱣᱟᱭᱤᱴ ᱛᱟᱦᱮᱸ ᱞᱮᱱ ᱛᱤᱧᱟ, ᱵᱞᱮᱠ ᱮᱱᱰ ᱦᱳᱣᱟᱭᱤᱴ ᱠᱷᱚᱱ ᱤᱧ ᱫᱚ ᱚᱱᱟ ᱫᱚ ᱠᱟᱞᱟᱨᱯᱷᱩᱞ ᱥᱟᱱᱟᱧ ᱠᱟᱱᱟ ᱤᱧᱟᱹᱜ ᱞᱟᱭᱤᱯᱷ ᱴᱟᱜ᱾ ᱠᱤᱱᱛᱩ ᱵᱟᱴ ᱱᱤᱛ ᱦᱚᱸ ᱤᱧᱟᱹᱜ ᱞᱟᱭᱤᱯᱷ ᱴᱟᱜ ᱠᱟᱞᱟᱨᱯᱷᱩᱞ ᱵᱟᱹᱧ ᱫᱟᱲᱮ ᱟᱠᱟᱫᱼᱟ, ᱵᱞᱮᱠ ᱮᱱᱰ ᱦᱳᱣᱟᱭᱤᱴ ᱜᱮ ᱢᱮᱱᱟᱜᱼᱟ ᱟᱹᱱᱤᱡ᱾ ᱳᱠᱮ, ᱥᱟᱱᱛᱟᱞᱤ᱾ ᱡᱚᱢ ᱦᱩᱭᱩᱜᱼᱟ ᱥᱟᱱᱛᱟᱞᱤ ᱴᱤᱵᱷᱤ, ᱟᱨᱚ ᱦᱤᱡᱩᱜ ᱢᱮᱱᱟᱜ, ᱟᱨᱚ ᱱᱟᱣᱟ ᱱᱟᱣᱟ, ᱟᱨᱚ ᱠᱤᱪᱷᱩ ᱠᱤᱪᱷᱩ, ᱟᱨᱚ ᱴᱚᱯᱤᱠ ᱠᱤᱪᱷᱩ ᱢᱮᱱᱟᱜᱼᱟ ᱟᱹᱱᱤᱡ, ᱛᱚ ᱚᱱᱟ ᱠᱚᱦᱚᱸ ᱨᱚᱯᱚᱲ ᱦᱩᱭᱩᱜᱼᱟ ᱱᱟᱜ᱾ ᱟᱪᱪᱷᱟ, ᱥᱟᱣᱟᱱ, ᱟᱪᱪᱷᱟ, ᱵᱟᱝᱞᱟᱫᱮᱥ ᱨᱮᱢ ᱛᱟᱦᱮᱱ ᱜᱮᱭᱟ, ᱟᱹᱰᱤ ᱱᱟᱯᱟᱭ, ᱵᱟঙᱟᱞᱤ ᱠᱟᱱᱟᱢ ᱵᱟ? ᱟᱢ ᱠᱤ ᱥᱟᱱᱛᱟᱞᱤ ᱠᱟᱱᱟᱢ ᱥᱮ ᱵᱟঙᱟᱞᱤ ᱠᱟᱱᱟᱢ, ᱥᱟᱣᱟᱱ? ᱤᱧ ᱫᱚ ᱢᱚᱡᱽ ᱜᱤᱧ ᱵᱟᱲᱟᱭᱟ᱾ ᱢᱟᱥᱤ ᱦᱟᱸᱥᱫᱟ, ᱤᱧ ᱦᱚᱸ ᱢᱚᱡᱽ ᱨᱮᱜᱮ ᱢᱤᱱᱟᱹᱧᱟ, ᱟᱯᱮ ᱠᱚ ᱥᱟᱞᱟᱜ ᱨᱚᱲ ᱨᱚᱯᱚᱲ ᱛᱮ᱾ ᱟᱪᱪᱷᱟ, ᱠᱟᱨᱚᱱ ᱥᱩᱯᱟᱨᱵᱷᱟᱭᱡᱟᱨ ᱠᱟᱱᱟᱢ, ᱟᱹᱰᱤ ᱱᱟᱯᱟᱭ ᱠᱟᱛᱷᱟ, thank U. ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ, ᱦᱮᱸ ᱥᱮ᱾ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚᱱ ᱯᱮ, ᱢᱤᱫ ᱵᱟᱨ ᱠᱟᱛᱷᱟ ᱫᱚ ᱪᱮᱫᱟᱜ, ᱟᱹᱰᱤ ᱜᱟᱱ ᱠᱟᱛᱷᱟ ᱜᱮ ᱨᱚᱯᱚᱲ ᱦᱩᱭᱩᱜᱼᱟ, ᱟᱨ ᱤᱧᱟᱹᱜ ᱚᱠᱛᱚ ᱟᱨ ᱴᱟᱭᱤᱢ ᱫᱚ ᱪᱟᱵᱟᱭᱮᱱ ᱛᱤᱧᱟᱹ᱾ ᱛᱮᱦᱮᱧ ᱞᱟᱹᱜᱤᱫ ᱫᱚ ᱱᱚᱰᱮᱱᱟᱜ ᱮᱯᱤᱥᱳᱰ ᱫᱚ ᱢᱩᱪᱟᱹᱫᱮᱜ ᱟᱹᱧ, ᱟᱨ ᱱᱮᱠᱥᱴ ᱮᱯᱤᱥᱳᱰ ᱨᱮᱱᱟᱜ ᱟᱵᱟᱨ ᱟᱯᱮ ᱠᱚ ᱥᱟᱞᱟᱜ ᱱᱟᱜ ᱤᱧ ᱛᱟᱦᱮᱱᱟ᱾ ᱦᱤᱡᱩᱜ ᱛᱟᱵᱚᱱ ᱯᱮ, ᱟᱨ ᱨᱚᱯᱚᱲ ᱫᱚ ᱛᱟᱦᱮᱱ ᱜᱮᱭᱟ ᱱᱟᱜ᱾ ᱛᱚ ᱡᱷᱚᱛᱚ ᱠᱚᱜᱮ ᱥᱩᱥᱛᱷᱚ ᱟᱨ ᱥᱟᱥᱛᱷᱚ ᱨᱮ ᱛᱟᱦᱮᱱ ᱛᱟᱵᱚ ᱯᱮ, ᱦᱮᱸ ᱥᱮ᱾ ᱢᱩᱨᱢᱩ ᱵᱞᱚᱜ, ᱛᱮᱦᱮᱧ ᱫᱚ ᱴᱟᱴᱟ᱾ ᱥᱚᱜᱮᱥ ᱢᱤᱛᱨᱚ ᱧᱮᱞ ᱢᱮ᱾ ᱴᱟᱴᱟ, ᱢᱩᱨᱢᱩ ᱵᱞᱚᱜ, ᱛᱮᱦᱮᱧ ᱫᱚ ᱴᱟᱴᱟ, ᱜᱟᱯᱟ ᱦᱤᱡᱩᱜ ᱢᱮ ᱱᱟᱜ, ᱦᱮᱸ ᱥᱮ᱾ ᱛᱚ ᱪᱚᱞᱚ, ᱛᱮᱦᱮᱧ ᱫᱚ ᱴᱟᱴᱟ, ᱵᱟᱭ ᱵᱟᱭ, ᱜᱩᱰ ᱱᱟᱭᱤᱴ᱾ ᱡᱷᱚᱛᱚ ᱠᱚᱜᱮ ᱱᱟᱯᱟᱭ ᱨᱮ ᱛᱟᱦᱮᱱ ᱛᱟᱵᱚ ᱯᱮ, ᱥᱩᱥᱛᱷᱚ ᱟᱨ ᱥᱟᱥᱛᱷᱚ᱾ ᱟᱵᱟᱨ ᱟᱯᱮ ᱠᱚ ᱥᱟᱞᱟᱜ ᱱᱟᱜ ᱤᱧ ᱧᱟᱯᱟᱢᱟ ᱱᱮᱠᱥᱴ ᱮᱯᱤᱥᱳᱰ ᱨᱮ, ᱳᱠᱮ? ᱳᱠᱮ᱾